ᱡᱚᱦᱟᱨ, ᱤᱧ ᱞᱟᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱴᱟᱭᱤᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱛᱤᱦᱤᱧ ᱜᱟᱞᱢᱟᱨᱟᱣ ᱨᱮᱱᱟᱜ ᱥᱟᱛᱟᱢ ᱫᱚ ᱦᱩᱭᱩᱜ ᱠᱟᱱ ᱛᱟᱵᱚᱱᱟ, ᱥᱟᱥᱟᱝ ᱫᱟᱹᱲᱦᱤ ᱫᱚ ᱚᱠᱚᱭᱟᱜ? ᱡᱚᱛᱚ ᱠᱷᱚᱱ ᱢᱟᱨᱟᱝ ᱠᱩᱠᱞᱤ ᱛᱤᱦᱤᱧ ᱞᱮᱠᱟᱱ ᱫᱤᱱ ᱨᱮ, ᱥᱟᱥᱟᱝ ᱫᱟᱹᱲᱦᱤ ᱨᱮᱱᱟᱜ ᱡᱟᱦᱟᱸ ᱢᱟᱱ ᱛᱟᱦᱟᱸ ᱵᱮᱣᱦᱟᱨ ᱛᱤᱦᱤᱧ ᱧᱮᱞ ᱧᱟᱢᱚᱜᱚᱜ ᱠᱟᱱᱟ, ᱚᱱᱟ ᱠᱷᱟᱹᱛᱤᱨ ᱛᱮ ᱠᱩᱠᱞᱤ ᱨᱟᱠᱟᱵ ᱠᱟᱱᱟ ᱛᱤᱦᱤᱧ ᱥᱳᱥᱟᱞ ᱢᱤᱰᱤᱭᱟ ᱠᱷᱚᱱ ᱮᱛᱚᱦᱚᱵ ᱠᱟᱛᱮ ᱥᱟᱱᱟᱢ ᱢᱟᱹᱱᱢᱤᱭᱟᱜ ᱢᱚᱱᱮ ᱨᱮ, ᱡᱩᱣᱟᱹᱱ ᱯᱤᱲᱦᱤ ᱠᱚᱣᱟᱜ ᱢᱚᱱᱮ ᱨᱮ ᱱᱚᱣᱟ ᱠᱩᱠᱞᱤ ᱨᱟᱠᱟᱵ ᱠᱟᱱᱟ ᱡᱮ ᱚᱱᱟ ᱥᱟᱥᱟᱝ ᱫᱟᱹᱲᱦᱤ ᱫᱚ ᱚᱠᱚᱭᱟᱜ? ᱚᱱᱟ ᱥᱟᱥᱟᱝ ᱫᱟᱹᱲᱦᱤ ᱨᱮᱱᱟᱜ ᱵᱮᱣᱦᱟᱨ, ᱥᱟᱥᱟᱝ ᱫᱟᱹᱲᱦᱤ ᱨᱮᱱᱟᱜ ᱪᱚᱞ ᱠᱟᱨᱵᱟᱨ ᱚᱠᱟ ᱞᱮᱠᱟ ᱦᱩᱭᱩᱜᱚᱜ ᱠᱟᱱᱟ? ᱪᱚᱞᱚ ᱢᱤᱫᱴᱟᱝ ᱦᱩᱰᱤᱧ ᱢᱟᱪᱷᱟ ᱨᱮᱛᱮᱫ ᱵᱚᱱ ᱧᱮᱞ ᱞᱮᱜᱮ᱾ ᱠᱟᱛᱷᱟ ᱫᱚ ᱥᱟᱜᱮᱱ ᱯᱤᱲ ᱨᱮᱱ ᱢᱟᱨᱮ ᱯᱟᱨᱜᱟᱱᱟ ᱵᱟᱵᱟ ᱡᱟᱦᱟᱸᱭ ᱵᱚᱱ ᱫᱚᱦᱚ ᱞᱮᱫᱮᱭᱟ, ᱩᱱᱤ ᱯᱟᱨᱜᱟᱱᱟ ᱵᱟᱵᱟ ᱡᱤᱨᱟᱹᱣ ᱠᱟᱛᱮ ᱱᱟᱣᱟ ᱯᱟᱨᱜᱟᱱᱟ ᱵᱟᱵᱟ ᱵᱚᱱ ᱵᱮᱨᱮᱫ ᱠᱮᱫᱮᱭᱟ᱾ ᱟᱵᱚᱨᱮᱱ ᱜᱟᱞᱚᱪᱤᱭᱟᱹ ᱠᱚᱠᱚ ᱞᱟᱹᱭ ᱟᱠᱟᱫ ᱜᱮᱭᱟ, ᱱᱚᱣᱟ ᱫᱚ ᱟᱵᱚ ᱥᱟᱶᱛᱟ ᱟᱹᱨᱤ ᱨᱮᱱᱟᱜ ᱱᱟᱣᱟ ᱱᱟᱜᱽᱞᱮ ᱢᱟᱨᱮ ᱱᱟᱜᱽᱞᱮ ᱨᱮᱱᱟᱜ ᱠᱟᱹᱢᱤ ᱦᱚᱨᱟ ᱠᱟᱱ ᱛᱟᱵᱚᱱᱟ᱾ ᱛᱮᱦᱮᱧ ᱢᱟᱹᱡᱷᱤ ᱯᱟᱹᱛᱭᱟᱹᱣ, ᱢᱟᱹᱡᱷᱤ ᱯᱟᱹᱛᱭᱟᱹᱣ ᱚᱠᱟ ᱠᱚᱴᱷᱮᱱ ᱪᱚ ᱠᱷᱮᱪᱚ ᱵᱩᱡᱷᱟᱹᱜ ᱠᱟᱱ ᱛᱮᱜᱮ, ᱢᱟᱹᱡᱷᱤ ᱯᱟᱹᱛᱭᱟᱹᱣ ᱠᱚ ᱚᱠᱟ ᱠᱚᱴᱷᱮᱱ ᱵᱟᱹᱲᱤᱡᱚᱜ ᱠᱟᱱ ᱛᱮᱜᱮ, ᱢᱟᱹᱡᱷᱤ ᱯᱟᱹᱛᱭᱟᱹᱣ ᱠᱚ ᱚᱠᱟ ᱠᱚᱴᱷᱮᱱ ᱢᱟᱹᱞᱪᱷᱟᱹ ᱢᱟᱞᱚᱴᱚᱜ ᱠᱟᱱ ᱛᱮᱜᱮ, ᱛᱮᱦᱮᱧ ᱡᱟᱹᱱᱤᱡ ᱟᱵᱚ ᱥᱟᱶᱛᱟ ᱨᱮ ᱱᱩᱱᱟᱹᱜ ᱮᱴᱠᱮᱴᱚᱬᱮ ᱥᱤᱨᱡᱟᱹᱜ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱩᱨᱩᱢᱩᱴᱩ ᱛᱮ ᱡᱷᱤᱞᱤᱢᱤᱞᱤ ᱯᱚᱲᱟᱰᱤ ᱥᱟᱥᱟᱝ ᱵᱮᱰᱟ ᱨᱮᱱ ᱢᱟᱨᱮ ᱯᱟᱨᱜᱟᱱᱟ ᱵᱚᱫᱚᱞ ᱠᱟᱛᱮ ᱱᱟᱣᱟ ᱯᱟᱨᱜᱟᱱᱟ ᱠᱚ ᱵᱮᱱᱟᱣ ᱠᱮᱫᱮᱭᱟ᱾ ᱯᱟᱨᱜᱟᱱᱟ ᱢᱚᱦᱚᱞᱟᱜ ᱠᱟᱹᱢᱤᱦᱚᱨᱟ ᱢᱤᱫ ᱞᱮᱛᱟᱲ ᱪᱟᱞᱟᱜ ᱠᱟᱱᱟ, ᱥᱟᱱᱛᱟᱲ ᱥᱟᱶᱛᱟ ᱞᱟᱹᱜᱤᱫ ᱛᱮ, ᱦᱚᱲ ᱦᱚᱯᱚᱱ ᱠᱚ ᱞᱟᱹᱜᱤᱫ ᱛᱮ᱾ ᱢᱟᱹᱡᱷᱤ ᱯᱟᱨᱜᱟᱱᱟ ᱥᱤᱥᱴᱮᱢ ᱛᱮ ᱥᱟᱱᱟᱢ ᱥᱟᱱᱛᱟᱲ ᱡᱩᱢᱤᱫ ᱨᱮᱱᱟᱜ ᱢᱤᱫ ᱠᱩᱨᱩᱢᱩᱴᱩ ᱞᱮᱛᱟᱲ ᱢᱮᱱᱟᱜ ᱟᱠᱟᱫᱟ᱾ ᱱᱚᱣᱟ ᱠᱟᱹᱢᱤᱦᱚᱨᱟ ᱨᱮ ᱯᱟᱨᱜᱟᱱᱟ ᱢᱚᱦᱚᱞ ᱥᱟᱥᱟᱝ ᱫᱟᱹᱲᱦᱤ ᱛᱮ ᱫᱟᱹᱲᱦᱤ ᱠᱟᱛᱮ ᱱᱟᱣᱟ ᱯᱟᱨᱜᱟᱱᱟ ᱢᱟᱹᱱ ᱠᱚ ᱮᱢᱟᱣᱟᱫᱮᱭᱟ᱾ ᱥᱟᱥᱟᱝ ᱫᱟᱹᱲᱦᱤ ᱛᱮᱠᱚ ᱫᱟᱹᱲᱦᱤ ᱠᱮᱫ ᱠᱚᱣᱟ ᱟᱨᱦᱚᱸ ᱯᱟᱨᱜᱟᱱᱟ ᱠᱚ᱾ ᱟᱨ ᱱᱚᱣᱟ ᱥᱟᱥᱟᱝ ᱫᱟᱹᱲᱦᱤ ᱛᱮ ᱫᱟᱹᱲᱦᱤ ᱠᱟᱛᱮᱫ ᱜᱮ ᱢᱚᱦᱚᱞᱟᱜ ᱠᱟᱹᱢᱤᱦᱚᱨᱟ ᱞᱮᱛᱟᱲ ᱢᱮᱱᱟᱜ ᱟᱠᱟᱫᱟ᱾ ᱢᱟᱨᱟᱝ ᱛᱩᱝ ᱥᱟᱜᱮᱱ ᱯᱤᱲ ᱨᱮᱭᱟᱜ ᱡᱟᱦᱟᱸ ᱟᱺᱜᱤᱵᱷᱟᱨ ᱥᱮ ᱤᱧ ᱨᱮᱱ ᱡᱟᱦᱟᱸᱭ ᱢᱟᱹᱡᱷᱤ ᱵᱟᱵᱟ ᱛᱟᱠᱚ ᱢᱮᱱᱟᱜ ᱟᱠᱟᱫ ᱠᱚᱣᱟ, ᱟᱥᱟᱭᱟᱹᱧ ᱤᱧ ᱡᱟᱦᱟᱸ ᱦᱟᱢᱟᱞ ᱵᱷᱟᱹᱨᱭᱟᱹᱧ ᱜᱚᱜ ᱟᱠᱟᱫᱼᱟ, ᱚᱱᱟ ᱦᱟᱢᱟᱞ ᱵᱷᱟᱹᱨᱭᱟᱹ ᱫᱚ ᱟᱹᱰᱤ ᱠᱩᱥᱤ ᱨᱟᱹᱥᱠᱟᱹ ᱥᱟᱞᱟᱜ ᱛᱮ ᱟᱹᱰᱤ ᱱᱟᱯᱟᱭ ᱛᱮᱜᱮ ᱠᱟᱹᱢᱤ ᱦᱚᱨᱟ ᱪᱟᱪᱚ ᱤᱫᱤᱭᱟ᱾ ᱚᱱᱟ ᱞᱟᱹᱭᱛᱮ ᱤᱧ ᱨᱮᱱ ᱢᱟᱹᱡᱷᱤ ᱵᱟᱵᱟ ᱛᱟᱠᱚ ᱤᱧ ᱠᱚᱴᱟᱜ ᱵᱟᱪᱷᱟᱣ ᱠᱟᱛᱮᱫ ᱜᱮ ᱱᱚᱣᱟ ᱫᱚᱥᱟᱨ ᱯᱟᱨᱜᱟᱱᱟ ᱫᱟᱹᱲᱦᱤ ᱠᱚ ᱪᱟᱯᱟᱞ ᱟᱹᱫᱤᱧᱟ, ᱩᱱᱠᱩᱣᱟᱜ ᱠᱩᱥᱤ ᱨᱟᱹᱥᱠᱟᱹ ᱛᱟᱞᱟ ᱛᱮᱜᱮ᱾ ᱚᱱᱟ ᱦᱚᱛᱮᱡ ᱛᱮ ᱤᱧ ᱫᱚ ᱢᱮᱱᱮᱫ ᱟᱹᱧ ᱡᱟᱦᱟᱸ ᱥᱚᱢᱟᱡᱽ ᱨᱮᱭᱟᱜ ᱠᱟᱹᱢᱤ ᱦᱚᱨᱟ ᱢᱟᱹᱡᱷᱤ ᱵᱟᱵᱟ ᱛᱟᱠᱚ ᱡᱩᱫᱤ ᱠᱚ ᱜᱚᱲᱚ ᱟᱹᱧᱟᱹ ᱥᱮ ᱡᱩᱣᱟᱹᱱ ᱢᱟᱹᱭ ᱵᱟᱹᱵᱩ ᱛᱟᱠᱚ ᱠᱚ ᱜᱚᱲᱚᱜᱼᱟ, ᱛᱟᱦᱚᱞᱮ ᱠᱷᱟᱱ ᱥᱚᱢᱟᱡᱽ ᱨᱮᱭᱟᱜ ᱡᱟᱦᱟᱸ ᱟᱹᱱ ᱟᱹᱨᱤ ᱥᱮ ᱥᱚᱢᱟᱡᱽ ᱞᱟᱹᱭ ᱞᱟᱠᱪᱟᱨ ᱟᱹᱰᱤ ᱱᱟᱯᱟᱭ ᱵᱷᱟᱵᱽ ᱛᱮᱜᱮ ᱪᱟᱞᱟᱣ ᱤᱫᱤ ᱫᱟᱲᱮᱭᱟᱜᱼᱟ᱾ ᱱᱚᱣᱟ ᱜᱮ ᱤᱧ ᱛᱤᱦᱤᱧ ᱤᱧ ᱨᱮᱱ ᱢᱟᱹᱡᱷᱤ ᱵᱟᱵᱟ ᱛᱟᱠᱚ ᱴᱷᱮᱱ ᱟᱥᱟᱧ ᱠᱚᱭ ᱠᱟᱱᱟ᱾ ᱛᱤᱦᱤᱧ ᱞᱮᱠᱟᱱ ᱫᱤᱱ ᱨᱮ ᱥᱟᱱᱛᱟᱲ ᱥᱟᱶᱛᱟ ᱨᱮᱱᱟᱜ ᱥᱮᱨᱣᱟ, ᱟᱹᱨᱤᱪᱟᱹᱞᱤ, ᱨᱟᱭᱨᱤᱛ ᱥᱟᱱᱟᱢ ᱢᱤᱫ ᱠᱟᱛᱮ ᱢᱤᱫ ᱥᱟᱶᱛᱮ ᱥᱟᱱᱟᱢ ᱦᱚᱲ ᱦᱚᱯᱚᱱ ᱛᱟᱲᱟᱢ ᱨᱮᱱᱟᱜ ᱢᱤᱫ ᱠᱩᱨᱩᱢᱩᱴᱩ ᱢᱮᱱᱟᱜ ᱟᱠᱟᱫᱟ᱾ ᱟᱯᱱᱟᱨᱟᱜ ᱨᱟᱭᱨᱤᱛ ᱟᱹᱨᱤᱪᱟᱹᱞᱤ ᱵᱟᱧᱪᱟᱣ ᱨᱮᱱᱟᱜ ᱢᱤᱫ ᱞᱟᱹᱲᱦᱟᱹᱭ ᱛᱚᱸᱜᱮ ᱟᱠᱟᱱᱟ᱾ ᱟᱨ ᱱᱚᱣᱟ ᱞᱟᱹᱲᱦᱟᱹᱭ ᱨᱮ ᱱᱚᱣᱟ ᱥᱟᱥᱟᱝ ᱫᱟᱹᱲᱦᱤ ᱨᱮᱱᱟᱜ ᱵᱮᱣᱦᱟᱨ ᱨᱮ ᱟᱭᱢᱟ ᱞᱮᱠᱟᱱ ᱠᱩᱠᱞᱤ ᱨᱟᱠᱟᱵ ᱠᱟᱱᱟ᱾ ᱛᱤᱦᱤᱧ ᱡᱩᱣᱟᱹᱱ ᱠᱚᱴᱷᱮᱱ ᱱᱚᱣᱟ ᱠᱩᱠᱞᱤ, ᱱᱚᱣᱟ ᱥᱟᱥᱟᱝ ᱫᱟᱹᱲᱦᱤ ᱛᱤᱦᱤᱧ ᱡᱟᱦᱟᱸ ᱯᱟᱨᱜᱟᱱᱟ ᱠᱚ ᱢᱟᱹᱱ ᱠᱚ ᱮᱢᱟᱣᱟᱠᱚ ᱠᱟᱱᱟ, ᱛᱤᱦᱤᱧ ᱡᱟᱦᱟᱸ ᱱᱚᱣᱟ ᱥᱟᱥᱟᱝ ᱫᱟᱹᱲᱦᱤ ᱛᱮ ᱫᱟᱹᱲᱦᱤᱭᱮᱫ ᱠᱚᱣᱟ ᱠᱚ ᱨᱟᱡᱽᱟᱹᱨᱤ ᱫᱚᱞ ᱨᱮᱱ ᱟᱹᱜᱩᱣᱟᱹᱱ ᱠᱚ, ᱥᱟᱹᱨᱤᱜᱮ ᱠᱤ ᱛᱟᱦᱞᱮ ᱥᱟᱥᱟᱝ ᱫᱟᱹᱲᱦᱤ ᱫᱚ ᱩᱱᱠᱩ ᱠᱚ ᱞᱟᱹᱜᱤᱫ ᱠᱟᱱᱟ? ᱥᱮ ᱥᱟᱥᱟᱝ ᱫᱟᱹᱲᱦᱤ ᱨᱮᱱᱟᱜ ᱪᱚᱞ ᱡᱚᱠᱷᱚᱱ ᱮᱛᱚᱦᱚᱵ ᱟᱠᱟᱱ ᱛᱟᱦᱮᱸᱫ, ᱥᱟᱥᱟᱝ ᱫᱟᱹᱲᱦᱤ ᱨᱮᱱᱟᱜ ᱢᱟᱹᱱ ᱡᱚᱠᱷᱚᱱ ᱮᱛᱚᱦᱚᱵ ᱟᱠᱟᱱ ᱛᱟᱦᱮᱸᱫ, ᱱᱚᱣᱟ ᱫᱚ ᱚᱠᱟ ᱩᱭᱦᱟᱹᱨ ᱠᱟᱛᱮ, ᱚᱠᱚᱭ ᱞᱟᱹᱜᱤᱫ, ᱢᱤᱫ ᱦᱚᱲ ᱞᱟᱹᱜᱤᱫ ᱥᱮ ᱥᱟᱱᱟᱢ ᱠᱚ ᱞᱟᱹᱜᱤᱫ ᱜᱮ? ᱥᱟᱥᱟᱝ ᱫᱟᱹᱲᱦᱤ ᱨᱮᱱᱟᱜ ᱵᱮᱣᱦᱟᱨ ᱚᱠᱟ ᱞᱮᱠᱟ ᱦᱩᱭ ᱞᱟᱹᱠ ᱠᱟᱱᱟ, ᱞᱟᱹᱠᱛᱤ ᱠᱟᱱᱟ? ᱛᱤᱦᱤᱧ ᱵᱟᱰᱟᱭ ᱞᱟᱹᱜᱤᱫ ᱛᱮ ᱩᱛᱤ ᱥᱩᱛᱤ ᱠᱚ ᱪᱷᱩᱴᱟᱹᱣ ᱟᱠᱟᱱᱟ ᱡᱩᱣᱟᱹᱱ ᱠᱚ᱾ ᱢᱤᱫ ᱜᱟᱫᱟ ᱢᱚᱱᱮᱨᱮ ᱠᱩᱠᱞᱤ ᱦᱟᱹᱢᱵᱩᱫ ᱠᱟᱛᱮ ᱠᱚ ᱛᱟᱲᱟᱢ ᱟᱠᱟᱫᱟ ᱱᱚᱣᱟ ᱨᱮᱱᱟᱜ ᱠᱩᱠᱞᱤ ᱯᱟᱸᱡᱟᱭ ᱞᱟᱹᱜᱤᱫ᱾ ᱥᱟᱹᱨᱤᱜᱮ ᱱᱚᱣᱟ ᱥᱟᱥᱟᱝ ᱫᱟᱹᱲᱦᱤ ᱨᱮᱱᱟᱜ ᱢᱟᱹᱱ ᱛᱤᱱᱟᱹᱜ ᱜᱟᱱ ᱠᱟᱱᱟ ᱵᱟᱰᱟᱭ ᱞᱟᱹᱜᱤᱫ ᱚᱠᱚᱭᱟᱜ ᱢᱚᱱᱮ ᱵᱟᱭ ᱨᱟᱜᱽ ᱛᱟᱭᱟ, ᱚᱠᱚᱭᱟᱜ ᱢᱚᱱᱮ ᱵᱟᱭ ᱚᱨ ᱛᱟᱭᱟ? ᱟᱨ ᱡᱟᱦᱟᱸᱭ ᱵᱟᱰᱟᱭ ᱛᱩᱞᱩᱡ ᱥᱟᱥᱟᱝ ᱫᱟᱹᱲᱦᱤ ᱨᱮᱱᱟᱜ ᱢᱟᱹᱱ ᱠᱚ ᱠᱷᱟᱴᱚᱭᱟ, ᱱᱚᱣᱟ ᱧᱮᱞ ᱠᱟᱛᱮ ᱢᱤᱫᱴᱟᱝ ᱥᱤᱠᱷᱱᱟᱹᱛ ᱠᱚᱲᱟᱣᱟᱜ ᱢᱚᱱᱮ ᱪᱮᱫᱟᱜ ᱵᱟᱭ ᱨᱟᱜᱽ ᱛᱟᱭᱟ? ᱱᱚᱣᱟ ᱧᱮᱞ ᱠᱟᱛᱮ ᱡᱮ ᱟᱯᱱᱟᱨᱟᱜ ᱟᱹᱨᱤᱪᱟᱹᱞᱤ ᱨᱟᱭ ᱨᱤᱛ ᱨᱮᱱᱟᱜ ᱡᱟᱦᱟᱸ ᱱᱟᱜᱟᱢ ᱢᱮᱱᱟᱜ ᱟᱠᱟᱫᱟ, ᱚᱱᱟ ᱞᱩᱥᱩ ᱯᱩᱸᱰᱩᱜ ᱠᱟᱱᱟ, ᱱᱚᱣᱟ ᱧᱮᱞ ᱠᱟᱛᱮ ᱦᱚᱸ ᱠᱤ ᱛᱷᱤᱨ ᱠᱚ ᱛᱟᱦᱮᱱᱟ? ᱮᱱᱛᱮ ᱠᱷᱟᱱ ᱠᱩᱠᱞᱤ ᱱᱚᱣᱟ ᱜᱮ ᱠᱟᱱᱟ ᱡᱚᱛᱚ ᱠᱷᱚᱱ ᱢᱟᱨᱟᱝᱟ, ᱥᱟᱥᱟᱝ ᱫᱟᱹᱲᱦᱤ ᱨᱮᱱᱟᱜ ᱵᱮᱣᱦᱟᱨ ᱥᱮ ᱥᱟᱱᱛᱟᱲ ᱥᱟᱶᱛᱟ ᱨᱮ ᱥᱟᱥᱟᱝ ᱫᱟᱹᱲᱦᱤ ᱨᱮᱱᱟᱜ ᱢᱟᱹᱱ ᱢᱚᱦᱚᱛ ᱛᱤᱱᱟᱹᱜ ᱜᱟᱱ ᱢᱮᱱᱟᱜ ᱟᱠᱟᱫᱟ? ᱟᱨ ᱱᱚᱣᱟ ᱥᱟᱥᱟᱝ ᱫᱟᱹᱲᱦᱤ ᱫᱚ ᱚᱠᱚᱭ ᱞᱟᱹᱜᱤᱫ ᱠᱟᱱᱟ? ᱮᱱᱛᱮ ᱠᱷᱟᱱ ᱟᱵᱚ ᱵᱚᱱ ᱧᱮᱞ ᱠᱮᱫᱟ ᱢᱤᱫᱴᱟᱝ ᱦᱩᱰᱤᱧ ᱢᱟᱪᱷᱟ ᱨᱮᱛᱮᱫ, ᱚᱱᱟ ᱛᱟᱭᱚᱢ ᱵᱚᱱ ᱜᱟᱞᱢᱟᱨᱟᱣᱟ ᱛᱤᱦᱤᱧ ᱡᱟᱦᱟᱸ ᱥᱟᱥᱟᱝ ᱫᱟᱹᱦᱲᱤ ᱵᱟᱵᱚᱫ ᱛᱮ ᱠᱩᱠᱞᱤ ᱨᱟᱠᱟᱵ ᱟᱠᱟᱱᱟ, ᱡᱮ ᱱᱚᱣᱟ ᱥᱟᱥᱟᱝ ᱫᱟᱹᱦᱲᱤ ᱫᱚ ᱚᱠᱚᱭᱟᱜ ᱠᱟᱱᱟ, ᱱᱚᱣᱟ ᱠᱚ ᱵᱟᱵᱚᱫ ᱛᱮ ᱚᱲᱮ ᱚᱲᱯᱚᱛ ᱵᱚᱱ ᱜᱟᱞᱢᱟᱨᱟᱣᱟ᱾ ᱟᱨ ᱚᱱᱟ ᱜᱟᱞᱢᱟᱨᱟᱣ ᱞᱟᱹᱜᱤᱫ ᱛᱮ ᱱᱤᱛ ᱟᱵᱚ ᱥᱟᱞᱟᱜ ᱡᱚᱯᱲᱟᱣ ᱠᱟᱛᱮ ᱢᱮᱱᱟᱭ ᱠᱟᱫᱮᱭᱟ ᱢᱟᱱᱚᱛᱟᱱ ᱥᱩᱥᱟᱱᱛᱚ ᱥᱚᱨᱮᱱ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱯᱷᱟᱣᱩᱱᱰᱟᱨ ᱯᱨᱮᱥᱤᱰᱮᱱᱴ ᱥᱟᱶᱨᱮ ᱢᱮᱱᱟᱭ ᱠᱟᱫᱮᱭᱟ᱾ ᱥᱩᱥᱟᱱᱛᱚ ᱫᱟ, ᱡᱚᱦᱟᱨ ᱜᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱦᱮᱸ ᱢᱟ, ᱡᱚᱦᱟᱨ ᱜᱮ, ᱫᱩᱞᱟᱹᱲ ᱛᱷᱩᱢ᱾ ᱮᱠᱟᱞ, ᱛᱤᱦᱤᱧ ᱞᱮᱠᱟᱱ ᱫᱤᱱ ᱨᱮ ᱟᱹᱰᱤ ᱡᱟᱹᱥᱛᱤ ᱢᱤᱫᱴᱟᱝ ᱠᱩᱠᱞᱤ ᱨᱟᱠᱟᱵ ᱠᱟᱱᱟ ᱥᱟᱥᱟᱝ ᱫᱟᱹᱲᱦᱤ ᱵᱟᱵᱚᱫ ᱛᱮ᱾ ᱡᱟᱣᱜᱮ ᱟᱭᱢᱟ ᱫᱤᱱ ᱠᱷᱚᱱ ᱨᱟᱠᱟᱵ ᱟᱠᱟᱱᱟ, ᱥᱳᱥᱟᱞ ᱢᱤᱰᱤᱭᱟ ᱨᱮ ᱟᱸᱡᱚᱢ ᱟᱠᱟᱱᱟ᱾ ᱟᱫᱚ ᱛᱤᱦᱤᱧ ᱱᱚᱣᱟ ᱨᱮᱱᱟᱜ ᱨᱮᱦᱮᱫ ᱯᱟᱸᱡᱟ ᱵᱟᱵᱚᱫ ᱛᱮ ᱟᱞᱮ ᱦᱚᱸᱞᱮ ᱵᱚᱲᱦᱮᱭᱮᱱᱟ᱾ ᱮᱸᱰᱮᱠᱷᱟᱱ ᱱᱚᱣᱟ ᱥᱟᱥᱟᱝ ᱫᱟᱹᱲᱦᱤ ᱚᱠᱚᱭᱟᱜ ᱠᱟᱱᱟ, ᱱᱚᱣᱟ ᱠᱩᱠᱞᱤ ᱨᱤᱧ ᱥᱮᱱᱚᱜᱼᱟ᱾ ᱚᱱᱟ ᱢᱟᱲᱟᱝ ᱨᱮ ᱫᱟᱹᱦᱲᱤ ᱨᱤᱧ ᱦᱤᱡᱩᱜᱼᱟ, ᱡᱮ ᱫᱟᱹᱦᱲᱤ ᱫᱚ ᱪᱮᱫ ᱠᱟᱱᱟ ᱦᱚᱲ ᱦᱚᱯᱚᱱ ᱴᱷᱮᱱ ᱥᱮ ᱢᱤᱫᱴᱟᱝ ᱥᱟᱶᱛᱟ ᱨᱮ? ᱟᱪᱪᱷᱟ, ᱥᱟᱶᱛᱟ ᱨᱮ ᱢᱤᱫᱴᱟᱝ ᱫᱟᱹᱦᱲᱤ ᱫᱚ ᱟᱹᱰᱤ ᱢᱟᱹᱱ ᱟᱱᱟᱜ, ᱢᱟᱱᱮ ᱟᱹᱰᱤ ᱜᱚᱱᱚᱝ ᱟᱱ ᱢᱤᱫ ᱢᱟᱹᱱ ᱟᱱᱟᱜ ᱢᱤᱫ ᱫᱩᱨᱤᱵᱽ ᱠᱟᱱᱟ᱾ ᱦᱮᱸ, ᱡᱟᱦᱟᱸᱛᱮ ᱢᱤᱫᱴᱟᱝ ᱢᱟᱹᱱᱢᱤ ᱟᱭᱟᱜ ᱡᱟᱦᱟᱸ ᱯᱟᱴᱟ ᱨᱮ ᱟᱡ ᱮ ᱢᱮᱱᱟᱭᱟ, ᱚᱱᱟᱛᱮ, ᱚᱱᱟ ᱫᱟᱹᱦᱲᱤ ᱛᱮ ᱟᱡ ᱮ ᱵᱷᱮᱜᱟᱨᱮᱭᱟ᱾ ᱚᱱᱟ ᱠᱷᱟᱹᱛᱤᱨ ᱛᱮᱜᱮ ᱥᱟᱱᱛᱟᱲ ᱥᱟᱶᱛᱟ ᱨᱮ ᱡᱟᱦᱟᱸ ᱴᱷᱟᱶ ᱨᱮ ᱱᱚᱣᱟ ᱥᱟᱥᱟᱝ ᱫᱟᱹᱦᱲᱤ ᱨᱮᱱᱟᱜ ᱪᱚᱞ ᱢᱮᱱᱟᱜᱼᱟ, ᱚᱱᱟ ᱥᱟᱥᱟᱝ ᱫᱟᱹᱦᱲᱤ ᱫᱚ ᱟᱹᱰᱤ ᱵᱷᱮᱜᱟᱨ ᱛᱮ ᱩᱱᱠᱩ ᱦᱚᱲ ᱠᱚᱫᱚ ᱡᱟᱦᱟᱸ ᱡᱟᱦᱟᱸ ᱚᱱᱟ ᱨᱟᱫᱟ ᱨᱮᱱ ᱥᱮ ᱡᱟᱦᱟᱸ ᱯᱟᱴᱟ ᱨᱮᱱ ᱱᱩᱠᱩ ᱟᱵᱚ ᱥᱟᱶᱛᱟ ᱨᱮᱠᱚ ᱧᱩᱢ ᱵᱷᱤᱱᱟᱹ ᱟᱠᱟᱫ ᱠᱚᱣᱟ, ᱢᱟᱹᱱ ᱞᱮᱠᱟ ᱠᱟᱛᱮ, ᱩᱱᱠᱩ ᱠᱚᱜᱮ ᱚᱱᱟ ᱠᱚᱫᱚ ᱠᱚ ᱧᱟᱢᱟ᱾ ᱥᱟᱥᱟᱝ ᱫᱟᱹᱦᱲᱤ ᱨᱮᱱᱟᱜ ᱮᱱᱮᱢ ᱟᱨ ᱜᱚᱱᱚᱝ ᱫᱚ ᱱᱮᱜᱼᱮ ᱱᱤᱝᱠᱟᱹ ᱜᱮ, ᱢᱟᱱᱮ ᱮᱠᱫᱚᱢ ᱟᱢ ᱫᱚ ᱵᱷᱮᱜᱟᱨ ᱛᱮ ᱢᱤᱫᱴᱟᱝ ᱦᱚᱲ ᱩᱱᱤ ᱫᱚᱭ ᱧᱩᱢ ᱵᱷᱤᱱᱟᱹᱜᱼᱟ ᱚᱱᱟ ᱥᱟᱥᱟᱝ ᱫᱟᱹᱦᱲᱤ ᱛᱮᱜᱮ᱾ ᱦᱮᱸ, ᱟᱫᱚ ᱱᱚᱣᱟ ᱫᱚ ᱥᱟᱶᱛᱟ ᱨᱮᱱᱟᱜ ᱟᱹᱱ ᱟᱨ ᱟᱹᱨᱤ ᱞᱮᱠᱟ ᱠᱟᱛᱮ ᱜᱮ᱾ ᱛᱟᱦᱞᱮ ᱫᱟᱹᱦᱲᱤ ᱨᱮᱱᱟᱜ ᱠᱤ ᱦᱟᱹᱴᱤᱧ ᱦᱚᱸ ᱢᱮᱱᱟᱜᱼᱟ? ᱫᱟᱹᱦᱲᱤ ᱨᱮᱱᱟᱜ ᱦᱟᱹᱴᱤᱧ ᱡᱩᱫᱤ ᱵᱚᱱ ᱢᱮᱱᱟ, ᱛᱟᱦᱞᱮ ᱠᱷᱟᱱ ᱦᱮᱸ, ᱦᱩᱭ ᱫᱟᱲᱮᱭᱟᱜᱼᱟ ᱦᱟᱹᱴᱤᱧ, ᱴᱷᱤᱠ ᱟᱪᱷᱮ? ᱡᱮᱢᱚᱱ, ᱢᱟᱱᱮ, ᱥᱟᱥᱟᱝ ᱫᱟᱹᱦᱲᱤ ᱫᱚ, ᱥᱟᱥᱟᱝ ᱫᱟᱹᱦᱲᱤ ᱨᱮᱱᱟᱜ ᱦᱟᱹᱴᱤᱧ ᱫᱚ ᱛᱚᱵᱮ ᱵᱟᱹᱪᱩᱜᱼᱟ᱾ ᱦᱮᱸ, ᱫᱟᱹᱦᱲᱤ ᱨᱮᱱᱟᱜ ᱦᱟᱹᱴᱤᱧ ᱛᱟᱦᱮᱸ ᱫᱟᱲᱮᱭᱟᱜᱼᱟ, ᱢᱮᱱᱠᱷᱟᱱ ᱥᱟᱥᱟᱝ ᱫᱟᱹᱦᱲᱤ ᱨᱮᱱᱟᱜ ᱦᱟᱹᱴᱤᱧ ᱫᱚ ᱟᱫᱚ ᱤᱧ ᱫᱚ ᱚᱱᱛᱚᱛᱚ ᱯᱚᱠᱠᱷᱮ ᱵᱟᱹᱧ ᱵᱟᱲᱟᱭᱟ ᱱᱚᱣᱟ ᱫᱚ, ᱴᱷᱤᱠ ᱟᱪᱷᱮ? ᱤᱧ ᱫᱚ ᱥᱟᱶᱛᱟ ᱨᱮ ᱛᱮᱦᱮᱧ ᱫᱷᱟᱹᱨᱤᱡ ᱛᱮ ᱱᱚᱣᱟ ᱨᱮᱱᱟᱜ ᱛᱮᱛᱮᱫ ᱛᱮᱫ ᱫᱚ ᱟᱹᱣᱨᱤᱧ ᱧᱟᱢᱟ᱾ ᱡᱮᱢᱚᱱ ᱫᱟᱹᱦᱲᱤ ᱫᱚ ᱟᱭᱢᱟ ᱞᱮᱠᱟ ᱠᱚ ᱫᱟᱹᱦᱲᱤᱜᱼᱟ, ᱦᱮᱸ? ᱡᱮᱢᱚᱱ ᱡᱟᱢᱟᱭ ᱠᱚᱲᱟ ᱢᱤᱫ ᱞᱮᱠᱟᱱ ᱫᱟᱹᱦᱲᱤ ᱠᱟᱱ ᱛᱟᱭᱟ, ᱦᱮᱸ? ᱥᱮᱸᱫᱽᱨᱟ ᱠᱟᱨᱠᱟ ᱡᱚᱠᱷᱚᱱ ᱠᱚᱲᱟ ᱠᱚᱠᱚ ᱪᱟᱞᱟᱜᱼᱟ, ᱩᱱ ᱥᱚᱢᱚᱭ ᱨᱮᱱᱟᱜ ᱢᱤᱫ ᱞᱮᱠᱟᱱ ᱠᱚ ᱫᱟᱹᱦᱲᱤᱜᱼᱟ, ᱦᱮᱸ? ᱫᱟᱸᱥᱟᱭ ᱮᱱᱮᱡ ᱡᱚᱠᱷᱚᱱ ᱠᱚ ᱪᱟᱞᱟᱜᱼᱟ, ᱠᱚᱞᱜᱟ ᱥᱟᱵ, ᱠᱚᱞᱜᱟ ᱟᱛᱮ ᱡᱚᱠᱷᱚᱱ ᱠᱚ ᱫᱟᱹᱦᱲᱤᱜᱼᱟ, ᱩᱱ ᱥᱚᱢᱚᱭ ᱨᱮᱱᱟᱜ ᱢᱤᱫ ᱞᱮᱠᱟ ᱫᱟᱹᱦᱲᱤᱜᱼᱟ, ᱫᱟᱸᱥᱟᱭ, ᱠᱟᱨᱟᱢ, ᱫᱳᱸᱜᱮᱲ, ᱱᱚᱣᱟ ᱠᱚ ᱫᱚᱱ ᱚᱠᱛᱚ ᱟᱨᱠᱤ, ᱦᱮᱸ ᱥᱮ? ᱚᱱᱟ ᱨᱮᱱᱟᱜ ᱚᱱᱟ ᱢᱤᱫ ᱞᱮᱠᱟ ᱫᱟᱹᱦᱲᱤ ᱦᱩᱭ ᱫᱟᱲᱮᱭᱟᱜᱼᱟ᱾ ᱟᱨ ᱥᱟᱥᱟᱝ ᱫᱟᱹᱦᱲᱤ ᱛᱮ ᱡᱟᱦᱟᱸᱭᱮ ᱫᱟᱹᱦᱲᱤᱜᱼᱟ, ᱦᱮᱸ, ᱩᱱᱤ ᱫᱚ ᱡᱟᱦᱟᱸ ᱞᱮᱠᱟ ᱜᱮᱭ ᱫᱟᱹᱦᱲᱤᱭᱮᱱ, ᱢᱮᱱᱠᱷᱟᱱ ᱥᱟᱥᱟᱝ ᱫᱟᱹᱦᱲᱤ ᱛᱮ ᱡᱟᱦᱟᱸ ᱡᱮ ᱫᱟᱹᱦᱲᱤᱜ ᱠᱟᱱᱟ, ᱚᱱᱟ ᱜᱮ ᱟᱹᱰᱤ ᱢᱟᱹᱱ ᱨᱮᱱᱟᱜ ᱠᱟᱛᱷᱟ ᱠᱟᱱᱟ᱾ ᱱᱚᱝᱠᱟ᱾ ᱮᱠᱟᱞ᱾ ᱮᱱᱛᱮᱠᱷᱟᱱ ᱦᱚᱸᱜᱼᱚᱭ ᱥᱟᱥᱟᱝ ᱫᱟᱹᱦᱲᱤ ᱛᱮ ᱢᱤᱫᱴᱟᱝ ᱯᱚᱫᱽ ᱨᱮᱱᱟᱜ ᱥᱮ ᱢᱤᱫᱴᱟᱝ ᱨᱟᱫᱟ ᱨᱮᱱᱟᱜ, ᱢᱤᱫᱴᱟᱝ ᱵᱷᱮᱜᱟᱨ ᱛᱮ ᱞᱮᱠᱷᱟ ᱨᱮᱱᱟᱜ, ᱢᱟᱹᱱ ᱨᱮᱱᱟᱜ, ᱥᱟᱱᱟᱢ ᱠᱤᱪᱷᱩ ᱜᱮ ᱢᱤᱫᱴᱟᱝ ᱥᱟᱥᱟᱝ ᱫᱟᱹᱦᱲᱤ ᱛᱮ ᱵᱩᱡᱽ ᱦᱚᱪᱚᱭᱟᱭ᱾ ᱟᱫᱚ ᱦᱚᱸᱜᱼᱚᱭ ᱡᱮ ᱫᱤᱱᱟᱹᱢ ᱦᱤᱞᱳᱜ ᱧᱮᱞᱚᱜᱚᱜ ᱠᱟᱱᱟ ᱥᱟᱥᱟᱝ ᱫᱟᱹᱦᱲᱤ ᱨᱮᱱᱟᱜ ᱢᱤᱫᱴᱟᱝ ᱠᱟᱨᱵᱟᱨ, ᱱᱚᱣᱟ ᱠᱟᱨᱵᱟᱨ, ᱟᱪᱪᱷᱟ, ᱥᱟᱥᱟᱝ ᱫᱟᱹᱦᱲᱤ ᱛᱮ ᱦᱚᱭᱛᱳ ᱢᱤᱫ ᱦᱚᱲ ᱩᱱᱤ ᱡᱮ ᱞᱮᱠᱷᱟᱜ ᱠᱟᱱᱟᱭ, ᱵᱷᱮᱜᱟᱨ ᱛᱮ ᱞᱮᱠᱷᱟᱜ ᱠᱟᱱᱟᱭ ᱚᱱᱟ ᱫᱟᱹᱦᱲᱤ ᱨᱮᱱᱟᱜ ᱢᱟᱹᱱ ᱢᱚᱦᱚᱛ ᱠᱷᱟᱹᱛᱤᱨ ᱛᱮ᱾ ᱟᱫᱚ ᱱᱚᱣᱟ ᱫᱟᱹᱦᱲᱤ ᱛᱮ ᱠᱤ ᱡᱮ ᱠᱳᱱᱳ ᱦᱚᱲᱮᱢ ᱫᱟᱹᱦᱲᱤ ᱫᱟᱲᱮᱣᱟᱭᱟ? ᱵᱟᱝ, ᱱᱚᱣᱟ ᱫᱚ ᱡᱟᱦᱟᱸᱭ ᱛᱟᱦᱟᱸᱭ ᱫᱚ ᱵᱟᱢ ᱫᱟᱹᱦᱲᱤ ᱫᱟᱲᱮᱭᱟᱜᱼᱟ᱾ ᱛᱟᱦᱚᱞᱮ ᱢᱟ ᱟᱢᱟᱜ ᱥᱚᱢᱟᱡᱽ ᱨᱮ ᱟᱢ ᱡᱟᱦᱟᱸ, ᱢᱟᱱᱮ, ᱦᱟᱯᱲᱟᱢ ᱠᱚ ᱟᱢ ᱞᱟᱹᱜᱤᱫ ᱥᱟᱥᱟᱝ ᱫᱟᱹᱦᱲᱤ ᱡᱟᱦᱟᱸ ᱢᱟᱹᱱ ᱠᱷᱟᱹᱛᱤᱨ ᱛᱮ ᱡᱟᱦᱟᱸᱭ ᱞᱟᱹᱜᱤᱫ ᱱᱚᱣᱟ ᱫᱚᱠᱚ ᱦᱟᱹᱴᱤᱧ ᱦᱚᱴᱚ ᱠᱟᱫᱟ, ᱚᱱᱟ ᱡᱩᱫᱤ ᱡᱟᱦᱟᱸᱭ ᱛᱟᱦᱟᱸᱭ ᱠᱚ ᱫᱟᱹᱦᱲᱤᱭᱟ, ᱛᱟᱦᱚᱞᱮ ᱵᱩᱡᱽ ᱠᱟᱜ ᱢᱮ ᱟᱢᱜᱮ ᱚᱱᱟ ᱥᱟᱶᱛᱟ ᱫᱚ ᱟᱢᱮᱢ ᱞᱮᱵᱮᱫ ᱞᱚᱴᱚᱢ ᱦᱚᱴᱚ ᱠᱟᱜ ᱠᱟᱱᱟ, ᱟᱢᱮᱢ ᱥᱤᱞᱢᱤ ᱥᱤᱴᱤᱡ ᱦᱚᱴᱚ ᱠᱟᱜ ᱠᱟᱱᱟ, ᱟᱢᱮᱢ ᱜᱟᱭᱞᱚ ᱥᱟᱭᱞᱚ ᱠᱟᱜ ᱠᱟᱱᱟ᱾ ᱟᱢᱜᱮ ᱚᱱᱟ ᱟᱹᱱ ᱫᱚ ᱯᱟᱹᱭᱞᱟᱹ ᱵᱟᱢ ᱵᱟᱛᱟᱣ ᱞᱮᱫᱟ᱾ ᱡᱩᱫᱤ ᱥᱚᱢᱟᱡᱽ ᱞᱟᱹᱭᱛᱮ ᱡᱟᱦᱟᱸᱭ ᱠᱚ ᱠᱟᱹᱢᱤ ᱠᱟᱱ ᱠᱷᱟᱱ ᱩᱱᱠᱩ ᱦᱚᱸ᱾ ᱟᱫᱚ ᱦᱚᱸᱜᱼᱚᱭ ᱱᱚᱰᱮ ᱜᱮ ᱢᱤᱫᱴᱟᱝ ᱠᱟᱛᱷᱟ, ᱛᱤᱦᱤᱧ ᱦᱚᱭᱛᱳ ᱥᱚᱢᱟᱡᱽ ᱪᱟᱪᱞᱟᱣ ᱨᱮ ᱥᱮ ᱥᱚᱢᱟᱡᱽ ᱪᱟᱪᱳᱭ ᱨᱮ ᱟᱹᱰᱤ ᱦᱚᱲ ᱜᱮᱠᱚ ᱞᱟᱦᱟ ᱦᱮᱡ ᱟᱠᱟᱱᱟ᱾ ᱟᱨ ᱚᱱᱟ ᱞᱮᱠᱟᱨᱮ ᱪᱤᱛᱟᱹᱨ ᱨᱮᱦᱚᱸ ᱧᱮᱞ ᱧᱟᱢᱚᱜ ᱠᱟᱱᱟ ᱴᱷᱤᱠ ᱚᱱᱟᱜᱮ, ᱚᱱᱟ ᱥᱟᱥᱟᱝ ᱫᱟᱹᱲᱦᱤ ᱨᱮᱱᱟᱜ ᱪᱤᱛᱟᱹᱨ ᱜᱮ᱾ ᱟᱨ ᱠᱚᱭᱮᱠ ᱥᱮᱨᱢᱟ ᱞᱟᱦᱟ ᱧᱮᱞ ᱟᱠᱟᱱ ᱛᱟᱦᱮᱸᱫ ᱡᱮ ᱮᱠᱟᱞ ᱥᱟᱱᱛᱟᱲᱟᱜ ᱱᱚᱝᱠᱟᱱᱟᱜ ᱢᱤᱫᱴᱟᱝ ᱡᱚᱱᱚᱥᱚᱵᱷᱟ ᱠᱷᱚᱱ ᱢᱟᱨᱟᱝ ᱨᱟᱡᱽ ᱟᱹᱨᱤ ᱨᱮᱱ ᱟᱹᱜᱩᱣᱟᱹᱱ ᱠᱚᱦᱚᱸ ᱥᱟᱥᱟᱝ ᱫᱟᱹᱲᱦᱤ ᱪᱟᱞ ᱠᱟᱛᱮᱫ, ᱥᱟᱥᱟᱝ ᱫᱟᱹᱲᱦᱤ ᱛᱮ ᱫᱟᱹᱲᱦᱤ ᱠᱟᱛᱮᱫ ᱩᱱᱠᱩ ᱫᱟᱹᱲᱦᱤ ᱠᱟᱠᱚ᱾ ᱱᱚᱣᱟ ᱫᱚ ᱛᱟᱦᱞᱮ ᱛᱤᱱᱟᱹᱜ ᱡᱚᱛᱷᱟᱛ ᱛᱟᱦᱮᱸ ᱠᱟᱱᱟ ᱥᱮ ᱵᱷᱩᱞ ᱛᱟᱦᱮᱸ ᱠᱟᱱᱟ? ᱟᱥᱚᱞᱮ ᱵᱮᱯᱟᱨᱴᱟᱜ ᱫᱚ ᱦᱩᱭᱩᱜ ᱠᱟᱱᱟ, ᱢᱟᱱᱮ, ᱟᱯᱮᱠᱠᱷᱤᱠ ᱠᱤᱪᱷᱩ ᱠᱟᱨᱵᱟᱨ ᱛᱟᱦᱮᱱᱟ᱾ ᱢᱟᱱᱮ, ᱮᱠᱫᱚᱢ ᱱᱚᱝᱠᱟ ᱦᱚᱸ ᱤᱧ ᱵᱟᱹᱧ ᱢᱮᱱ ᱫᱟᱲᱮᱭᱟᱜᱼᱟ ᱡᱮ ᱚᱱᱟ ᱫᱚ ᱫᱚᱢᱮ ᱵᱟᱹᱲᱤᱡ ᱛᱟᱦᱮᱸ ᱠᱟᱱᱟ, ᱵᱷᱩᱞ ᱛᱟᱦᱮᱸ ᱠᱟᱱᱟ᱾ ᱦᱮᱸ, ᱢᱤᱫᱴᱟᱝ ᱥᱚᱝᱜᱚᱴᱷᱚᱱ ᱨᱮ ᱟᱠᱚᱣᱟᱜ ᱟᱹᱱ ᱟᱹᱨᱤ ᱞᱮᱠᱟ ᱠᱟᱛᱮ ᱡᱩᱫᱤ ᱟᱠᱚ ᱚᱱᱟ ᱫᱩᱨᱤᱵᱽ ᱫᱚ ᱱᱩᱱᱟᱹᱜ ᱜᱚᱱᱚᱝ ᱟᱱᱟᱜ ᱠᱚ ᱢᱚᱱᱮᱭᱟ, ᱟᱨ ᱡᱩᱫᱤ ᱱᱚᱝᱠᱟᱱ ᱫᱤᱠᱩ ᱯᱩᱥᱤ ᱠᱚ ᱵᱮᱣᱦᱟᱨ ᱦᱚᱪᱚ ᱠᱚᱣᱟ, ᱢᱤᱫᱴᱟᱝ ᱚᱱᱮᱢ ᱢᱮᱱ ᱠᱮᱫ ᱞᱮᱠᱟ ᱟᱨᱠᱤ, ᱫᱤᱠᱩ ᱢᱤᱫᱴᱟᱝ ᱚᱸᱰᱮ ᱪᱟᱞᱟᱣ ᱠᱟᱛᱮ ᱚᱱᱟ ᱠᱚ ᱮᱢᱟ ᱫᱮᱭᱟ, ᱴᱷᱤᱠ ᱟᱪᱷᱮ? ᱟᱫᱚ ᱩᱱᱤ ᱫᱚ ᱚᱸᱰᱮ ᱠᱷᱚᱱ ᱜᱮ ᱟᱬᱜᱚ ᱠᱟᱛᱮ ᱚᱱᱟ ᱫᱚ ᱟᱫᱚᱭ ᱪᱟᱯᱟᱫ ᱜᱤᱰᱤ ᱠᱮᱫᱟ, ᱴᱷᱤᱠ ᱟᱪᱷᱮ? ᱚᱱᱟ ᱫᱚ ᱩᱱᱤ ᱨᱮᱱᱟᱜ ᱫᱚ, ᱚᱱᱟ ᱨᱮᱱᱟᱜ ᱫᱚ ᱢᱤᱱᱤᱢᱟᱢ ᱡᱟᱦᱟᱸ ᱢᱟᱹᱱ ᱮᱢ ᱫᱚᱨᱠᱟᱨᱚᱜᱼᱟ, ᱩᱱᱤ ᱫᱚ ᱚᱱᱟ ᱦᱚᱸ ᱵᱟᱭ ᱮᱢᱟᱫᱟ, ᱴᱷᱤᱠ ᱟᱪᱷᱮ? ᱟᱫᱚ ᱚᱱᱮ ᱡᱮ ᱚᱱᱟ ᱚᱯᱚᱢᱟᱱ ᱮᱱᱟ, ᱚᱱᱟ ᱫᱟᱹᱦᱲᱤ ᱨᱮᱱᱟᱜ, ᱚᱱᱟ ᱚᱯᱚᱢᱟᱱ ᱠᱟᱜ ᱨᱮᱱᱟᱜ ᱫᱟᱭ ᱫᱚ ᱟᱢ ᱡᱟᱦᱟᱸᱭᱮᱢ ᱮᱢ ᱠᱮᱫ ᱫᱚ ᱩᱱᱤᱭᱟᱜ ᱦᱚᱸ ᱠᱟᱱᱟ᱾ ᱩᱱᱤᱭᱟᱜ ᱦᱚᱸ ᱠᱟᱱᱟ᱾ ᱢᱚᱱᱮ ᱠᱟᱜ ᱢᱮ, ᱢᱤᱫᱴᱟᱝ ᱤᱭᱩᱱᱤᱵᱷᱟᱨᱥᱤᱴᱤ ᱠᱷᱚᱱ ᱢᱤᱫᱴᱟᱝ ᱠᱨᱤᱠᱮᱴᱟᱨ ᱫᱚ ᱫᱚᱢᱮ ᱯᱷᱩᱴᱵᱚᱞᱟᱨ, ᱫᱚᱢᱮ ᱯᱷᱩᱴᱵᱚᱞ ᱠᱷᱮᱞ ᱦᱚᱛᱮ ᱛᱮ ᱩᱱᱤ ᱫᱚ ᱚᱞᱚᱜ ᱯᱟᱲᱦᱟᱣ ᱠᱷᱟᱹᱛᱤᱨ ᱫᱚ ᱵᱟᱝ, ᱚᱱᱟ ᱠᱷᱟᱹᱛᱤᱨ ᱰᱤᱞᱤᱴ ᱰᱤᱜᱽᱨᱤ ᱠᱚ ᱮᱢᱟ ᱫᱮᱭᱟ᱾ ᱩᱱᱤ ᱚᱱᱟ ᱰᱤᱞᱤᱴ ᱰᱤᱜᱽᱨᱤ ᱫᱚ ᱟᱹᱰᱤ ᱡᱚᱛᱱᱚ ᱠᱟᱛᱮ ᱩᱱᱤ ᱫᱚᱭ ᱫᱚᱦᱚᱭᱟ᱾ ᱦᱮᱸ? ᱟᱢ ᱦᱚᱸ ᱟᱢᱟᱜ ᱥᱟᱥᱟᱝ ᱫᱟᱹᱦᱲᱤ ᱱᱩᱱᱟᱹᱜ ᱢᱟᱹᱱᱟᱱᱟᱜ ᱠᱟᱱ ᱠᱷᱟᱱ ᱥᱚᱢᱟᱡᱽ ᱨᱮᱱᱟᱜ, ᱦᱮᱸ, ᱱᱩᱱᱟᱹᱜ ᱡᱩᱫᱤ ᱢᱟᱹᱱ ᱟᱱᱟᱜ ᱠᱟᱱ ᱠᱷᱟᱱ, ᱟᱢ ᱡᱟᱦᱟᱸᱭᱮᱢ ᱮᱢᱟᱭ ᱠᱟᱱᱟ, ᱦᱮᱸ, ᱛᱟᱦᱞᱮ ᱩᱱᱤ ᱦᱚᱸ ᱵᱩᱡᱽ ᱠᱟᱜ ᱢᱮ ᱡᱮ ᱚᱱᱟ ᱢᱟᱹᱱ ᱮᱢᱟᱜ ᱟᱭ᱾ ᱱᱚᱣᱟ ᱟᱢ ᱩᱱᱤ ᱪᱮᱛᱟᱱ ᱨᱮ ᱯᱟᱹᱛᱭᱟᱹᱣ ᱛᱟᱦᱮᱱ ᱛᱟᱢ ᱢᱟ, ᱛᱚᱵᱮ ᱜᱮ ᱮᱢ ᱞᱮᱠᱷᱟᱱᱮᱢ, ᱤᱧᱟᱹᱜ ᱯᱟᱹᱛᱭᱟᱹᱣ ᱱᱚᱣᱟ ᱫᱚ ᱡᱮ ᱵᱳᱫᱷᱚᱭ ᱵᱩᱜᱤᱜᱼᱟ ᱟᱨᱠᱤ᱾ ᱠᱟᱨᱚᱱ ᱥᱟᱥᱟᱝ ᱫᱟᱹᱦᱲᱤ ᱫᱚ ᱡᱟᱦᱟᱸᱭ ᱛᱟᱦᱟᱸᱭ ᱮᱢ ᱫᱚ ᱵᱟᱝ ᱜᱟᱱᱚᱜᱼᱟ᱾ ᱦᱮᱸ, ᱮᱨᱯᱚᱨ ᱡᱟᱦᱟᱸᱭ ᱠᱚᱠᱚ ᱮᱢ ᱫᱟ, ᱚᱱᱟ ᱫᱚ ᱟᱫᱚ ᱟᱠᱚᱣᱟᱜ ᱵᱩᱡᱷᱟᱹᱣ ᱠᱟᱱᱟ, ᱟᱠᱚᱣᱟᱜ ᱮᱰᱩᱠᱮᱥᱚᱱ ᱠᱟᱱᱟ, ᱱᱚᱣᱟ ᱪᱮᱛᱟᱱ ᱨᱮ, ᱟᱠᱚᱣᱟᱜ ᱥᱟᱶᱛᱟ ᱪᱮᱛᱟᱱ ᱨᱮᱱᱟᱜ ᱢᱤᱫᱴᱟᱝ ᱜᱚᱨᱚᱡᱽ ᱠᱟᱱᱟ᱾ ᱠᱟᱨᱚᱱ ᱱᱚᱣᱟ ᱫᱚ ᱥᱟᱶᱛᱟ ᱨᱮᱱᱟᱜ ᱢᱤᱫᱴᱟᱝ ᱢᱟᱹᱱᱟᱱ ᱢᱤᱫᱴᱟᱝ ᱫᱩᱨᱤᱵᱽ ᱠᱟᱱ ᱛᱟᱢᱟ᱾ ᱟᱢᱟᱜ ᱥᱟᱶᱛᱟ ᱨᱮᱱᱟᱜ ᱢᱟᱹᱱᱟᱱ ᱫᱩᱨᱤᱵᱽ ᱡᱩᱫᱤ ᱟᱢ ᱡᱟᱦᱟᱸᱭ ᱛᱟᱦᱟᱸᱭᱮᱢ ᱮᱢᱟᱭᱟ, ᱦᱮᱸ, ᱚᱱᱟ ᱫᱚ ᱛᱚ ᱟᱢᱟᱜ ᱵᱮᱯᱟᱨ ᱠᱟᱱᱟ ᱟᱨᱠᱤ, ᱚᱱᱟ ᱫᱚ ᱟᱢᱟᱜ ᱵᱮᱯᱟᱨ ᱠᱟᱱᱟ, ᱴᱷᱤᱠ ᱟᱪᱷᱮ? ᱦᱮᱸ᱾ ᱟᱢᱮᱢ ᱵᱩᱜᱤᱭᱮᱫᱟ ᱥᱮᱢ ᱵᱟᱹᱲᱤᱡ ᱫᱟ, ᱦᱮᱸ, ᱤᱧ ᱪᱟᱜ ᱞᱟᱹᱭ ᱞᱟᱜᱟᱣᱤᱧᱟ ᱡᱮ ᱟᱢᱮᱢ ᱵᱟᱹᱲᱤᱡ ᱫᱟ ᱱᱚᱣᱟ ᱫᱚ? ᱡᱩᱫᱤ ᱥᱟᱶᱛᱟ ᱥᱟᱢᱟᱝ ᱠᱟᱛᱮ ᱡᱟᱦᱟᱸᱭ ᱠᱚᱠᱚ ᱠᱟᱹᱢᱤ ᱠᱟᱱᱟ, ᱩᱱᱠᱩ ᱡᱩᱫᱤ ᱵᱟᱠᱚ ᱵᱩᱡᱷᱟᱹᱣ ᱫᱟᱲᱮᱭᱟᱜᱼᱟ ᱱᱤᱡᱮᱛᱮ ᱡᱮ ᱤᱧ ᱫᱚ ᱱᱚᱣᱟ ᱫᱚᱧ ᱵᱟᱹᱲᱤᱡ ᱦᱚᱴᱚ ᱠᱟᱜ ᱠᱟᱱᱟ, ᱦᱮᱸ, ᱛᱟᱦᱞᱮ ᱚᱱᱮ ᱵᱟᱠᱚ ᱢᱮᱱᱟ, ᱡᱟᱦᱟᱸᱭ ᱡᱟᱹᱯᱤᱫ ᱠᱟᱛᱮ, ᱢᱟᱱᱮ ᱵᱮᱸᱜᱮᱫ ᱠᱟᱛᱮ ᱡᱟᱹᱯᱤᱫ ᱠᱟᱭ, ᱩᱱᱤ ᱫᱚ ᱟᱫᱚ ᱵᱟᱢ ᱵᱮᱨᱮᱫ ᱫᱟᱲᱮᱭᱟᱭᱟ ᱛᱚ᱾ ᱵᱟᱭ ᱵᱮᱨᱮᱫᱼᱟ, ᱢᱮᱱᱠᱷᱟᱱ ᱥᱟᱹᱨᱤ ᱥᱟᱹᱨᱤ ᱡᱩᱫᱤ ᱡᱟᱦᱟᱸᱭ ᱡᱟᱹᱯᱤᱫᱟ, ᱩᱱᱤ ᱫᱚᱭ ᱮᱵᱷᱮᱱᱚᱜᱼᱟ᱾ ᱟᱹᱰᱤ ᱦᱟᱦᱟᱲᱟᱜ ᱢᱤᱫᱴᱟᱝ ᱠᱟᱛᱷᱟ, ᱡᱮ ᱡᱟᱦᱟᱸᱭᱮ ᱡᱟᱹᱯᱤᱫ ᱠᱟᱜᱼᱟᱭ, ᱥᱟᱹᱨᱤ ᱥᱟᱹᱨᱤ ᱡᱟᱹᱯᱤᱫ ᱠᱟᱜᱼᱟᱭ, ᱩᱱᱤ ᱫᱚᱭ ᱮᱵᱷᱮᱱᱚᱜᱼᱟ, ᱢᱮᱱᱠᱷᱟᱱ ᱡᱟᱦᱟᱸᱭ ᱵᱮᱸᱜᱮᱫ ᱠᱟᱛᱮ ᱮ ᱡᱟᱹᱯᱤᱫᱟ, ᱩᱱᱤ ᱪᱤᱠᱟᱹᱢ ᱮᱵᱷᱮᱱᱮᱭᱟ? ᱠᱩᱠᱞᱤ ᱢᱟ ᱠᱟᱱ ᱜᱮᱭᱟ, ᱢᱮᱱᱠᱷᱟᱱ ᱥᱩᱥᱟᱱᱛᱚ ᱫᱟ, ᱦᱚᱸᱜᱼᱚᱭ ᱡᱮ ᱥᱟᱥᱟᱝ ᱫᱟᱹᱲᱦᱤ ᱨᱮᱱᱟᱜ ᱛᱤᱦᱤᱧ ᱪᱚᱞ ᱠᱟᱨᱵᱟᱨ, ᱛᱤᱦᱤᱧ ᱪᱟᱹᱲᱭᱟᱹ ᱠᱚ ᱧᱮᱞᱚᱜᱚᱜ ᱠᱟᱱᱟ, ᱛᱤᱦᱤᱧ ᱡᱩᱣᱟᱹᱱ ᱠᱚ ᱠᱷᱚᱱ ᱮᱛᱚᱦᱚᱵ ᱠᱟᱛᱮ ᱥᱟᱱᱟᱢ ᱠᱚᱴᱷᱮᱱ ᱜᱮ ᱱᱚᱣᱟ ᱢᱤᱫᱴᱟᱝ ᱵᱷᱮᱜᱟᱨ, ᱢᱤᱫᱴᱟᱝ ᱟᱞᱟᱫᱟ ᱛᱮ ᱡᱚᱛᱚ ᱦᱚᱲᱟᱜ ᱢᱚᱱᱮᱭ ᱜᱟᱭᱜᱚᱢ ᱟᱠᱟᱫᱟ ᱥᱟᱥᱟᱝ ᱫᱟᱹᱲᱦᱤ᱾ ᱪᱮᱫᱟᱜ ᱱᱚᱣᱟ ᱠᱟᱛᱷᱟᱧ ᱢᱮᱱᱫᱟ? ᱪᱮᱫᱟᱜ ᱥᱮ ᱛᱤᱦᱤᱧ ᱞᱮᱠᱟᱱ ᱫᱤᱱ ᱨᱮ ᱚᱱᱟ, ᱦᱮᱸ᱾ ᱡᱟᱹᱥᱛᱤ ᱠᱷᱚᱱ ᱚᱱᱟ ᱢᱟᱲᱟᱝ ᱨᱮ ᱮᱠᱫᱚᱢ ᱠᱟᱹᱴᱤᱡ ᱢᱤᱫᱴᱟᱝ ᱠᱟᱛᱷᱟ ᱯᱩᱥᱴᱟᱹ ᱯᱩᱥᱴᱤ ᱵᱟᱰᱟᱭ ᱫᱚᱨᱠᱟᱨ ᱡᱮ ᱥᱟᱥᱟᱝ ᱫᱟᱹᱦᱲᱤ ᱫᱚ ᱚᱠᱚᱭᱟᱜ ᱠᱟᱱᱟ? ᱮᱠᱟᱞ, ᱤᱧ ᱱᱚᱣᱟ ᱠᱩᱠᱞᱤ ᱨᱮᱜᱮᱧ ᱦᱤᱡᱩᱜᱼᱟ ᱢᱮᱱᱛᱮ᱾ ᱟᱪᱪᱷᱟ, ᱟᱪᱪᱷᱟ, ᱢᱟ ᱛᱟᱦᱞᱮ᱾ ᱱᱚᱜᱼᱚᱭ ᱡᱮ ᱥᱟᱥᱟᱝ ᱫᱟᱹᱲᱦᱤ ᱨᱮᱱᱟᱜ ᱛᱤᱦᱤᱧ ᱪᱚᱞ ᱢᱮᱱᱟᱜ ᱟᱠᱟᱫᱟ, ᱥᱮ ᱥᱟᱥᱟᱝ ᱫᱟᱹᱲᱦᱤ ᱛᱤᱦᱤᱧ ᱡᱚᱛᱚ ᱦᱚᱲᱟᱜ ᱢᱚᱱᱮ ᱢᱤᱫᱴᱟᱝ ᱮ ᱜᱟᱭᱜᱚᱢ ᱟᱠᱟᱫᱟ᱾ ᱥᱟᱥᱟᱝ ᱫᱟᱹᱲᱦᱤ ᱨᱮᱱᱟᱜ ᱵᱷᱮᱜᱟᱨ ᱛᱮ ᱢᱟᱹᱱ ᱢᱮᱱᱟᱜ ᱟᱠᱟᱫᱟ᱾ ᱛᱟᱦᱞᱮ ᱢᱤᱫᱴᱟᱝ ᱥᱟᱱᱛᱟᱲ ᱥᱟᱶᱛᱟ ᱡᱟᱦᱟᱸ ᱯᱚᱨᱤᱠᱟᱴᱷᱟᱢᱳ ᱢᱮᱱᱟᱜ ᱟᱠᱟᱫᱟ, ᱥᱟᱶᱛᱟ ᱨᱮᱱᱟᱜ ᱨᱟᱭᱨᱤᱛ ᱟᱹᱨᱤᱪᱟᱹᱞᱤ ᱠᱚ ᱢᱮᱱᱟᱜ ᱟᱠᱟᱫᱟ, ᱚᱱᱟ ᱞᱮᱠᱟᱛᱮ ᱱᱚᱣᱟ ᱥᱟᱥᱟᱝ ᱫᱟᱹᱲᱦᱤ ᱫᱚ ᱥᱟᱶᱛᱟ ᱨᱮ ᱚᱠᱚᱭᱟᱜ ᱠᱟᱱᱟ, ᱚᱠᱚᱭᱟᱜ ᱦᱤᱸᱥ ᱠᱟᱱᱟ, ᱚᱠᱚᱭᱟᱜ ᱦᱟᱹᱴᱤᱧ ᱨᱮ ᱪᱟᱞᱟᱜᱼᱟ, ᱚᱠᱚᱭᱟᱜ ᱢᱟᱹᱱ ᱠᱟᱱᱟ? ᱦᱳᱭ, ᱱᱚᱜᱼᱚ ᱱᱚᱣᱟ ᱦᱩᱭᱩᱜ ᱠᱟᱱᱟ ᱠᱩᱠᱞᱤ ᱫᱚ᱾ ᱮᱠᱪᱩᱭᱮᱞᱤ, ᱢᱟᱱᱮ, ᱱᱚᱣᱟ ᱚᱱᱚᱸᱰᱮ ᱜᱮ ᱯᱷᱮᱰᱟᱛ ᱫᱚ ᱦᱩᱭ ᱫᱚᱨᱠᱟᱨ ᱟᱨᱠᱤ᱾ ᱦᱮᱸ, ᱥᱟᱥᱟᱝ ᱫᱟᱹᱲᱦᱤ ᱫᱚ, ᱢᱟᱱᱮ, ᱟᱥᱪᱚᱨᱡᱚ ᱢᱤᱫᱴᱟᱝ ᱥᱟᱶᱛᱟ ᱨᱮᱱᱟᱜ ᱢᱤᱫᱴᱟᱝ ᱵᱮᱵᱚᱥᱛᱷᱟ ᱟᱵᱚᱣᱟᱜ, ᱢᱟᱱᱮ, ᱱᱚᱣᱟ ᱫᱚ ᱡᱟᱦᱟᱸ ᱛᱤᱱᱟᱹᱜ ᱤᱧᱤᱧ ᱪᱚᱨᱪᱟ ᱟᱠᱟᱫᱟ ᱟᱨᱠᱤ, ᱦᱮᱸ, ᱩᱱᱟᱹᱜ ᱜᱮ ᱤᱧᱤᱧ ᱦᱟᱦᱟᱲᱟ ᱟᱠᱟᱱᱟ᱾ ᱢᱟᱱᱮ, ᱚᱜᱚᱢ ᱫᱚᱨᱭᱟ ᱠᱷᱚᱱ ᱦᱚᱸ ᱡᱮ ᱜᱟᱹᱦᱤᱨᱟ ᱥᱟᱱᱛᱟᱲ ᱥᱟᱶᱛᱟ ᱫᱚ, ᱢᱟᱱᱮ, ᱱᱚᱜᱼᱚ ᱱᱚᱣᱟ ᱠᱚᱨᱮ ᱜᱮ ᱟᱢᱮᱢ ᱵᱩᱡᱷᱟᱹᱣ ᱧᱟᱢ ᱫᱟᱲᱮᱭᱟᱜᱼᱟ᱾ ᱢᱟᱱᱮ, ᱟᱛᱳ ᱨᱮᱱ ᱦᱚᱲ ᱵᱟᱜᱚᱛ ᱵᱟᱹᱜᱤᱭᱟᱹᱣ ᱠᱚ ᱞᱟᱹᱜᱤᱫ ᱡᱟᱦᱟᱸ ᱞᱮᱠᱟ ᱢᱟᱹᱡᱷᱤᱭᱟᱜ ᱮᱱᱮᱢ ᱢᱮᱱᱟᱜᱼᱟ, ᱦᱮᱸ, ᱢᱟᱹᱡᱷᱤ ᱚᱠᱚᱭ ᱠᱟᱱᱟᱭ, ᱩᱱᱤᱭᱟᱜ ᱪᱮᱫ ᱠᱟᱹᱢᱤ, ᱱᱚᱣᱟ ᱵᱷᱮᱜᱟᱨ ᱢᱤᱫᱴᱟᱝ ᱠᱟᱛᱷᱟ ᱠᱟᱱᱟ, ᱦᱮᱸ ᱥᱮ? ᱚᱱᱠᱟ ᱜᱮ ᱢᱟᱹᱡᱷᱤ ᱩᱭᱦᱟᱹᱨ ᱟᱠᱟᱫᱟ, ᱢᱟᱹᱡᱷᱤ ᱫᱚ ᱢᱤᱫᱴᱟᱝ ᱟᱛᱳ ᱨᱮᱱ ᱜᱟᱹᱞᱤᱢ ᱠᱟᱱᱟᱭ, ᱢᱟᱹᱞᱤᱠ ᱠᱟᱱᱟᱭ ᱟᱨᱠᱤ, ᱦᱮᱸ? ᱟᱫᱚ ᱩᱱᱤ ᱩᱭᱦᱟᱹᱨ ᱟᱠᱟᱫᱟᱭ ᱡᱮ ᱟᱛᱳ ᱨᱮᱱ ᱦᱟᱨᱟ ᱛᱚᱨᱟ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚᱠᱚ ᱦᱟᱨᱟᱜᱼᱟ, ᱢᱮᱱᱟᱜ ᱠᱚᱣᱟ, ᱱᱩᱜᱼᱩ ᱱᱩᱠᱩ ᱨᱮᱱ ᱢᱤᱫᱴᱟᱝ ᱢᱟᱦᱟᱨᱟ ᱫᱚᱨᱠᱟᱨᱚᱜᱼᱟᱭ᱾ ᱱᱩᱜᱼᱩ ᱱᱩᱠᱩ ᱜᱩᱯᱤ ᱠᱟᱠᱚ ᱞᱟᱹᱜᱤᱫ ᱢᱤᱫᱴᱟᱝ ᱦᱚᱲᱮ ᱫᱚᱨᱠᱟᱨᱚᱜᱼᱟ᱾ ᱛᱤᱱ ᱨᱮᱪᱚ ᱠᱚ ᱯᱚᱪᱚᱞᱚᱜᱼᱟ, ᱦᱮᱸ, ᱛᱤᱱ ᱨᱮᱪᱚ ᱠᱚ ᱵᱟᱹᱲᱤᱡᱚᱜᱼᱟ, ᱛᱤᱱ ᱨᱮᱪᱚ ᱠᱚ ᱵᱷᱩᱛᱟᱹᱦᱟᱜᱼᱟ᱾ ᱱᱚᱜᱼᱚᱭ ᱡᱮ ᱱᱩᱱᱟᱹᱜ ᱠᱟᱨᱵᱟᱨ ᱢᱤᱫᱴᱟᱝ ᱦᱟᱨᱟ ᱛᱚᱨᱟ ᱡᱩᱣᱟᱹᱱ ᱠᱩᱲᱤ ᱜᱤᱫᱽᱨᱟᱹ, ᱠᱚᱲᱟ ᱜᱤᱫᱽᱨᱟᱹ ᱵᱷᱤᱛᱤᱨ ᱨᱮ, ᱦᱮᱸ, ᱡᱮ ᱱᱩᱠᱩ ᱜᱩᱯᱤ ᱠᱚ ᱦᱩᱭᱩᱜᱼᱟ, ᱱᱩᱠᱩ ᱢᱚᱡᱽ ᱫᱚᱦᱚ ᱠᱚ ᱦᱩᱭᱩᱜᱼᱟ, ᱱᱩᱠᱩ ᱵᱮᱥ ᱫᱚᱦᱚ ᱠᱚ ᱦᱩᱭᱩᱜᱼᱟ, ᱱᱩᱠᱩ ᱪᱮᱛᱟᱱ ᱨᱮ ᱢᱤᱫᱴᱟᱝ ᱟᱛᱳ ᱨᱮᱱᱟᱜ ᱵᱷᱚᱵᱤᱥᱥᱚᱛ ᱥᱮ ᱟᱜᱟᱢ ᱢᱤᱫᱴᱟᱝ ᱞᱟᱫᱮ ᱢᱮᱱᱟᱜᱼᱟ᱾ ᱟᱨ ᱢᱤᱫᱴᱟᱝ ᱟᱛᱳ ᱨᱮᱱᱟᱜ ᱟᱜᱟᱢ ᱢᱟᱱᱮ ᱜᱮ ᱦᱩᱭᱩᱜ ᱠᱟᱱᱟ ᱢᱤᱫᱴᱟᱝ ᱥᱟᱶᱛᱟ ᱡᱟᱹᱛ ᱵᱩᱜᱤ ᱠᱚ ᱛᱟᱦᱮᱱᱟ᱾ ᱱᱚᱜᱼᱚᱭ ᱡᱮ ᱱᱩᱱ ᱢᱟᱨᱟᱝ ᱢᱤᱫᱴᱟᱝ ᱱᱚᱣᱟ ᱵᱷᱤᱛᱤᱨ ᱨᱮ ᱢᱤᱫᱴᱟᱝ ᱥᱟᱹᱨᱭᱟᱹᱲ, ᱢᱤᱫᱴᱟᱝ ᱯᱷᱤᱞᱳᱡᱚᱯᱷᱤ, ᱦᱮᱸ, ᱱᱚᱣᱟ ᱫᱚ ᱦᱟᱯᱲᱟᱢ ᱠᱚ ᱪᱤᱠᱟᱹ ᱛᱮᱡᱮ ᱠᱚ ᱩᱭᱦᱟᱹᱨ ᱞᱮᱫᱟ, ᱤᱧ ᱫᱚ ᱵᱟᱹᱧ ᱵᱟᱰᱟᱭᱟ ᱡᱮ ᱜᱚᱴᱟ ᱫᱷᱟᱹᱨᱛᱤ ᱯᱩᱨᱤ ᱨᱮ ᱱᱚᱝᱠᱟᱱ ᱢᱤᱫᱴᱟᱝ ᱫᱩᱨᱤᱵᱽ ᱢᱮᱱᱟᱜᱼᱟ ᱥᱮ ᱵᱟᱝ᱾ ᱡᱮ ᱱᱩᱜᱼᱩ ᱱᱩᱠᱩ ᱠᱚ ᱥᱟᱢᱴᱟᱣ ᱠᱚ ᱞᱟᱹᱜᱤᱫ ᱦᱚᱸ ᱢᱤᱫᱴᱟᱝ ᱦᱚᱲᱮ ᱫᱚᱨᱠᱟᱨᱚᱜᱼᱟ᱾ ᱵᱩᱡᱷᱟᱹᱣ ᱫᱟᱲᱮᱭᱟᱜ ᱠᱟᱱᱟᱢ ᱵᱚᱠᱚᱧ? ᱦᱮᱸ, ᱚᱱᱟ ᱠᱷᱟᱹᱛᱤᱨ ᱛᱮ ᱪᱮᱫ ᱠᱚ ᱪᱤᱠᱟᱹ ᱠᱮᱫᱟ? ᱢᱟᱹᱡᱷᱤ ᱞᱟᱹᱭᱫᱟᱭ, "ᱴᱷᱤᱠ ᱜᱮᱭᱟ ᱭᱟ, ᱦᱮᱸ, ᱟᱢ ᱫᱚ ᱠᱩᱲᱤ ᱜᱤᱫᱽᱨᱟᱹᱣᱟᱜ ᱡᱚᱠᱷᱚᱱ ᱵᱟᱯᱞᱟ ᱦᱩᱭᱩᱜᱼᱟ, ᱦᱮᱸ, ᱩᱱ ᱥᱚᱢᱚᱭ ᱟᱢ ᱫᱚ ᱵᱷᱮᱜᱟᱨ ᱢᱟᱹᱱ ᱛᱮᱞᱮ ᱢᱟᱹᱱ ᱢᱮᱭᱟ᱾" ᱴᱷᱤᱠ ᱟᱪᱷᱮ? ᱚᱱᱟᱛᱮ ᱱᱩᱭ ᱡᱚᱜᱽ ᱢᱟᱹᱡᱷᱤ ᱫᱚ ᱢᱤᱫ ᱠᱟᱛᱷᱟ ᱛᱮ, ᱢᱤᱫ ᱠᱟᱛᱷᱟ ᱛᱮ ᱡᱚᱜᱽ ᱢᱟᱹᱡᱷᱤ ᱫᱚ ᱱᱩᱱᱟᱹᱜ ᱪᱮᱦᱨᱟ ᱠᱟᱛᱮ ᱠᱚ ᱞᱟᱹᱭᱟ, ᱞᱟᱹᱭᱫᱟ, ᱡᱚᱜᱽ ᱢᱟᱹᱡᱷᱤ ᱫᱚ ᱡᱚᱜᱟᱣᱤᱡ ᱠᱟᱱᱟᱭ᱾ ᱟᱛᱳ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹᱭ ᱡᱚᱜᱟᱣ ᱦᱟᱨᱟ ᱠᱚᱣᱟ, ᱡᱚᱜᱟᱣ ᱡᱚᱛᱚᱱ ᱠᱚᱣᱟᱭ᱾ ᱟᱛᱳ ᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱡᱚᱛᱚ ᱨᱤᱯᱳᱨᱴ ᱟᱡ ᱴᱷᱮᱱ ᱛᱟᱦᱮᱱᱟ᱾ ᱡᱚᱛᱚ ᱨᱤᱯᱳᱨᱴ ᱟᱡ ᱴᱷᱮᱱ ᱛᱟᱦᱮᱱᱟ᱾ ᱡᱩᱫᱤ ᱢᱟᱱᱮ ᱠᱩᱲᱤ ᱜᱤᱫᱽᱨᱟᱹᱣᱟᱜ ᱫᱚ ᱡᱚᱜᱽ ᱢᱟᱹᱡᱷᱤ ᱵᱩᱰᱷᱤ ᱴᱷᱮᱱ ᱛᱟᱦᱮᱱᱟ, ᱠᱚᱲᱟ ᱜᱤᱫᱽᱨᱟᱹᱣᱟᱜ ᱫᱚ ᱡᱚᱜᱽ ᱢᱟᱹᱡᱷᱤ ᱦᱟᱲᱟᱢ ᱴᱷᱮᱱ ᱛᱟᱦᱮᱱᱟ᱾ ᱦᱮᱸ, ᱟᱫᱚ ᱱᱚᱜᱼᱚᱭ ᱡᱮ ᱡᱚᱜᱽ ᱢᱟᱹᱡᱷᱤ, ᱡᱩᱫᱤᱭᱳ ᱱᱚᱰᱮ ᱢᱤᱫᱴᱟᱝ ᱠᱟᱹᱴᱤᱡ ᱪᱩᱞᱩᱝ ᱢᱟᱱᱮ ᱮᱛᱚᱢ ᱢᱤᱫᱴᱟᱝ ᱠᱟᱛᱷᱟ ᱢᱮᱱᱟᱜᱼᱟ ᱡᱮ ᱡᱚᱜᱽ ᱢᱟᱹᱡᱷᱤ ᱦᱟᱲᱟᱢ ᱜᱮ ᱡᱟᱹᱥᱛᱤ ᱠᱟᱭᱛᱮ ᱱᱚᱣᱟ ᱫᱚᱠᱚ ᱞᱟᱹᱭ ᱠᱮᱫᱟ ᱟᱨᱠᱤ᱾ ᱦᱮᱸ, ᱡᱚᱜᱽ ᱢᱟᱹᱡᱷᱤ ᱵᱩᱰᱷᱤ ᱫᱚ ᱵᱟᱠᱚ ᱥᱟᱞᱟᱜ ᱟᱠᱟᱫᱟ, ᱦᱚᱭᱛᱳ ᱚᱱᱟ ᱦᱩᱭ ᱞᱮᱱᱠᱷᱟᱱ ᱟᱨ ᱠᱟᱹᱴᱤᱡ ᱵᱮᱥ ᱠᱚᱜᱼᱟ ᱯᱟᱞᱮᱱ᱾ ᱟᱫᱚ ᱛᱚᱵᱮ ᱦᱮᱸ, ᱱᱚᱜᱼᱚ ᱱᱚᱣᱟ ᱟᱠᱷᱲᱟ ᱠᱚᱨᱮ ᱫᱚ ᱪᱮᱫ ᱪᱤᱠᱟᱹᱜᱼᱟ, ᱢᱟᱱᱮ ᱟᱹᱠᱤᱱ ᱫᱚ ᱥᱟᱨᱟᱫᱤᱱ ᱜᱮ ᱢᱤᱫ ᱛᱮᱜᱮ ᱠᱤᱱ ᱛᱟᱦᱮᱱᱟ᱾ ᱚᱱᱟ ᱫᱚ ᱫᱚᱝ ᱮᱱᱮᱡ ᱟᱠᱷᱲᱟ ᱦᱩᱭ ᱫᱟᱲᱮᱭᱟᱜᱼᱟ, ᱞᱟᱜᱽᱲᱮ ᱮᱱᱮᱡ ᱟᱠᱷᱲᱟ ᱦᱩᱭ ᱫᱟᱲᱮᱭᱟᱜᱼᱟ, ᱢᱟᱱᱮ ᱟᱹᱠᱤᱱ ᱚᱠᱟ ᱚᱠᱟ ᱡᱟᱭᱜᱟ ᱨᱮ ᱪᱮᱫ ᱞᱮᱠᱟᱱ ᱠᱟᱹᱢᱤ ᱠᱟᱹᱥᱱᱤ ᱠᱚᱨᱮ ᱟᱛᱳ ᱨᱮᱱ ᱠᱚᱲᱟ ᱠᱩᱲᱤ ᱥᱟᱞᱟᱜ ᱡᱚᱯᱲᱟᱣ ᱠᱤᱱ ᱛᱟᱦᱮᱱᱟ, ᱱᱚᱣᱟ ᱠᱟᱛᱷᱟ ᱠᱟᱹᱴᱤᱡ ᱤᱧ ᱢᱮᱱ ᱛᱚᱨᱟᱭᱮᱫᱟ ᱟᱨᱠᱤ᱾ ᱦᱮᱸ, ᱞᱟᱜᱽᱲᱮ ᱮᱱᱮᱡ ᱟᱠᱷᱲᱟ ᱵᱷᱚᱨ ᱛᱟᱞᱟ ᱧᱤᱫᱟᱹ ᱫᱚᱢᱮ ᱡᱟᱸᱠ ᱠᱟᱱᱟ᱾ ᱟᱹᱠᱤᱱ ᱠᱤᱱ ᱵᱩᱡᱷᱟᱹᱣ ᱫᱟᱲᱮᱭᱟᱜ ᱠᱟᱱᱟ ᱡᱮ ᱱᱤᱛᱚᱜ ᱟᱛᱳ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱠᱚ ᱪᱮᱫ ᱞᱮᱠᱟᱜ ᱠᱟᱱ ᱪᱚ ᱠᱟᱹᱴᱤᱡ᱾ ᱩᱱ ᱥᱚᱢᱚᱭ ᱱᱩᱱᱟᱹᱜ ᱢᱚᱡᱽ ᱠᱟᱛᱮ ᱟᱹᱠᱤᱱ ᱠᱤᱱ ᱢᱮᱱᱟ, ᱡᱚᱜᱽ ᱢᱟᱹᱡᱷᱤ ᱦᱟᱲᱟᱢᱮ ᱢᱮᱱᱟ ᱡᱮ ᱚᱠᱟᱴᱟᱜ ᱦᱮᱴᱮᱡ ᱜᱟᱱᱚᱜᱼᱟ ᱚᱱᱟ ᱜᱮ ᱵᱟᱹᱵᱩ ᱦᱮᱴᱮᱡ ᱯᱮ, ᱚᱠᱟ ᱵᱟᱝ ᱜᱟᱱᱚᱜᱼᱟ, ᱦᱮᱸ, ᱢᱟᱱᱮ ᱜᱚᱦᱚᱲ ᱪᱤᱜᱟᱹᱲ ᱠᱟᱛᱮ, ᱰᱟᱹᱨ ᱜᱚᱦᱚᱲ ᱪᱤᱜᱟᱹᱲ ᱠᱟᱛᱮ ᱫᱚ ᱟᱞᱚᱯᱮ ᱤᱫᱤᱭᱟ ᱟᱨᱠᱤ᱾ ᱱᱚᱜᱼᱚᱭ ᱡᱮ ᱢᱤᱫᱴᱟᱝ ᱠᱟᱨᱵᱟᱨ, ᱦᱮᱸ, ᱱᱚᱣᱟ ᱠᱟᱨᱵᱟᱨ ᱦᱚᱸ ᱟᱹᱠᱤᱱ ᱜᱮᱠᱤᱱ ᱛᱩᱱᱠᱷᱤ ᱛᱚᱞᱟᱥᱟ᱾ ᱚᱱᱟᱛᱮ ᱟᱛᱳ ᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹᱣᱟᱜ ᱢᱤᱫ ᱠᱟᱛᱷᱟ ᱛᱮᱫᱚ ᱡᱷᱚᱛᱚ ᱨᱤᱯᱳᱨᱴ ᱟᱹᱠᱤᱱ ᱴᱷᱮᱱ ᱛᱟᱦᱮᱱᱟ᱾ ᱩᱱ ᱨᱮᱜᱮ ᱟᱫᱚ ᱱᱩᱭ ᱫᱚ ᱥᱟᱶᱛᱟ ᱞᱮᱠᱟ ᱠᱟᱛᱮ ᱟᱛᱳ ᱨᱮᱱ ᱢᱟᱹᱡᱷᱤ ᱦᱟᱲᱟᱢ ᱫᱚ ᱵᱷᱮᱜᱟᱨ ᱛᱮ ᱢᱤᱫᱴᱟᱝ ᱢᱟᱹᱱ ᱮ ᱪᱟᱞ ᱠᱟᱣᱫᱮᱭᱟ, ᱚᱱᱟ ᱫᱚ ᱦᱩᱭᱩᱜ ᱠᱟᱱᱟ ᱡᱚᱜᱽ ᱢᱟᱹᱡᱷᱤ ᱥᱤᱨᱯᱟᱹ᱾ ᱟᱨ ᱚᱱᱟ ᱥᱤᱨᱯᱟᱹ ᱜᱮ ᱦᱩᱭᱩᱜ ᱠᱟᱱᱟ ᱥᱟᱥᱟᱝ ᱫᱟᱹᱲᱦᱤ ᱫᱚ᱾ ᱚᱱᱟ ᱫᱟᱹᱲᱦᱤ ᱡᱩᱫᱤ ᱟᱢ ᱮᱴᱟᱜ ᱴᱷᱟᱶ ᱨᱮᱢ ᱵᱮᱣᱦᱟᱨᱟ, ᱟᱫᱚ ᱚᱱᱟ ᱫᱚ ᱟᱢ ᱪᱮᱫ ᱞᱮᱠᱟ ᱠᱟᱛᱮᱢ ᱪᱤᱠᱟᱹ ᱠᱮᱫᱟ, ᱚᱱᱟ ᱫᱚ ᱡᱚᱛᱚ ᱜᱮ ᱟᱯᱟᱱ ᱟᱹᱯᱤᱱ ᱛᱮ ᱯᱟᱞᱮᱱ ᱩᱭᱦᱟᱹᱨ ᱫᱚᱨᱠᱟᱨ ᱛᱟᱠᱚ᱾ ᱤᱧᱤᱧ ᱞᱟᱹᱭ ᱜᱚᱫ ᱠᱟᱫᱟ, ᱱᱚᱣᱟ ᱫᱚ ᱮᱠᱫᱚᱢ ᱵᱟᱝ ᱴᱷᱤᱠ ᱠᱟᱛᱷᱟ ᱠᱟᱱᱟ᱾ ᱦᱮᱸ, ᱤᱧᱟᱹᱜ ᱩᱭᱦᱟᱹᱨ ᱛᱮᱫᱚ ᱚᱱᱟ ᱜᱮ ᱠᱟᱱᱟ, ᱢᱮᱱᱠᱷᱟᱱ ᱟᱢ ᱡᱩᱫᱤᱢ ᱵᱮᱣᱦᱟᱨᱟ, ᱦᱮᱸ, ᱟᱫᱚ ᱚᱱᱟ ᱚᱸᱰᱮ ᱛᱮ ᱤᱧ ᱫᱚ ᱵᱟᱹᱧ ᱵᱟᱨᱚᱱ ᱫᱟᱲᱮᱭᱟᱢᱟ᱾ ᱟᱫᱚ ᱟᱢᱟᱜ ᱥᱚᱢᱟᱡᱽ ᱨᱮᱱᱟᱜ ᱱᱟᱜᱟᱢ ᱚᱠᱟ ᱠᱚᱴᱷᱮᱱᱮᱢ ᱪᱤᱠᱟᱹ ᱦᱚᱴᱚ ᱠᱟᱜ ᱠᱟᱱᱟ, ᱚᱱᱟ ᱫᱚ ᱟᱢ ᱦᱚᱸ ᱩᱭᱦᱟᱹᱨ ᱫᱚᱨᱠᱟᱨ ᱛᱟᱢ᱾ ᱱᱚᱣᱟ ᱡᱩᱫᱤ ᱵᱟᱢ ᱩᱭᱦᱟᱹᱨ ᱫᱟᱲᱮᱭᱟᱫᱟ, ᱛᱟᱦᱞᱮ ᱤᱧᱟᱹᱜ ᱢᱟᱱᱮ ᱢᱚᱱᱮ ᱨᱮᱦᱚᱸ ᱱᱚᱣᱟ ᱠᱩᱠᱞᱤ ᱫᱟᱨᱟᱭᱟ ᱡᱮ ᱥᱟᱶᱛᱟ ᱥᱟᱢᱟᱝ ᱠᱟᱛᱮ ᱠᱟᱹᱢᱤ ᱨᱮᱱᱟᱜ ᱦᱚᱠᱫᱟᱨ ᱫᱚ ᱯᱟᱞᱮᱱ ᱚᱠᱟ ᱠᱚᱴᱷᱮᱱ ᱪᱚ ᱟᱢᱟᱜ ᱫᱚ ᱠᱷᱟᱴᱚ ᱜᱮᱛᱟᱢᱟ, ᱜᱩᱪᱟᱹ ᱜᱮᱛᱟᱢᱟ, ᱟᱨ ᱵᱟᱝᱠᱷᱟᱱᱮᱢ ᱮᱛᱚᱢ ᱦᱚᱴᱚ ᱟᱠᱟᱫᱟ᱾ ᱱᱚᱜᱼᱚ ᱱᱚᱝᱠᱟ᱾ ᱮᱠᱟᱞ᱾ ᱟᱹᱰᱤ ᱫᱟᱢᱟᱱ ᱢᱤᱫᱴᱟᱝ ᱠᱟᱛᱷᱟ, ᱞᱟᱹᱠᱛᱤᱭᱟᱱ ᱠᱟᱛᱷᱟ, ᱡᱮ ᱡᱚᱜᱽᱢᱟᱹᱡᱷᱤ ᱡᱚᱜᱟᱣᱤᱡ ᱠᱟᱱᱟᱭ᱾ ᱡᱚᱜᱽᱢᱟᱹᱡᱷᱤᱭᱟᱜ ᱥᱤᱨᱯᱟᱹ ᱜᱮ ᱠᱟᱱ ᱛᱟᱭᱟ ᱚᱱᱟ ᱥᱟᱥᱟᱝ ᱫᱟᱹᱲᱦᱤ᱾ ᱡᱟᱦᱟᱸ ᱥᱟᱥᱟᱝ ᱫᱟᱹᱲᱦᱤ ᱵᱟᱵᱚᱫ ᱛᱮ ᱛᱤᱦᱤᱧ ᱩᱱᱟᱹᱜ ᱨᱟᱯᱟᱪᱟᱜ, ᱡᱟᱦᱟᱸ ᱥᱟᱥᱟᱝ ᱫᱟᱹᱲᱦᱤ ᱨᱮᱱᱟᱜ ᱛᱤᱦᱤᱧ ᱵᱮᱣᱦᱟᱨ ᱠᱚ ᱴᱷᱤᱠ ᱴᱷᱟᱠ ᱵᱟᱝ ᱧᱮᱞᱚᱜᱚᱜ ᱠᱟᱱᱟ, ᱚᱠᱟ ᱴᱷᱮᱱ ᱪᱚᱝ ᱮᱛᱚᱢ ᱦᱚᱴᱚᱜ ᱠᱟᱱ, ᱟᱨ ᱯᱟᱞᱮᱱ ᱦᱤᱲᱤᱧ ᱥᱟᱹᱨᱤᱜ ᱠᱟᱱᱟ ᱵᱟᱹᱭ ᱵᱟᱹᱭ ᱛᱮ᱾ ᱚᱱᱟ ᱠᱚ ᱵᱟᱵᱚᱫ ᱛᱮ ᱟᱨᱦᱚᱸ ᱵᱚᱱ ᱜᱟᱞᱢᱟᱨᱟᱣᱟ, ᱢᱮᱱᱠᱷᱟᱱ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱡᱮ ᱛᱤᱦᱤᱧ ᱞᱮᱠᱟᱱ ᱫᱤᱱ ᱨᱮ ᱥᱟᱥᱟᱝ ᱫᱟᱹᱲᱦᱤ ᱫᱚ ᱚᱠᱚᱭᱟᱜ ᱠᱟᱱᱟ ᱥᱟᱱᱛᱟᱲ ᱥᱟᱶᱛᱟ ᱨᱮ᱾ ᱟᱨ ᱱᱚᱣᱟ ᱞᱟᱹᱜᱤᱫ ᱛᱮ ᱜᱟᱞᱢᱟᱨᱟᱣ ᱞᱟᱹᱜᱤᱫ ᱛᱮ ᱟᱵᱚ ᱥᱟᱞᱟᱜ ᱛᱮ ᱥᱮᱞᱮᱫ ᱠᱟᱛᱮ ᱢᱮᱱᱟᱭ ᱠᱟᱫᱮᱭᱟ ᱢᱟᱱᱚᱛᱟᱱ ᱥᱩᱥᱟᱱᱛᱚ ᱥᱚᱨᱮᱱ᱾ ᱟᱨ ᱥᱟᱶ ᱥᱟᱶ ᱨᱮ ᱱᱤᱛ ᱛᱮ ᱥᱮᱴᱮᱨ ᱟᱠᱟᱱᱟ ᱥᱮ ᱥᱮᱞᱮᱫ ᱟᱠᱟᱱᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱫᱽᱱᱤᱯᱩᱨ ᱡᱮᱞᱟ ᱡᱚᱜᱚ ᱯᱟᱨᱜᱟᱱᱟ ᱢᱚᱱᱳᱨᱚᱧᱡᱚᱱ ᱢᱩᱨᱢᱩ ᱜᱚᱢᱠᱮ ᱥᱮᱴᱮᱨ ᱟᱠᱟᱱᱟᱭ᱾ ᱢᱚᱱᱳᱨᱚᱧᱡᱚᱱ ᱢᱩᱨᱢᱩ ᱜᱚᱢᱠᱮ, ᱡᱚᱦᱟᱨ ᱜᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱡᱚᱦᱟᱨ, ᱡᱚᱦᱟᱨ ᱜᱮ᱾ ᱮᱠᱟᱞ, ᱟᱹᱰᱤ ᱜᱷᱟᱹᱲᱤᱡ ᱜᱟᱞᱢᱟᱨᱟᱣ ᱦᱩᱭᱱᱟ, ᱥᱩᱥᱟᱱᱛᱚ ᱛᱟᱹᱞᱤᱧ ᱜᱟᱞᱢᱟᱨᱟᱣᱮᱫ ᱛᱟᱦᱮᱸᱫ ᱡᱮ ᱥᱟᱥᱟᱝ ᱫᱟᱹᱲᱦᱤ ᱚᱠᱚᱭᱟᱜ ᱠᱟᱱᱟ, ᱚᱱᱟ ᱵᱟᱵᱚᱫ ᱛᱮ᱾ ᱱᱚᱣᱟ ᱠᱩᱠᱞᱤ ᱛᱤᱦᱤᱧ ᱯᱟᱨᱜᱟᱱᱟ ᱢᱚᱦᱚᱞ ᱴᱷᱮᱱ ᱦᱚᱸ ᱛᱟᱦᱮᱱᱟ, ᱟᱨ ᱡᱮᱦᱮᱛᱩ ᱢᱚᱦᱚᱞ ᱯᱟᱦᱴᱟ ᱠᱷᱚᱱ ᱟᱢ ᱢᱮᱱᱟᱜ ᱟᱠᱟᱫ ᱢᱮᱭᱟ, ᱟᱢ ᱴᱷᱮᱱ ᱠᱩᱠᱞᱤ ᱛᱟᱦᱮᱱᱟ ᱡᱮ ᱥᱟᱥᱟᱝ ᱫᱟᱹᱦᱲᱤ ᱥᱟᱱᱛᱟᱲ ᱥᱟᱶᱛᱟ ᱨᱮ ᱚᱠᱚᱭᱟᱜ ᱠᱟᱱᱟ? ᱡᱚᱦᱟᱨ᱾ ᱟᱫᱚ ᱟᱹᱰᱤ ᱫᱟᱢᱟᱱ ᱠᱩᱠᱞᱤ, ᱟᱨ ᱱᱚᱣᱟ ᱠᱩᱠᱞᱤ ᱨᱮᱱᱟᱜ ᱟᱹᱰᱤ ᱜᱟᱹᱦᱤᱨ ᱛᱮᱛᱮᱫ ᱢᱮᱱᱟᱜᱼᱟ᱾ ᱟᱫᱚ ᱱᱚᱣᱟ ᱥᱟᱥᱟᱝ ᱫᱟᱹᱲᱦᱤ ᱨᱮᱭᱟᱜ ᱠᱟᱛᱷᱟ ᱡᱩᱫᱤᱢ ᱢᱮᱱᱟ, ᱡᱟᱦᱟᱸ ᱤᱧ ᱱᱤᱭᱟᱹ ᱢᱟᱲᱟᱝ ᱨᱮ ᱟᱹᱵᱤᱱᱟᱜ ᱜᱟᱯᱟᱞᱢᱟᱨᱟᱣ ᱤᱧ ᱟᱸᱡᱚᱢᱮᱫ ᱛᱟᱦᱮᱸᱫ ᱛᱷᱚᱲᱟ ᱜᱟᱱ, ᱟᱫᱚ ᱫᱟᱫᱟ ᱡᱟᱦᱟᱸᱭ ᱢᱮᱱᱮᱫ ᱛᱟᱦᱮᱸᱫ, ᱥᱩᱥᱟᱱᱛᱚ ᱫᱟ ᱡᱟᱦᱟᱸᱭ ᱢᱮᱱᱮᱫ ᱛᱟᱦᱮᱸᱫ, ᱮᱠᱫᱚᱢ ᱟᱹᱰᱤ ᱥᱟᱹᱨᱤ ᱥᱟᱹᱨᱤᱭᱟᱹᱲ ᱠᱟᱛᱷᱟ ᱠᱟᱱ ᱜᱮᱭᱟ᱾ ᱚᱱᱟ ᱥᱟᱥᱟᱝ ᱫᱟᱹᱲᱦᱤ ᱟᱵᱚ ᱥᱟᱶᱛᱟ ᱨᱮᱭᱟᱜ ᱠᱟᱱᱟ᱾ ᱟᱵᱚᱨᱮᱱ ᱦᱟᱯᱲᱟᱢ ᱠᱚ 10 ᱥᱮᱨᱢᱟ, 12 ᱥᱮᱨᱢᱟ ᱵᱤᱪᱟᱹᱨ ᱟᱪᱟᱨ ᱠᱟᱛᱮ ᱟᱵᱚᱣᱟᱜ ᱥᱮᱨᱣᱟ ᱨᱟᱭᱨᱤᱛ ᱟᱹᱨᱤᱪᱟᱹᱞᱤ ᱦᱟᱹᱨ ᱥᱟᱢᱴᱟᱣ ᱥᱮ ᱧᱮᱞ ᱥᱟᱢᱴᱟᱣ ᱞᱟᱹᱜᱤᱫ ᱟᱵᱚ ᱦᱟᱱᱮ ᱥᱮᱫᱟᱭ ᱠᱷᱚᱱ ᱜᱮ ᱟᱵᱚᱨᱮᱱ ᱢᱟᱹᱡᱷᱤ ᱵᱟᱵᱟ ᱠᱚ ᱥᱮ ᱟᱛᱳ ᱢᱚᱬᱮ ᱦᱚᱲ ᱠᱚ ᱟᱠᱚᱣᱟᱜ ᱢᱟᱹᱱ ᱞᱮᱠᱟᱛᱮ ᱚᱱᱟ ᱥᱟᱥᱟᱝ ᱫᱟᱹᱲᱦᱤ ᱫᱚ ᱟᱵᱚ ᱵᱚᱱ ᱧᱮᱞ ᱟᱠᱟᱫ ᱠᱚᱣᱟ, ᱩᱱᱠᱩ ᱠᱚ ᱵᱮᱵᱚᱦᱟᱨ ᱜᱮᱭᱟ᱾ ᱟᱨᱦᱚᱸ ᱚᱱᱟ ᱥᱟᱥᱟᱝ ᱫᱟᱹᱲᱦᱤ ᱨᱮᱱᱟᱜ ᱜᱮ ᱞᱟᱹᱠᱛᱤ ᱡᱟᱹᱱᱤᱡ ᱚᱠᱟ ᱚᱠᱛᱚ ᱨᱮ, ᱡᱮᱢᱚᱱ ᱵᱚᱱ ᱧᱮᱞᱟ ᱟᱵᱚ ᱡᱮ ᱵᱟᱯᱞᱟ ᱚᱠᱛᱚ ᱨᱮᱦᱚᱸ ᱚᱱᱟ ᱫᱚ ᱟᱵᱚᱨᱮᱱ ᱟᱛᱳ ᱢᱚᱬᱮ ᱦᱚᱲ ᱡᱟᱦᱟᱸᱭ ᱡᱚᱜᱽ ᱢᱟᱹᱡᱷᱤ ᱵᱟᱵᱟ, ᱟᱭᱟᱜ ᱥᱤᱨᱯᱟᱹ ᱥᱮ ᱢᱟᱹᱡᱷᱤ, ᱢᱟᱱᱮ ᱡᱟᱦᱟᱸ ᱡᱟᱦᱟᱸ ᱴᱚᱴᱷᱟ ᱨᱮ ᱪᱮᱫ ᱞᱮᱠᱟ ᱢᱮᱱᱟᱜᱼᱟ ᱱᱤᱛ, ᱢᱟᱱᱮ ᱚᱱᱟ ᱥᱟᱥᱟᱝ ᱫᱟᱹᱲᱦᱤ ᱛᱮᱜᱮ ᱠᱤᱱᱛᱩ ᱚᱱᱟ ᱫᱚ ᱟᱵᱚ ᱥᱟᱶᱛᱟ ᱨᱮᱱ ᱡᱟᱦᱟᱸᱭ ᱟᱵᱚᱨᱮᱱ ᱢᱟᱹᱡᱷᱤ ᱠᱟᱴᱷᱟᱢᱳ ᱨᱮᱱ ᱡᱟᱦᱟᱸᱭ ᱟᱵᱚᱨᱮᱱ ᱯᱩᱨᱩᱫᱷᱩᱞ ᱠᱚ ᱥᱮ ᱡᱟᱦᱟᱸᱭ ᱟᱵᱚ ᱥᱟᱶᱛᱟ ᱠᱚ ᱥᱟᱢᱴᱟᱣ ᱛᱟᱵᱚᱱᱟ, ᱱᱩᱠᱩ ᱠᱚ ᱚᱱᱟ ᱥᱟᱥᱟᱝ ᱫᱟᱹᱲᱦᱤ ᱛᱮ ᱟᱠᱚᱣᱟᱜ ᱚᱱᱟ ᱥᱟᱥᱟᱝ ᱫᱟᱹᱲᱦᱤ ᱫᱚ ᱢᱟᱹᱱ ᱠᱟᱱ ᱛᱟᱠᱚᱣᱟ᱾ ᱢᱮᱱᱠᱷᱟᱱ ᱱᱤᱛ ᱤᱧ ᱢᱟᱹᱡᱷᱤ ᱯᱟᱨᱜᱟᱱᱟ ᱢᱚᱦᱚᱞ ᱨᱮᱱ ᱢᱤᱫ ᱯᱟᱨᱜᱟᱱᱟ ᱵᱟᱵᱟ ᱞᱮᱠᱟ ᱛᱮᱫᱚ ᱵᱟᱝᱟ, ᱤᱧ ᱢᱟᱹᱡᱷᱤ ᱦᱚᱯᱚᱱ ᱞᱮᱠᱟ ᱛᱮᱦᱚᱸ ᱡᱩᱫᱤ ᱱᱤᱛᱤᱧ ᱢᱮᱱᱟ ᱡᱮ ᱥᱟᱥᱟᱝ ᱫᱟᱹᱲᱦᱤ ᱨᱮᱱᱟᱜ ᱢᱟᱹᱱ ᱱᱤᱛ ᱚᱠᱟ ᱴᱷᱮᱱ ᱪᱚ, ᱥᱟᱥᱟᱝ ᱫᱟᱹᱲᱦᱤ ᱨᱮᱭᱟᱜ ᱢᱟᱹᱱ ᱡᱟᱦᱟᱸ ᱠᱟᱱᱟ, ᱟᱵᱚ ᱥᱟᱶᱛᱟ ᱨᱮᱱ ᱦᱚᱲ ᱜᱮ ᱚᱠᱟ ᱴᱷᱮᱱ ᱪᱚ ᱵᱟᱵᱚᱱ ᱥᱟᱢᱴᱟᱣ ᱫᱚᱦᱚ ᱫᱟᱲᱮᱭᱟᱜ ᱠᱟᱱᱟ᱾ ᱟᱫᱚ ᱱᱚᱣᱟ ᱫᱚ ᱟᱹᱰᱤ ᱞᱮᱠᱟᱱᱟᱜ ᱫᱟᱹᱭᱠᱟᱹ ᱢᱮᱱᱟᱜᱼᱟ᱾ ᱟᱢ ᱢᱟᱹᱡᱷᱤ ᱯᱟᱨᱜᱟᱱᱟ ᱢᱚᱦᱚᱞ ᱡᱟᱦᱟᱸ ᱢᱟᱹᱡᱷᱤ ᱵᱟᱵᱟ ᱠᱚᱣᱟᱜ ᱢᱟᱹᱱ ᱦᱟᱹᱨ ᱥᱟᱢᱴᱟᱣ ᱞᱟᱹᱜᱤᱫ ᱫᱤᱥᱚᱢ ᱦᱚᱲ ᱠᱚ ᱢᱤᱫᱴᱟᱝ ᱥᱩᱛᱟᱹᱢ ᱨᱮ ᱫᱚᱦᱚ ᱞᱟᱹᱜᱤᱫ ᱡᱟᱦᱟᱸ ᱠᱩᱨᱩᱢᱩᱴᱩ ᱪᱷᱩᱴᱟᱹᱣ ᱠᱟᱱᱟ, ᱫᱤᱥᱚᱢ ᱫᱤᱥᱚᱢᱮ ᱥᱟᱸᱜᱷᱟᱨ ᱮᱫᱟ, ᱡᱟᱦᱟᱸ ᱢᱟᱹᱡᱷᱤ ᱯᱟᱨᱜᱟᱱᱟ ᱢᱚᱦᱚᱞ, ᱡᱟᱦᱟᱸ ᱥᱚᱥᱟᱥᱚᱱ ᱵᱮᱵᱚᱥᱛᱷᱟ ᱟᱵᱚᱣᱟᱜ ᱢᱮᱱᱟᱜ, ᱛᱮᱦᱮᱧ ᱫᱚ ᱱᱟᱣᱟ ᱠᱟᱨᱛᱮ ᱱᱚᱣᱟ ᱵᱮᱱᱟᱣ ᱨᱩᱣᱟᱹᱲᱚᱜ ᱠᱟᱱᱟ ᱥᱮ ᱢᱟᱹᱡᱷᱤ ᱯᱟᱨᱜᱟᱱᱟ ᱢᱚᱦᱚᱞ ᱱᱚᱣᱟᱭ ᱵᱮᱱᱟᱣ ᱮᱫᱟ, ᱱᱚᱝᱠᱟᱱᱟᱜ ᱫᱚ ᱵᱟᱝ᱾ ᱥᱮᱫᱟᱭ ᱠᱷᱚᱱ ᱜᱮ ᱛᱟᱦᱮᱸ ᱠᱟᱱᱟ᱾ ᱟᱫᱚ ᱡᱩᱜᱽ ᱵᱚᱫᱚᱞ ᱥᱟᱶ ᱥᱟᱶᱛᱮ ᱟᱵᱚ ᱦᱚᱸᱵᱚᱱ ᱟᱹᱨᱩ ᱟᱠᱟᱱᱛᱮ ᱚᱱᱟ ᱢᱟᱹᱡᱷᱤ ᱯᱟᱨᱜᱟᱱᱟ ᱢᱚᱦᱚᱞ ᱥᱤᱥᱴᱮᱢ ᱠᱷᱚᱱ ᱟᱵᱚ ᱟᱹᱰᱤ ᱥᱟᱺᱜᱤᱧ ᱨᱮ ᱱᱤᱛ ᱢᱮᱱᱟᱜ ᱵᱚᱱ ᱛᱮ ᱟᱵᱚ ᱫᱟᱹᱲᱦᱤ ᱪᱮᱫ ᱠᱟᱱᱟ, ᱥᱟᱥᱟᱝ ᱫᱟᱹᱲᱦᱤ ᱨᱮᱭᱟᱜ ᱢᱟᱹᱱ ᱪᱮᱫ, ᱢᱚᱦᱚᱛ ᱪᱮᱫ, ᱱᱚᱣᱟ ᱵᱚᱱ ᱦᱤᱲᱤᱧ ᱟᱠᱟᱫᱟ ᱯᱟᱞᱮᱱ᱾ ᱟᱫᱚ ᱛᱮᱦᱮᱧ ᱟᱵᱚ ᱵᱚᱱ ᱧᱮᱞᱟ ᱟᱹᱰᱤᱜᱟᱱ ᱦᱟᱴ ᱯᱟᱛᱟ ᱯᱚᱨᱚᱵᱽ ᱠᱚᱨᱮ ᱟᱹᱰᱤᱜᱟᱱ ᱡᱩᱣᱟᱹᱱ ᱠᱚᱲᱟ ᱠᱚ ᱟᱹᱛᱷᱟᱹᱲᱤᱭᱟᱹ ᱜᱮ ᱱᱚᱣᱟ ᱥᱟᱥᱟᱝ ᱫᱟᱹᱲᱦᱤ ᱠᱚ ᱵᱮᱵᱚᱦᱟᱨ ᱮᱫᱟ᱾ ᱱᱚᱣᱟ ᱫᱚ ᱟᱵᱚ ᱢᱟᱱᱮ ᱟᱹᱰᱤ ᱥᱟᱶᱛᱟ ᱨᱮᱭᱟᱜ ᱥᱮ ᱥᱟᱥᱟᱝ ᱫᱟᱹᱲᱦᱤ ᱨᱮᱭᱟᱜ ᱢᱟᱹᱱ ᱠᱷᱟᱴᱚᱜ ᱠᱟᱱᱟ, ᱥᱮ ᱡᱟᱦᱟᱸᱭ ᱠᱚ ᱵᱮᱵᱚᱦᱟᱨ ᱮᱫᱟ ᱱᱩᱠᱩ ᱫᱚ ᱱᱚᱣᱟ ᱵᱟᱠᱚ ᱵᱟᱲᱟᱭᱟ ᱡᱮ ᱥᱟᱥᱟᱝ ᱫᱟᱹᱲᱦᱤ ᱨᱮᱭᱟᱜ ᱢᱟᱹᱱ ᱥᱮ ᱚᱱᱟ ᱨᱮᱭᱟᱜ ᱛᱮᱛᱮᱫ ᱥᱮ ᱚᱱᱟ ᱨᱮᱭᱟᱜ ᱜᱟᱹᱦᱤᱨ ᱢᱮᱱᱮᱛ ᱪᱮᱫ ᱢᱮᱱᱟᱜᱼᱟ᱾ ᱢᱮᱱᱫᱚ ᱮᱠᱟᱞ, ᱮᱠᱟᱞ᱾ ᱢᱚᱱᱳᱨᱚᱧᱡᱚᱱ ᱜᱚᱢᱠᱮ, ᱱᱚᱜᱼᱚᱭ ᱱᱚᱰᱮ ᱱᱟᱥᱮᱱᱟᱜ ᱢᱤᱫᱴᱟᱝ ᱠᱩᱠᱞᱤ ᱤᱧᱤᱧ ᱛᱚᱸᱜᱮᱭᱟ ᱱᱚᱣᱟ ᱥᱟᱶ ᱥᱟᱶ ᱛᱮᱜᱮ᱾ ᱦᱚᱭᱛᱳ ᱱᱚᱜᱼᱚᱭ ᱦᱟᱴ ᱨᱮ, ᱯᱟᱛᱟ ᱨᱮ, ᱪᱷᱟᱛᱟ ᱨᱮ ᱡᱩᱣᱟᱹᱱ ᱠᱚᱲᱟ ᱠᱚ ᱦᱚᱭᱛᱳ ᱵᱟᱝ ᱠᱚ ᱵᱟᱲᱟᱭᱟ, ᱥᱟᱥᱟᱝ ᱫᱟᱹᱲᱦᱤ ᱨᱮᱱᱟᱜ ᱢᱟᱹᱱ ᱢᱚᱦᱚᱛ ᱠᱚ ᱠᱷᱟᱴᱚᱭᱮᱫᱟ ᱥᱮ ᱫᱟᱹᱲᱦᱤ ᱠᱟᱛᱮ᱾ ᱦᱩᱭ ᱫᱟᱲᱮᱭᱟᱜᱼᱟ ᱱᱚᱣᱟ ᱦᱤᱲᱤᱡ ᱩᱱᱠᱩ ᱴᱷᱮᱱ ᱠᱷᱚᱱ ᱦᱩᱭ ᱟᱠᱟᱱᱟ᱾ ᱢᱮᱱᱠᱷᱟᱱ ᱯᱟᱨᱜᱟᱱᱟ ᱢᱚᱦᱚᱞ ᱛᱤᱦᱤᱧ ᱡᱟᱦᱟᱸ ᱯᱟᱨᱜᱟᱱᱟ ᱠᱚ ᱡᱚᱛᱚ ᱠᱚ ᱫᱟᱹᱲᱦᱤᱜ ᱠᱟᱱᱟ, ᱱᱚᱣᱟ ᱛᱤᱱᱟᱹᱜ ᱴᱟ ᱡᱚᱛᱷᱟᱛᱟ? ᱟᱹᱰᱤ ᱫᱟᱢᱟᱱ ᱠᱩᱠᱞᱤᱢ ᱫᱚᱦᱚ ᱟᱠᱟᱫ ᱛᱟᱵᱚᱱᱟ᱾ ᱟᱫᱚ ᱱᱚᱜᱼᱚᱭ ᱛᱮᱦᱮᱧ ᱢᱟᱹᱡᱷᱤ ᱯᱟᱨᱜᱟᱱᱟ ᱢᱚᱦᱚᱞ, ᱡᱮ ᱡᱟᱦᱟᱸᱭ ᱯᱟᱨᱜᱟᱱᱟ ᱠᱚ ᱥᱮ ᱯᱟᱨᱜᱟᱱᱟ ᱢᱚᱦᱚᱞ ᱨᱮᱱ ᱡᱟᱦᱟᱸᱭ ᱯᱟᱨᱜᱟᱱᱟ ᱠᱚ, ᱱᱩᱠᱩ ᱥᱟᱶᱛᱟ ᱵᱟᱦᱮᱨ ᱨᱮ ᱥᱮ ᱱᱚᱣᱟ ᱢᱟᱹᱡᱷᱤ ᱥᱤᱥᱴᱮᱢ ᱵᱟᱦᱮᱨ ᱨᱮᱠᱚ ᱯᱟᱲᱟᱜᱼᱟ, ᱱᱚᱝᱠᱟᱱᱟᱜ ᱫᱚ ᱵᱟᱝ᱾ ᱢᱟᱹᱡᱷᱤ ᱯᱟᱨᱜᱟᱱᱟ ᱡᱟᱦᱟᱸ ᱢᱚᱦᱚᱞ, ᱥᱟᱶᱛᱟ ᱨᱮᱭᱟᱜ ᱜᱮ ᱡᱟᱦᱟᱸ ᱥᱟᱶᱛᱟ ᱨᱮᱭᱟᱜ ᱡᱟᱦᱟᱸ ᱟᱵᱚᱣᱟᱜ ᱟᱹᱨᱤᱪᱟᱹᱞᱤ ᱢᱟᱹᱡᱷᱤ ᱯᱟᱨᱜᱟᱱᱟ ᱵᱮᱵᱚᱥᱛᱷᱟ ᱡᱟᱦᱟᱸ ᱞᱤᱪᱟᱹᱲ ᱟᱠᱟᱱ, ᱚᱱᱟᱜᱮ ᱛᱮᱦᱮᱧ ᱛᱚᱨᱟᱣ ᱨᱟᱠᱟᱵ ᱨᱮᱭᱟᱜ ᱡᱟᱦᱟᱸ ᱢᱤᱫᱴᱟᱝ ᱟᱹᱰᱤ ᱜᱟᱹᱦᱤᱨ ᱠᱩᱨᱩᱢᱩᱴᱩ ᱪᱟᱞᱟᱜ ᱠᱟᱱᱟ, ᱚᱱᱟ ᱞᱮᱠᱟ ᱛᱮᱜᱮ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸᱭ ᱯᱟᱨᱜᱟᱱᱟ ᱵᱟᱵᱟ ᱛᱟᱠᱚ ᱢᱮᱱᱟᱜ ᱠᱚᱣᱟ, ᱱᱩᱠᱩ ᱠᱚ ᱦᱟᱱᱮ ᱥᱮᱫᱟᱭ ᱠᱷᱚᱱ ᱜᱮ ᱟᱵᱚᱣᱟᱜ ᱡᱟᱦᱟᱸ ᱱᱤᱭᱟᱹ ᱡᱟᱦᱟᱸ ᱥᱟᱥᱟᱝ ᱫᱟᱹᱲᱦᱤ ᱨᱮᱭᱟᱜ ᱠᱟᱛᱷᱟ ᱢᱮᱱᱮᱫ ᱛᱟᱵᱚᱱᱟ, ᱱᱚᱣᱟ ᱫᱟᱹᱲᱦᱤ ᱫᱚ ᱟᱵᱚᱨᱮᱱ ᱢᱟᱹᱡᱷᱤ ᱵᱟᱵᱟ ᱠᱚᱣᱟᱜ, ᱯᱟᱨᱜᱟᱱᱟ ᱵᱟᱵᱟ ᱠᱚᱣᱟᱜ, ᱚᱱᱟ ᱞᱮᱠᱟ ᱛᱮᱜᱮ ᱢᱟᱹᱡᱷᱤ ᱵᱟᱵᱟ ᱠᱚᱣᱟᱜ ᱥᱮ ᱯᱟᱨᱜᱟᱱᱟ ᱠᱚᱣᱟᱜ? ᱚᱠᱚᱭᱟᱜ? ᱚᱠᱚᱭᱟᱜ ᱠᱟᱱᱟ? ᱢᱟᱹᱡᱷᱤᱭᱟᱜ ᱥᱮ ᱯᱟᱨᱜᱟᱱᱟᱣᱟᱜ ᱥᱮ ᱡᱚᱜᱽ ᱢᱟᱹᱡᱷᱤᱭᱟᱜ? ᱟᱫᱚ ᱱᱚᱣᱟ ᱟᱹᱰᱤ ᱜᱟᱹᱦᱤᱨ ᱠᱩᱠᱞᱤ, ᱢᱟᱱᱮ ᱠᱩᱞᱤ ᱠᱟᱹᱫᱤᱧᱟ᱾ ᱟᱫᱚ ᱤᱧ ᱮᱠᱞᱟ ᱨᱮ ᱪᱮᱫ ᱞᱮᱠᱟᱧ ᱞᱟᱹᱭᱟ, ᱱᱚᱣᱟ ᱥᱟᱶᱛᱟ ᱨᱮᱭᱟᱜ ᱩᱱ ᱢᱟᱨᱟᱝ ᱥᱟᱥᱟᱝ ᱫᱟᱹᱲᱦᱤ ᱨᱮᱭᱟᱜ ᱱᱚᱣᱟ ᱛᱮᱛᱮᱫ ᱥᱮ ᱢᱮᱱᱮᱛ ᱢᱟᱲᱟᱝ ᱨᱮᱜᱮᱧ ᱞᱟᱹᱭ ᱟᱠᱟᱫ ᱢᱮᱭᱟ᱾ ᱟᱫᱚ ᱤᱧ ᱡᱟᱦᱟᱸ ᱩᱰᱟᱹᱝ ᱤᱧ ᱞᱮᱠᱟᱛᱤᱧ ᱵᱟᱲᱟᱭᱟ, ᱤᱧ ᱚᱱᱟᱜᱮ ᱟᱢ ᱞᱟᱹᱭ ᱨᱮᱱᱟᱜ ᱤᱧ ᱨᱤᱠᱟᱹᱭᱟ᱾ ᱟᱫᱚ ᱱᱚᱰᱮ ᱮᱛᱚᱢ ᱠᱚᱭᱮ ᱞᱮᱠᱷᱟᱱ ᱟᱨᱦᱚᱸ ᱫᱟᱫᱟ ᱢᱮᱱᱟᱭᱟ, ᱥᱟᱢᱴᱟᱣ ᱞᱟᱹᱜᱤᱫ ᱤᱧ ᱱᱮᱦᱚᱨᱟᱭᱟ ᱦᱟᱸᱜ᱾ ᱟᱫᱚ ᱱᱚᱰᱮ ᱤᱧ ᱡᱟᱦᱟᱸ ᱛᱤᱱᱟᱹᱜ ᱤᱧ ᱵᱟᱲᱟᱭᱟ, ᱡᱮ ᱥᱟᱥᱟᱝ ᱫᱟᱹᱲᱦᱤ ᱨᱮᱭᱟᱜ ᱡᱟᱦᱟᱸ ᱵᱮᱵᱚᱦᱟᱨ ᱥᱮ ᱡᱟᱦᱟᱸᱭ ᱠᱚᱠᱚ ᱚᱱᱟ ᱠᱚᱠᱚ ᱞᱟᱹᱠᱛᱤ ᱡᱟᱹᱱᱤᱡ ᱠᱚ ᱵᱮᱵᱚᱦᱟᱨ ᱫᱟᱲᱮᱭᱟᱜᱼᱟ, ᱟᱵᱚᱨᱮᱱ ᱥᱟᱶᱛᱟ ᱨᱮᱱ ᱡᱟᱦᱟᱸᱭ ᱜᱟᱹᱠᱷᱩᱲᱤᱭᱟᱹ ᱠᱚ ᱥᱮ ᱥᱟᱶᱛᱟ ᱨᱮᱱ ᱡᱟᱦᱟᱸᱭ ᱜᱟᱹᱞᱤᱢ ᱵᱚᱱ ᱢᱮᱱ ᱠᱚᱣᱟ, ᱱᱩᱠᱩ ᱜᱮ ᱥᱟᱥᱟᱝ ᱫᱟᱹᱲᱦᱤ ᱫᱚᱵᱚ ᱵᱮᱵᱚᱦᱟᱨᱟ᱾ ᱟᱫᱚ ᱚᱠᱛᱚ ᱡᱟᱹᱱᱤᱡ ᱱᱚᱜᱼᱚᱭ ᱡᱮᱢᱚᱱ ᱵᱟᱯᱞᱟ ᱨᱮᱱᱟᱜ ᱠᱟᱛᱷᱟᱧ ᱞᱟᱹᱭ ᱟᱠᱟᱫ, ᱱᱚᱣᱟ ᱫᱚ ᱢᱤᱫᱴᱟᱝ ᱵᱷᱤᱱᱟᱹ ᱞᱮᱠᱟᱛᱮ ᱡᱮ ᱱᱚᱰᱮ ᱡᱚᱜᱽ ᱢᱟᱹᱡᱷᱤ ᱵᱟᱵᱟ ᱩᱱᱤᱭᱟᱜ ᱡᱟᱦᱟᱸ ᱢᱤᱫᱴᱟᱝ ᱤᱭᱟᱹ ᱢᱮᱱᱟᱜ ᱛᱟᱭᱟ, ᱢᱟᱱᱮ ᱵᱟᱹᱲᱛᱤ ᱯᱟᱣᱱᱟ ᱥᱮ ᱚᱱᱟ ᱢᱟᱹᱱ ᱢᱮᱱᱟᱜ ᱛᱟᱭᱟ, ᱚᱸᱰᱮ ᱫᱚ ᱩᱱᱤ ᱚᱱᱟ ᱞᱮᱠᱟᱛᱮ ᱵᱚᱱ ᱢᱟᱹᱱᱮᱭᱟ ᱥᱮ ᱚᱱᱟ ᱥᱤᱨᱯᱟᱹ, ᱢᱟᱱᱮ ᱡᱚᱜᱽ ᱢᱟᱹᱡᱷᱤ ᱥᱤᱨᱯᱟᱹ ᱡᱟᱦᱟᱸ, ᱚᱱᱟ ᱵᱚᱱ ᱚᱱᱟ ᱚᱠᱛᱚ ᱨᱮᱵᱚᱱ ᱩᱱᱤ ᱵᱚᱱ ᱪᱟᱞᱟᱭᱟᱵᱚᱱ ᱥᱮ ᱮᱢᱟᱭ ᱠᱟᱱᱟ ᱵᱚᱱ᱾ ᱟᱫᱚ ᱦᱚᱸᱜᱼᱚᱭ ᱡᱟᱦᱟᱸ ᱥᱟᱥᱟᱝ ᱫᱟᱹᱲᱦᱤ, ᱡᱟᱦᱟᱸ ᱡᱮ ᱢᱤᱫᱴᱟᱝ ᱟᱢ ᱯᱷᱮᱥᱴᱤᱵᱷᱮᱞ ᱨᱮ ᱥᱮ ᱡᱟᱦᱟᱸ ᱛᱤᱥ ᱱᱮᱰᱟ ᱜᱚᱴᱟ ᱠᱟᱛᱮ ᱢᱤᱫᱴᱟᱝ ᱫᱤᱱ ᱨᱮᱜᱮᱢ ᱵᱮᱵᱚᱦᱟᱨ ᱫᱟᱲᱮᱭᱟᱜᱼᱟ, ᱱᱚᱝᱠᱟ ᱫᱚ ᱵᱟᱝ᱾ ᱡᱮ ᱚᱱᱟ ᱫᱚ ᱟᱵᱚᱨᱮᱱ ᱵᱟᱵᱟ ᱠᱚᱣᱟᱜ ᱠᱟᱱᱟ᱾ ᱚᱱᱟ ᱞᱮᱠᱟᱛᱮ ᱡᱟᱦᱟᱸᱭ ᱠᱚ ᱥᱟᱶᱛᱟ ᱟᱹᱨᱤ ᱠᱟᱴᱷᱟᱢᱳ ᱡᱟᱦᱟᱸᱭ ᱪᱮᱛᱟᱱ ᱨᱮ ᱞᱟᱫᱮ ᱢᱮᱱᱟᱜᱼᱟ, ᱡᱟᱦᱟᱸᱭ ᱠᱚᱵᱚᱱ ᱥᱟᱢᱴᱟᱣ ᱨᱮᱱᱟᱜ ᱢᱟᱱᱮ ᱟᱸᱜᱤᱵᱷᱟᱨ ᱵᱚᱱ ᱮᱢ ᱠᱟᱜ ᱠᱚᱣᱟ ᱟᱵᱚ, ᱢᱤᱫᱴᱟᱝ ᱱᱚᱝᱠᱟ ᱫᱚ ᱵᱟᱝ ᱡᱮ ᱡᱟᱦᱟᱸᱭ ᱫᱟᱲᱦᱤ ᱠᱟᱱᱟ ᱩᱱᱤᱜᱮ ᱫᱟᱲᱦᱤ ᱤᱫᱤᱭᱟᱭ, ᱱᱚᱝᱠᱟ ᱦᱚᱸ ᱵᱟᱝ᱾ ᱡᱮ ᱟᱵᱚᱣᱟᱜ ᱛᱚ ᱢᱮᱱᱟᱜᱼᱟ ᱡᱮ ᱯᱟᱴᱟ ᱩᱪᱟᱹᱲ ᱱᱟᱪᱟᱲ ᱨᱮᱭᱟᱜ, ᱱᱟᱣᱟ ᱱᱟᱝᱞᱮ ᱢᱟᱨᱮ ᱱᱟᱝᱞᱮ ᱨᱮᱭᱟᱜ ᱠᱟᱛᱷᱟ ᱢᱮᱱᱟᱜᱼᱟ᱾ ᱚᱸᱰᱮ ᱦᱚᱸ ᱟᱵᱚ ᱱᱚᱣᱟ ᱫᱟᱲᱦᱤ ᱠᱚᱵᱚᱱ, ᱡᱟᱦᱟᱸᱭ ᱵᱚ ᱫᱟᱲᱦᱤᱭᱟ ᱛᱮᱦᱮᱧ, ᱩᱱᱤ ᱜᱟᱯᱟ ᱦᱤᱞᱳᱜ ᱩᱱᱤ ᱚᱱᱟ ᱫᱟᱲᱦᱤ ᱫᱚᱦᱚ ᱠᱟᱛᱮ ᱟᱨᱦᱚᱸ ᱱᱟᱣᱟ ᱦᱚᱲ ᱵᱚᱱ ᱫᱟᱲᱦᱤ ᱦᱚᱪᱚ ᱫᱟᱲᱮᱭᱟᱠᱚᱣᱟ᱾ ᱚᱱᱟ ᱫᱚ ᱥᱤᱥᱴᱮᱢᱮᱴᱤᱠᱞᱤ ᱟᱵᱚᱣᱟᱜ ᱞᱟᱦᱟ ᱢᱟᱲᱟᱝ ᱠᱷᱚᱱ ᱦᱮᱡ ᱦᱩᱭ ᱠᱟᱱᱟ᱾ ᱟᱫᱚ ᱚᱱᱟ ᱞᱮᱠᱟᱛᱮ ᱤᱧ ᱫᱩᱧ ᱢᱚᱱᱮᱭᱟ ᱡᱮ ᱥᱟᱥᱟᱝ ᱫᱟᱲᱦᱤ ᱫᱚ ᱟᱵᱚᱨᱮᱱ ᱡᱟᱦᱟᱸᱭ ᱜᱟᱹᱠᱷᱩᱲᱤᱭᱟᱹ ᱠᱚ, ᱜᱟᱹᱞᱤᱢ ᱠᱚ ᱥᱟᱶᱛᱟ ᱨᱮᱱ ᱢᱮᱱᱟᱜ ᱠᱚᱣᱟ, ᱱᱩᱠᱩ ᱠᱚᱣᱟᱜ ᱜᱮ, ᱢᱮᱱᱫᱚ ᱢᱟᱹᱡᱷᱤ ᱠᱚ, ᱯᱟᱨᱜᱟᱱᱟ ᱠᱚ, ᱡᱚᱜᱽ ᱢᱟᱹᱡᱷᱤ ᱠᱚ, ᱯᱟᱨᱟᱱᱤᱠ ᱠᱚ, ᱜᱚᱰᱮᱛ ᱠᱚ, ᱱᱟᱭᱠᱮ ᱠᱚ, ᱱᱩᱠᱩ ᱠᱚᱣᱟᱜ ᱜᱮ ᱤᱧᱟᱹᱜ ᱵᱟᱲᱟᱭ ᱛᱮᱫᱚ᱾ ᱪᱚᱞᱚ, ᱟᱢᱟᱜ ᱱᱚᱣᱟ ᱛᱮᱞᱟ ᱟᱸᱡᱚᱢ ᱦᱩᱭᱱᱟ, ᱤᱧ ᱪᱟᱞᱟᱜ ᱟᱹᱧ ᱥᱩᱥᱟᱱᱛᱚ ᱫᱟ ᱴᱷᱮᱱ᱾ ᱥᱩᱥᱟᱱᱛᱚ ᱫᱟ, ᱢᱚᱱᱳᱨᱚᱧᱡᱚᱱ ᱜᱚᱢᱠᱮ ᱢᱮᱱ ᱠᱮᱫᱟᱭ ᱡᱮ ᱥᱟᱶᱛᱟ ᱨᱮᱱ ᱡᱟᱦᱟᱸᱭ ᱜᱟᱹᱞᱤᱢ ᱠᱚ ᱢᱮᱱᱟᱜ ᱟᱠᱟᱫ ᱠᱚᱣᱟ, ᱡᱟᱦᱟᱸᱭ ᱟᱲᱟᱨ ᱠᱚ ᱜᱚᱜ ᱟᱠᱟᱫᱟ ᱥᱟᱶᱛᱟ ᱨᱮᱱᱟᱜ, ᱩᱱᱠᱩ ᱠᱚ ᱞᱟᱹᱜᱤᱫ ᱱᱚᱣᱟ ᱫᱟᱹᱲᱦᱤ ᱠᱟᱱᱟ᱾ ᱢᱮᱱᱠᱷᱟᱱ ᱟᱢ ᱞᱟᱦᱟᱨᱮᱢ ᱢᱮᱱ ᱦᱚᱴᱚ ᱠᱟᱫᱟ ᱡᱮ ᱱᱚᱣᱟ ᱫᱚ ᱡᱚᱜᱽ ᱢᱟᱹᱡᱷᱤᱭᱟᱜ ᱠᱟᱱᱟ᱾ ᱚᱱᱟ ᱠᱩᱠᱞᱤ ᱨᱮᱜᱮᱧ ᱪᱟᱞᱟᱜᱼᱟ, ᱡᱚᱜᱽ ᱢᱟᱹᱡᱷᱤ ᱵᱮᱜᱚᱨ ᱮᱴᱟᱜ ᱠᱚ ᱮᱢ ᱜᱟᱱᱚᱜᱼᱟ ᱥᱮ ᱵᱟᱝ? ᱟᱨ ᱡᱚᱜᱽ ᱢᱟᱹᱡᱷᱤ ᱫᱚ ᱛᱤᱱ ᱡᱚᱦᱚᱜ ᱱᱚᱣᱟ ᱢᱟᱹᱱᱮ ᱧᱟᱢᱟ? ᱮᱠᱫᱚᱢ ᱴᱷᱤᱠ᱾ ᱟᱥᱚᱞ ᱠᱟᱛᱷᱟ ᱦᱩᱭᱩᱜ ᱠᱟᱱᱟ, ᱢᱟᱱᱮ, ᱥᱟᱥᱟᱝ ᱜᱮᱸᱫᱟᱜ ᱟᱨ ᱥᱟᱥᱟᱝ ᱫᱟᱲᱦᱤ ᱱᱚᱣᱟ ᱥᱟᱶᱛᱟ ᱨᱮ, ᱮᱴᱟᱜ ᱨᱮᱫᱚ ᱵᱟᱝ, ᱠᱤᱱᱛᱩ ᱥᱟᱶᱛᱟ ᱨᱮ ᱱᱚᱜᱼᱚ ᱱᱚᱣᱟ ᱠᱟᱛᱷᱟᱴᱟᱜ ᱠᱤᱱᱛᱩ ᱟᱹᱰᱤ ᱢᱟᱨᱟᱝ ᱢᱤᱫᱴᱟᱝ ᱠᱟᱛᱷᱟ ᱠᱟᱱᱟ᱾ ᱥᱟᱶᱛᱟ ᱛᱟᱞᱟᱨᱮ, ᱥᱟᱶᱛᱟ ᱨᱮᱱᱟᱜ ᱠᱟᱢ ᱠᱟᱡᱽ ᱛᱟᱞᱟᱨᱮ ᱵᱟᱨ ᱡᱟᱭᱜᱟ ᱨᱮ ᱵᱮᱣᱦᱟᱨ ᱨᱮᱱᱟᱜ ᱧᱮᱞᱚᱜᱼᱟ ᱟᱨᱠᱤ᱾ ᱚᱱᱟ ᱫᱚ ᱦᱩᱭᱩᱜ ᱠᱟᱱᱟ ᱡᱮᱢᱚᱱ ᱡᱚᱜᱽ ᱢᱟᱹᱡᱷᱤ ᱦᱟᱲᱟᱢ, ᱟᱨ ᱵᱟᱨ ᱨᱮᱫᱚ ᱦᱩᱭᱩᱜ ᱠᱟᱱᱟ ᱵᱟᱦᱟ ᱨᱮ, ᱥᱚᱨᱦᱟᱭ ᱨᱮ, ᱫᱚᱝ ᱮᱱᱮᱡ, ᱵᱟᱯᱞᱟ ᱨᱮ, ᱱᱚᱜᱼᱚ ᱱᱚᱣᱟ ᱠᱚᱨᱮ ᱡᱚᱠᱷᱚᱱ ᱡᱟᱶᱟᱭ ᱠᱚᱠᱚ ᱱᱮᱣᱛᱟ ᱟᱹᱜᱩ ᱠᱚᱣᱟ, ᱦᱚᱯᱚᱱ ᱮᱨᱟ, ᱢᱤᱥᱨᱟ, ᱡᱟᱶᱟᱭ, ᱱᱚᱣᱟ ᱡᱚᱠᱷᱚᱱ ᱠᱚ ᱱᱮᱣᱛᱟ ᱠᱚᱣᱟ ᱥᱟᱱᱛᱟᱲ ᱥᱟᱶᱛᱟ ᱨᱮ, ᱩᱱ ᱥᱚᱢᱚᱭ ᱥᱟᱥᱟᱝ ᱜᱮᱸᱫᱟᱜ ᱛᱮ ᱱᱩᱠᱩ ᱫᱚᱠᱚ ᱢᱟᱹᱱ ᱠᱚᱣᱟ᱾ ᱦᱮᱸ, ᱢᱤᱫ ᱜᱷᱟᱹᱲᱤ ᱦᱩᱭ ᱫᱟᱲᱮᱭᱟᱜᱼᱟ ᱡᱮ ᱩᱱᱤ ᱡᱟᱶᱟᱭ ᱠᱚᱲᱟ, ᱢᱟᱱᱮ, ᱡᱚᱠᱷᱚᱱ ᱫᱷᱩᱛᱤᱜ ᱢᱟᱲᱟᱝ ᱨᱮᱜᱮ ᱠᱟᱹᱴᱤᱡ ᱮ ᱫᱟᱲᱦᱤ ᱜᱚᱫᱟ, ᱚᱱᱠᱟᱛᱮ ᱴᱟᱦᱟᱜ ᱠᱮᱫᱮᱭᱟ, ᱨᱟᱪᱟ ᱠᱚᱨᱮ ᱟᱹᱪᱩᱨ ᱵᱟᱲᱟ ᱜᱚᱫ ᱱᱟᱭ, ᱢᱟᱱᱮ ᱵᱷᱮᱜᱟᱨ ᱢᱟᱹᱱ᱾ ᱦᱚᱲ ᱦᱚᱸ ᱡᱚᱠᱷᱚᱱ ᱫᱚᱝ ᱮᱱᱮᱡ ᱟᱫᱚ ᱩᱱ ᱥᱚᱢᱚᱭ ᱫᱚᱝ ᱮᱱᱮᱡ ᱡᱚᱠᱷᱚᱱ ᱛᱟᱨᱟᱥᱤᱧ ᱵᱮᱲᱟ ᱦᱩᱭᱩᱜᱼᱟ, ᱟᱫᱚ ᱠᱚ ᱞᱟᱹᱭᱟ, "ᱱᱩᱱᱟᱹᱜ ᱯᱮᱲᱟ ᱠᱚ ᱱᱮᱣᱛᱟ ᱟᱠᱟᱫ ᱠᱚᱣᱟ, ᱩᱱᱠᱩ ᱢᱤᱫ ᱜᱮ ᱮᱠᱫᱚᱢ ᱥᱟᱥᱟᱝ ᱜᱮᱸᱫᱟᱜ ᱛᱮᱠᱚ ᱜᱮᱸᱫᱟᱜ ᱟᱠᱟᱫ ᱠᱚᱣᱟ᱾" ᱵᱷᱮᱜᱟᱨ ᱧᱮᱞ ᱵᱷᱮᱜᱟᱨᱚᱜᱼᱟ ᱠᱚ, ᱱᱩᱠᱩ ᱫᱚ ᱡᱟᱶᱟᱭ ᱠᱚ ᱠᱟᱱᱟ ᱠᱚ, ᱯᱮᱲᱟ ᱠᱚ ᱠᱟᱱᱟ ᱠᱚ, ᱦᱮᱸ ᱥᱮ? ᱟᱫᱚ ᱚᱸᱰᱮ ᱡᱩᱫᱤ ᱮᱴᱟᱜ ᱢᱤᱫᱴᱟᱝ ᱯᱟᱨᱜᱟᱱᱟ ᱦᱚᱸ ᱡᱩᱫᱤ ᱥᱟᱥᱟᱝ ᱫᱟᱲᱦᱤ ᱛᱮᱱᱟᱜ ᱛᱮ ᱫᱟᱲᱦᱤ ᱠᱟᱱᱟᱭ, ᱵᱟᱝᱠᱷᱟᱱ ᱫᱚ ᱫᱷᱩᱛᱤ ᱠᱟᱛᱮ ᱵᱚᱞᱚᱭᱮᱱᱟᱭ, ᱟᱫᱚ ᱛᱟᱦᱞᱮ ᱛᱚ ᱟᱢ ᱦᱚᱸᱛᱚᱢ ᱡᱮ ᱯᱮᱲᱟᱭᱮᱱᱟᱢ, ᱯᱮᱲᱟ ᱞᱮᱠᱟ ᱜᱮᱢ ᱢᱟᱹᱱ ᱮᱱᱟ᱾ ᱩᱱ ᱫᱚ ᱚᱸᱰᱮ ᱫᱚ ᱟᱫᱚ ᱟᱢ ᱡᱮ ᱢᱤᱫᱴᱟᱝ ᱵᱷᱮᱜᱟᱨ ᱢᱤᱫᱴᱟᱝ ᱴᱷᱟᱶ ᱨᱮᱱ ᱦᱚᱲ ᱠᱟᱱᱟᱢ, ᱦᱮᱸ, ᱱᱚᱣᱟ ᱦᱚᱸ ᱵᱟᱢ ᱵᱤᱪᱟᱹᱨ ᱩᱰᱩᱠ ᱫᱟᱲᱮᱭᱟᱜᱼᱟ᱾ ᱚᱱᱟᱛᱮ ᱢᱟᱱᱮ ᱵᱟᱨᱭᱟ ᱴᱷᱟᱶ ᱨᱮᱜᱮ ᱱᱚᱣᱟ ᱫᱚ ᱧᱮᱞᱚᱜᱼᱟ᱾ ᱢᱤᱫᱴᱟᱝ ᱫᱚ ᱦᱩᱭᱩᱜ ᱠᱟᱱᱟ ᱢᱟᱱᱮ ᱡᱚᱜᱽ ᱢᱟᱹᱡᱷᱤ ᱦᱟᱲᱟᱢ ᱴᱷᱮᱱ, ᱟᱨ ᱢᱤᱫᱴᱟᱝ ᱫᱚ ᱦᱩᱭᱩᱜ ᱠᱟᱱᱟ ᱱᱩᱠᱩ ᱡᱟᱶᱟᱭ ᱠᱚ, ᱦᱚᱯᱚᱱ ᱮᱨᱟ ᱢᱤᱥᱨᱟ ᱠᱚ, ᱚᱸᱰᱮ ᱥᱟᱥᱟᱝ ᱫᱟᱲᱦᱤ ᱫᱚ ᱧᱮᱞᱚᱜᱼᱟ᱾ ᱟᱨ ᱵᱟᱝᱠᱷᱟᱱ ᱮᱴᱟᱜ ᱚᱠᱟ ᱴᱷᱮᱱ ᱦᱚᱸ ᱥᱟᱥᱟᱝ ᱜᱮᱸᱫᱟᱜ᱾ ᱮᱨᱯᱚᱨ ᱡᱩᱫᱤ ᱟᱢ ᱡᱟᱦᱟᱸᱭ ᱡᱩᱫᱤ ᱵᱮᱣᱦᱟᱨᱟᱭ, ᱚᱸᱰᱮ ᱞᱟᱹᱭ ᱛᱮᱱᱟᱜ ᱫᱚ ᱪᱮᱫ ᱦᱚᱸ ᱵᱟᱹᱪᱩᱜᱼᱟ᱾ ᱤᱧᱟᱹᱜ ᱮᱠᱫᱚᱢ ᱥᱯᱚᱥᱴᱚ ᱵᱚᱠᱛᱚᱵᱵᱚ ᱫᱚ ᱱᱚᱣᱟ ᱠᱟᱱᱟ, ᱡᱩᱫᱤ ᱡᱟᱦᱟᱸᱭᱮ ᱵᱮᱵᱚᱦᱟᱨᱟ, ᱦᱮᱸ, ᱟᱫᱚ ᱚᱸᱰᱮ ᱫᱚ ᱪᱮᱫ ᱮᱢ ᱢᱮᱛᱟᱭᱟ? ᱩᱱᱤ ᱵᱮᱵᱚᱦᱟᱨ ᱫᱟᱭ᱾ ᱵᱚᱠᱛᱚᱵᱵᱚᱴᱟ ᱱᱚᱝᱠᱟ᱾ ᱟᱨ ᱮᱠ, ᱮᱨᱯᱚᱨ ᱛᱤᱱᱨᱮ ᱩᱱᱤ ᱫᱚᱭ ᱧᱟᱢ ᱛᱮᱦᱟᱸᱜ ᱵᱷᱮᱜᱟᱨ ᱛᱮ, ᱡᱚᱠᱷᱚᱱ ᱠᱚᱲᱟ ᱜᱤᱫᱽᱨᱟᱹ ᱵᱟᱯᱞᱟᱜ ᱮ ᱪᱟᱞᱟᱣ ᱠᱟᱱᱟ, ᱫᱟᱨᱟᱢ ᱫᱟᱜ ᱠᱚ ᱦᱩᱭᱱᱟ, ᱤᱱᱟᱹ ᱛᱟᱭᱚᱢ ᱡᱚᱠᱷᱚᱱ ᱤᱛᱩᱫ ᱥᱤᱸᱫᱩᱨ ᱦᱩᱭᱩᱜᱼᱟ, ᱠᱚᱲᱟ ᱜᱤᱫᱽᱨᱟᱹ ᱠᱚ ᱜᱷᱚᱲᱟ ᱟᱠᱟᱫᱮᱭᱟ, ᱠᱩᱲᱤ ᱜᱤᱫᱽᱨᱟᱹ ᱫᱟᱹᱣᱲᱟᱹ ᱪᱮᱛᱟᱱ ᱨᱮᱠᱚ ᱛᱩᱞ ᱟᱠᱟᱫᱮᱭᱟ᱾ ᱤᱛᱩᱫ ᱢᱟᱲᱟᱝ ᱨᱮ ᱡᱚᱜᱽ ᱢᱟᱹᱡᱷᱤ ᱦᱟᱲᱟᱢ ᱪᱮᱫ ᱮ ᱪᱤᱠᱟᱹᱭᱟ? ᱢᱤᱫᱴᱟᱝ ᱜᱟᱢᱪᱷᱟ ᱚᱱᱟ ᱛᱟᱞᱟᱨᱮ ᱟᱨᱣᱟᱞ ᱜᱚᱫ ᱠᱟᱜᱼᱟᱭ᱾ ᱢᱟᱱᱮ ᱩᱱᱤ ᱫᱟᱹᱵᱤ ᱠᱮᱫᱟ, "ᱦᱟᱯᱮᱭᱟ, ᱚᱠᱟᱨᱮᱢ ᱤᱛᱩᱫ ᱜᱚᱫᱮ ᱠᱟᱱᱟ? ᱤᱧᱟᱹᱜ ᱢᱟᱹᱱ ᱫᱚ ᱟᱹᱣᱨᱤᱢ ᱮᱢ ᱫᱚ᱾" ᱠᱟᱛᱷᱟᱴᱟᱜ ᱫᱚ ᱱᱚᱣᱟ ᱠᱟᱱᱟ ᱟᱨᱠᱤ, ᱦᱮᱸ᱾ ᱟᱫᱚ ᱩᱱᱠᱷᱟᱱ ᱜᱮ ᱪᱮᱫ ᱪᱤᱠᱟᱹᱜᱼᱟ? ᱟᱫᱚ ᱩᱱᱠᱩ ᱵᱟᱨ ᱟᱛᱳ ᱨᱮᱱ ᱢᱚᱬᱮ ᱦᱚᱲ ᱢᱮᱱᱟᱜ ᱠᱚᱣᱟ, ᱢᱟᱹᱡᱷᱤ, ᱜᱚᱰᱮᱛ, ᱡᱚᱜᱽ ᱢᱟᱹᱡᱷᱤ, ᱢᱟᱱᱮ ᱵᱟᱹᱠᱤ ᱠᱚ ᱟᱨᱠᱤ, ᱢᱚᱬᱮ ᱦᱚᱲ, ᱢᱤᱫ ᱠᱟᱛᱷᱟ ᱛᱤᱧ ᱞᱟᱹᱭ ᱠᱮᱫᱟ᱾ ᱟᱫᱚ ᱩᱱ ᱥᱚᱢᱚᱭ ᱠᱚ ᱞᱟᱹᱭᱟ, "ᱟᱨᱮ ᱡᱚᱜᱽ ᱢᱟᱹᱡᱷᱤ ᱦᱟᱲᱟᱢ, ᱟᱢᱟᱜ ᱫᱚ ᱢᱮᱱᱟᱜ ᱜᱮᱭᱟ, ᱢᱮᱱᱟᱜ ᱜᱮᱭᱟ, ᱢᱟ ᱟᱲᱟᱜ ᱛᱟᱵᱚᱱ ᱢᱮ, ᱱᱤᱛᱚᱜ ᱵᱟᱯᱞᱟ ᱠᱟᱹᱢᱤ ᱛᱮᱫ ᱵᱚᱱ ᱥᱟᱹᱛ ᱥᱟᱢᱴᱟᱣ ᱞᱮᱜᱮ᱾" ᱠᱤᱪᱷᱩ ᱠᱤᱪᱷᱩ ᱟᱛᱳ ᱨᱮᱫᱚ ᱱᱚᱜᱼᱚ ᱱᱚᱣᱟ ᱦᱚᱸ ᱱᱤᱛᱚᱜ ᱫᱚ ᱟᱹᱨᱩ ᱦᱮᱡ ᱜᱚᱫ ᱟᱠᱟᱱᱟ, ᱢᱟᱱᱮ ᱚᱸᱰᱮ ᱫᱚ ᱟᱫᱚ ᱵᱟᱠᱚ ᱮᱢᱟᱭ ᱠᱟᱱᱟ ᱟᱨᱠᱤ᱾ ᱦᱮᱸ, ᱟᱢᱟᱜ ᱫᱚ ᱢᱮᱱᱟᱜ ᱜᱮᱛᱟᱢᱟ ᱦᱟᱸᱜ᱾ ᱟᱫᱚ ᱩᱱᱤ ᱡᱚᱜᱽ ᱢᱟᱹᱡᱷᱤ ᱦᱟᱲᱟᱢ ᱦᱚᱸ ᱟᱫᱚᱭ ᱟᱲᱟᱜ ᱠᱮᱫ ᱛᱮ ᱟᱫᱚ ᱪᱮᱫ ᱪᱤᱠᱟᱹᱜᱼᱟ? ᱩᱱᱤ ᱫᱚ ᱡᱚᱠᱷᱚᱱ ᱚᱱᱟ ᱢᱟᱹᱰᱞᱟᱹ ᱠᱷᱟᱹᱲ ᱦᱩᱭᱩᱜᱼᱟ ᱟᱨᱠᱤ, ᱦᱮᱸ, ᱮᱯᱮᱢ ᱪᱟᱯᱟᱞ ᱦᱩᱭᱩᱜᱼᱟ, ᱜᱚᱱᱯᱚᱱ ᱡᱚᱠᱷᱚᱱ ᱮᱯᱮᱢ ᱪᱟᱯᱟᱞ ᱟᱠᱚ, ᱟᱫᱚ ᱩᱱ ᱥᱚᱢᱚᱭ ᱩᱱᱤ ᱫᱚ ᱛᱟᱞᱟ ᱧᱤᱫᱟᱹ ᱜᱟᱱ ᱦᱚᱭᱛᱳ ᱟᱫᱚ ᱚᱱᱠᱟᱛᱮ ᱚᱱᱟ ᱫᱚᱠᱚ ᱮᱢᱟ ᱫᱮᱜᱮ ᱟᱨᱠᱤ, ᱦᱮᱸ᱾ ᱚᱱᱟ ᱨᱮᱱᱟᱜ ᱦᱚᱸ ᱠᱤᱱᱛᱩ ᱟᱫᱚ ᱢᱟᱹᱱ ᱫᱚ ᱵᱟᱝ ᱛᱟᱦᱮᱸ ᱞᱮᱱᱟ᱾ ᱚᱱᱟ ᱦᱚᱸ ᱠᱤᱱᱛᱩ ᱢᱟᱹᱱ ᱫᱚ ᱵᱟᱝ ᱛᱟᱦᱮᱱᱟ᱾ ᱚᱱᱟᱛᱮ ᱢᱟᱱᱮ ᱮᱠᱫᱚᱢ ᱚᱸᱰᱮ ᱜᱮ ᱥᱟᱥᱟᱝ ᱫᱟᱲᱦᱤ ᱫᱚ ᱮᱢ ᱫᱚᱨᱠᱟᱨ᱾ ᱮᱠᱫᱚᱢ ᱚᱸᱰᱮ ᱜᱮ ᱥᱟᱥᱟᱝ ᱫᱟᱹᱲᱦᱤ ᱫᱚ ᱮᱢ ᱫᱚᱨᱠᱟᱨ᱾ ᱛᱚᱵᱮ ᱜᱮ ᱩᱱᱤ ᱵᱷᱮᱜᱟᱨ ᱛᱮ ᱩᱱᱟᱹᱜ ᱦᱚᱲ ᱚᱸᱰᱮ ᱤᱛᱩᱫ ᱥᱤᱸᱫᱩᱨ ᱪᱟᱞᱟᱜ ᱠᱟᱱᱟ, ᱯᱩᱲᱥᱤ ᱠᱚᱨᱮᱱ, ᱯᱟᱲᱟ ᱯᱩᱲᱥᱤ ᱨᱮᱱ ᱦᱚᱲ ᱠᱚ ᱦᱮᱡ ᱠᱚᱜᱼᱟ, ᱵᱟᱹᱨᱭᱟᱹᱛ ᱠᱚᱲᱟ ᱢᱟ ᱥᱟᱸᱜᱮ ᱥᱟᱸᱜᱮ ᱢᱮᱱᱟᱜ ᱠᱚᱣᱟ, ᱟᱛᱳ ᱦᱚᱲ ᱢᱮᱱᱟᱜ ᱠᱚᱣᱟ, ᱱᱩᱱᱟᱹᱜ ᱦᱚᱲ ᱯᱟᱲᱟ ᱯᱩᱲᱥᱤ ᱨᱮᱱ ᱦᱚᱲ ᱠᱚ ᱦᱮᱡ ᱠᱚᱜᱼᱟ, ᱱᱚᱰᱮ ᱩᱱᱤᱭᱟᱜ ᱵᱚᱦᱚᱜ ᱛᱮᱫ ᱥᱟᱥᱟᱝ ᱫᱟᱹᱲᱦᱤ ᱛᱮ ᱵᱮᱫᱷᱟᱣ ᱛᱟᱦᱮᱱᱟ᱾ ᱩᱱᱟᱹᱜ ᱦᱚᱲ ᱛᱟᱞᱟ ᱠᱷᱚᱱ ᱩᱱᱤ ᱧᱮᱞ ᱵᱷᱤᱱᱟᱹᱜᱼᱟᱭ, ᱟᱨ ᱠᱚ ᱢᱮᱱᱟ ᱡᱮ ᱱᱩᱜᱼᱩ ᱱᱩᱭ ᱫᱚ ᱡᱚᱜᱽ ᱢᱟᱹᱡᱷᱤ ᱠᱟᱱᱟᱭ᱾ ᱚᱱᱟ ᱜᱮ ᱦᱩᱭᱩᱜ ᱠᱟᱱᱟ ᱩᱱᱤᱭᱟᱜ ᱩᱱ ᱢᱟᱨᱟᱝ ᱢᱟᱹᱱ ᱫᱚ᱾ ᱚᱱᱟᱛᱮ ᱩᱱᱤ ᱜᱮ ᱡᱚᱜᱽ ᱢᱟᱹᱡᱷᱤ ᱦᱟᱲᱟᱢ ᱜᱮ ᱱᱚᱣᱟ ᱢᱟᱹᱱ ᱫᱚᱭ ᱧᱟᱢᱟ᱾ ᱟᱫᱚ ᱦᱚᱸᱜᱼᱚ ᱱᱚᱰᱮ ᱢᱤᱫᱴᱟᱝ ᱵᱟᱨᱭᱟ ᱠᱟᱛᱷᱟ ᱠᱟᱹᱴᱤᱡ ᱞᱟᱹᱭ ᱠᱟᱜ ᱫᱚᱨᱠᱟᱨ ᱠᱟᱱᱟ᱾ ᱢᱤᱫᱴᱟᱝ ᱥᱮᱫᱟᱭᱟᱜ ᱠᱟᱛᱷᱟ ᱛᱚ᱾ ᱢᱟᱱᱮ ᱤᱧ ᱚᱱᱛᱚᱛᱚ ᱯᱚᱠᱠᱷᱮ ᱡᱟᱦᱟᱸ ᱛᱤᱱᱟᱹᱜ ᱤᱧ ᱵᱟᱰᱟᱭ ᱠᱟᱫᱟ, ᱟᱢ ᱫᱚ ᱪᱮᱫᱟᱜ ᱮᱴᱟᱜ ᱦᱚᱲ ᱵᱟᱠᱚ ᱵᱮᱣᱦᱟᱨ ᱫᱟᱲᱮᱭᱟᱜᱼᱟ? ᱟᱛᱳ ᱨᱮ ᱱᱚᱜᱼᱚᱭ ᱡᱮᱢᱚᱱ ᱢᱚᱱᱳᱨᱚᱧᱡᱚᱱ ᱵᱷᱟᱹᱭᱮ ᱢᱮᱱᱮᱫ ᱞᱮᱠᱟ, ᱮᱵᱚᱝ ᱱᱚᱣᱟ ᱫᱚ ᱜᱷᱚᱴᱟᱣ ᱠᱟᱱᱟ, ᱱᱚᱜᱼᱚ ᱱᱚᱣᱟ ᱡᱤᱱᱤᱥᱴᱟᱜ ᱜᱷᱚᱴᱟᱣ ᱠᱟᱱᱟ, ᱦᱮᱸ, ᱟᱞᱮ ᱟᱛᱳ ᱨᱮᱜᱮ ᱜᱷᱚᱴᱟᱣ ᱠᱟᱱᱟ ᱟᱨᱠᱤ᱾ ᱵᱟᱞᱤᱪᱚᱠ ᱢᱟᱱᱮ ᱥᱮᱫ ᱨᱮᱱ ᱜᱮ ᱢᱤᱫᱴᱟᱝ ᱠᱩᱲᱤ ᱜᱤᱫᱽᱨᱟᱹ, ᱟᱫᱚ ᱟᱞᱮ ᱟᱛᱳ ᱨᱮ ᱢᱟᱱᱮ ᱴᱷᱟᱶ ᱠᱟᱱᱟᱭ, ᱟᱹᱠᱤᱱ ᱛᱮᱠᱤᱱ ᱧᱟᱯᱟᱢ ᱟᱠᱟᱱᱟ᱾ ᱟᱫᱚ ᱯᱟᱸᱡᱟ ᱴᱮᱥᱟᱣ ᱠᱚ ᱦᱮᱡ ᱞᱮᱱᱟ᱾ ᱟᱫᱚ ᱩᱱ ᱥᱚᱢᱚᱭ ᱜᱮ ᱠᱩᱞᱤ ᱠᱩᱯᱞᱤ ᱛᱮ ᱨᱚᱲ ᱨᱚᱯᱚᱲ ᱛᱮ ᱟᱫᱚ ᱪᱮᱫ ᱠᱚ ᱢᱮᱱᱫᱟ, ᱩᱱᱠᱩ ᱫᱚᱠᱚ ᱞᱟᱹᱭᱫᱟ ᱢᱚᱬᱮ ᱦᱚᱲ ᱜᱮ ᱥᱟᱥᱟᱝ ᱜᱮᱸᱫᱟᱜ ᱞᱟᱜᱟᱜᱼᱟ, ᱴᱷᱤᱠ ᱟᱪᱷᱮ? ᱟᱞᱮ ᱟᱛᱳ ᱨᱮᱱ ᱦᱚᱲ ᱠᱚ ᱞᱟᱹᱭᱫᱟ, ᱟᱞᱮ ᱥᱮᱫ ᱫᱚ ᱱᱚᱣᱟ ᱪᱚᱞ ᱵᱟᱝ ᱠᱟᱱᱟ᱾ ᱪᱮᱫᱟᱜ ᱞᱟᱜᱟᱜᱼᱟ ᱚᱱᱟ ᱛᱟᱦᱞᱮ ᱞᱟᱹᱭ ᱵᱩᱡᱷᱟᱹᱣ ᱟᱞᱮ ᱯᱮ ᱛᱚᱵᱮ ᱮᱱᱟ᱾ ᱞᱟᱹᱭᱫᱟ ᱵᱟᱝ ᱢᱟᱹᱱ᱾ ᱞᱟᱹᱭᱫᱟ ᱵᱟᱝ, ᱢᱟᱹᱱ ᱞᱟᱹᱭ ᱞᱮᱠᱷᱟᱱ ᱫᱚ ᱡᱷᱚᱛᱚ ᱦᱚᱲᱟᱜ ᱜᱮ ᱢᱟᱹᱱ ᱢᱮᱱᱟᱜᱼᱟ᱾ ᱛᱚ ᱟᱛᱳ ᱨᱮᱱ ᱚᱠᱚᱭᱟᱜ ᱫᱚ ᱢᱟᱹᱱ ᱵᱟᱹᱪᱩᱜᱼᱟ? ᱤᱧᱟᱹᱜ ᱜᱩᱱᱤ ᱜᱩᱨᱤᱵ ᱠᱟᱹᱱᱟᱹᱧ ᱢᱤᱫᱴᱟᱝ, ᱤᱧᱟᱹᱜ ᱦᱚᱸᱛᱚ ᱢᱟᱹᱱ ᱢᱮᱱᱟᱜ ᱛᱤᱧᱟᱹ᱾ ᱤᱧ ᱫᱚ ᱢᱟᱹᱱ ᱛᱚ ᱠᱷᱟᱴᱚ ᱜᱤᱭᱟᱹᱧ ᱥᱮ ᱪᱮᱫ? ᱤᱧ ᱫᱚᱢ ᱞᱮᱵᱮᱫ ᱞᱚᱴᱚᱢᱤᱧᱟ, ᱛᱟᱦᱞᱮ ᱤᱧ ᱦᱚᱸ ᱤᱢᱟᱹᱧ ᱢᱮ ᱫᱮ ᱱᱟᱦᱟᱜ᱾ ᱟᱛᱳ ᱨᱮᱱ ᱜᱟᱛᱮ 50ᱴᱤ ᱚᱲᱟᱜ ᱢᱮᱱᱟᱜ ᱛᱟᱞᱮᱭᱟ, 50ᱴᱤ ᱦᱚᱲ ᱜᱮ ᱛᱟᱞᱮ ᱢᱟᱹᱱ ᱢᱮᱱᱟᱜ ᱛᱟᱞᱮᱭᱟ, ᱟᱞᱮ ᱮᱢᱟᱞᱮ ᱯᱮ ᱫᱮᱱ᱾ ᱦᱮᱸ᱾ ᱟᱫᱚ ᱩᱱᱠᱩ ᱵᱟᱝ ᱵᱟᱝ ᱛᱮ, ᱵᱟᱝ ᱵᱟᱝ ᱛᱮ ᱪᱮᱫ ᱠᱚ ᱪᱤᱠᱟᱹᱭᱟ? ᱞᱟᱹᱭ ᱫᱟᱠᱚ, ᱟᱯᱮ ᱞᱟᱹᱭ ᱵᱩᱡᱷᱟᱹᱣ ᱟᱞᱮ ᱯᱮ, ᱪᱮᱫᱟᱜ ᱮ ᱧᱟᱢᱟ? ᱠᱷᱟᱹᱞᱤ ᱧᱟᱢ ᱟᱨ ᱢᱟᱹᱱ ᱫᱚ ᱛᱚ ᱡᱚᱛᱚ ᱦᱚᱲᱟᱜ ᱜᱮ ᱢᱮᱱᱟᱜᱼᱟ ᱥᱮ, ᱦᱮᱸ? ᱛᱮ ᱱᱚᱝᱠᱟ ᱠᱚ ᱥᱟᱵ ᱟᱠᱟᱫ ᱠᱚᱣᱟ᱾ ᱟᱫᱚ ᱩᱱ ᱥᱚᱢᱚᱭ ᱢᱟᱱᱮ ᱮᱠᱫᱚᱢ ᱪᱮᱫᱟᱜ ᱪᱚ ᱱᱚᱣᱟ ᱠᱟᱛᱷᱟ ᱫᱚ ᱞᱟᱹᱭ ᱞᱟᱜᱟᱣᱤᱧ ᱠᱟᱱᱟ, ᱵᱟᱝ ᱞᱟᱹᱭ ᱥᱟᱱᱟᱧ ᱠᱟᱱ ᱨᱮᱦᱚᱸ ᱟᱨᱠᱤ᱾ ᱞᱟᱹᱭ ᱫᱟᱠᱚ ᱚᱠᱟ, ᱞᱟᱹᱭ ᱫᱟ ᱯᱟᱨᱜᱟᱱᱟ ᱢᱚᱦᱚᱞ ᱯᱟᱦᱴᱟ ᱠᱷᱚᱱ ᱱᱚᱣᱟ ᱫᱚ ᱟᱞᱮ ᱫᱚᱞᱮ ᱥᱮᱬᱟ ᱟᱠᱟᱫᱟ᱾ ᱟᱞᱮ ᱟᱛᱳ ᱨᱮᱱ ᱠᱚ ᱞᱟᱹᱭ ᱫᱟ, ᱟᱞᱮ ᱦᱚᱸᱛᱚ ᱯᱟᱨᱜᱟᱱᱟ ᱢᱚᱦᱚᱞ ᱨᱮᱱ ᱠᱟᱱᱟᱞᱮ, ᱩᱠᱩᱨ ᱟᱞᱮ ᱫᱚ ᱵᱟᱞᱮ ᱵᱟᱰᱟᱭ ᱫᱚ ᱛᱟᱦᱞᱮ? ᱢᱟᱱᱮ ᱴᱷᱚᱯᱚᱠᱟᱣ ᱚᱠᱟ ᱡᱟᱭᱜᱟ ᱨᱮ ᱠᱟᱱᱟ, ᱦᱮᱸ? ᱱᱚᱜᱼᱚᱭ ᱡᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱩᱜᱼᱩ ᱱᱩᱠᱩ ᱠᱚᱫᱚ ᱡᱷᱚᱛᱚ ᱦᱚᱲ ᱫᱚ ᱢᱚᱴᱮ ᱥᱟᱥᱟᱝ ᱜᱮᱸᱫᱟᱜ ᱫᱚ ᱵᱟᱠᱚ ᱧᱟᱢᱟ, ᱥᱟᱥᱟᱝ ᱫᱟᱹᱦᱲᱤ ᱫᱚ ᱵᱟᱠᱚ ᱧᱟᱢᱟ᱾ ᱪᱮᱫᱟᱜ ᱵᱟᱠᱚ ᱧᱟᱢᱟ, ᱚᱱᱟ ᱨᱮᱱᱟᱜ ᱠᱟᱛᱷᱟ ᱦᱚᱸ ᱠᱟᱹᱴᱤᱡ ᱪᱩᱞᱩᱝ ᱦᱟᱸᱜ ᱛᱟᱭᱚᱢ ᱨᱤᱧ ᱞᱟᱹᱭᱫᱟ ᱟᱨᱠᱤ, ᱦᱮᱸ? ᱮᱠᱫᱚᱢ ᱱᱚᱰᱮ ᱯᱟᱹᱭᱞᱟᱹ ᱨᱮ ᱵᱟᱰᱟᱭ ᱞᱟᱜᱟᱜᱼᱟ, ᱢᱟᱹᱡᱷᱤ ᱫᱚ ᱚᱠᱚᱭ ᱠᱟᱱᱟᱭ? ᱱᱚᱜᱼᱚ ᱱᱚᱣᱟ ᱵᱟᱰᱟᱭ ᱞᱟᱜᱟᱜᱼᱟ᱾ ᱢᱮᱱᱟᱠᱚ ᱱᱚᱝᱠᱟ, ᱟᱛᱳ ᱨᱮᱱ ᱟᱹᱫ ᱵᱩᱱᱤᱭᱟᱹᱫ ᱦᱚᱲ ᱜᱮ ᱢᱟᱹᱡᱷᱤ ᱫᱚ ᱠᱟᱱᱟᱭ᱾ ᱟᱛᱳ ᱛᱮᱭᱟᱨ ᱟᱠᱟᱫᱟᱭ ᱩᱱᱤ᱾ ᱦᱮᱸ, ᱱᱚᱣᱟ ᱫᱚ ᱟᱹᱰᱤ ᱢᱟᱨᱟᱝ, ᱟᱨᱚ ᱠᱟᱹᱴᱤᱡ ᱛᱷᱩᱛᱤ ᱞᱮᱠᱷᱟᱱ ᱵᱷᱟᱜᱮᱭᱟ, ᱠᱤᱱᱛᱩ ᱟᱹᱰᱤ ᱠᱚᱢ ᱠᱚᱢ ᱠᱟᱛᱷᱟ ᱛᱮ ᱠᱟᱹᱴᱤᱡ ᱨᱚᱲ ᱨᱮᱱᱟᱜ ᱤᱧ ᱪᱮᱥᱴᱟᱭᱮᱫᱟ᱾ ᱮᱠᱟᱞ᱾ ᱩᱱᱤ ᱡᱚᱠᱷᱚᱱ ᱢᱟᱹᱡᱷᱤ ᱡᱚᱠᱷᱚᱱ ᱵᱮᱱᱟᱣ ᱮᱱᱟ, ᱛᱟᱨᱯᱚᱨ ᱡᱚᱠᱷᱚᱱ ᱟᱛᱳ ᱵᱟᱹᱭ ᱵᱟᱹᱭ ᱛᱮ ᱵᱮᱨᱮᱫ ᱨᱟᱠᱟᱵ ᱠᱟᱱᱟ, ᱢᱤᱫᱴᱟᱝ ᱡᱩᱜᱽ ᱨᱮᱱᱟᱜ ᱠᱟᱛᱷᱟ ᱱᱚᱣᱟ ᱫᱚ ᱦᱟᱸᱜ ᱛᱤᱥ ᱪᱚ, ᱦᱮᱸ? ᱛᱟᱨᱯᱚᱨᱮ ᱦᱚᱭᱛᱳ ᱠᱚ ᱟᱪᱟᱨ ᱟᱠᱟᱫᱟ ᱠᱚ, ᱵᱤᱪᱟᱹᱨ ᱟᱠᱟᱫᱟ ᱠᱚ, ᱥᱟᱶᱛᱟ ᱛᱮᱭᱟᱨ ᱟᱠᱟᱱᱟ ᱱᱚᱝᱠᱟ, ᱦᱮᱸ? ᱩᱱᱤ ᱪᱮᱫ ᱮ ᱪᱤᱠᱟᱹ ᱟᱠᱟᱫᱟ? ᱩᱱᱤ ᱱᱟᱭᱠᱮᱭ ᱥᱟᱵ ᱠᱟᱣᱱᱟ᱾ ᱩᱱᱤ ᱪᱮᱫ ᱮ ᱪᱤᱠᱟᱹ ᱟᱠᱟᱫᱟ? ᱩᱱᱤ ᱫᱚ ᱜᱚᱰᱮᱛ ᱮ ᱥᱟᱵ ᱠᱟᱣᱱᱟ᱾ ᱩᱱᱤ ᱪᱮᱫ ᱮ ᱪᱤᱠᱟᱹ ᱟᱠᱟᱫᱟ? ᱯᱟᱨᱟᱱᱤᱠ ᱮ ᱵᱮᱱᱟᱣ ᱟᱠᱟᱫᱮᱭᱟ, ᱴᱷᱤᱠ ᱟᱪᱷᱮ? ᱛᱟᱨᱯᱚᱨᱮ ᱛᱚ ᱥᱟᱶᱛᱟ ᱜᱚᱲᱦᱚᱱ ᱱᱚᱣᱟ ᱠᱚ ᱛᱮᱭᱟᱨᱚᱜ ᱠᱟᱱᱟ᱾ ᱚᱱᱟᱛᱮ ᱪᱮᱫ ᱠᱚ ᱪᱤᱠᱟᱹᱭᱟ? ᱱᱟᱭᱠᱮ ᱫᱚ ᱚᱠᱚᱭ ᱠᱟᱱᱟᱭ? ᱪᱮᱫ ᱮ ᱠᱟᱹᱢᱤᱭᱟ? ᱵᱚᱸᱜᱟ ᱵᱩᱨᱩᱭᱟ, ᱩᱢᱩᱠ ᱛᱩᱥᱩᱠᱟᱭ, ᱱᱚᱝᱠᱟ ᱫᱚ ᱵᱟᱝ᱾ ᱱᱟᱭᱠᱮ ᱫᱚ ᱱᱮᱭᱟᱜ ᱮ ᱠᱟᱹᱢᱤᱭᱟ᱾ ᱢᱤᱫ ᱠᱟᱛᱷᱟ ᱛᱮ, ᱱᱩᱱᱟᱹᱜ ᱪᱮᱦᱨᱟ ᱠᱟᱛᱮ ᱟᱵᱚᱣᱟᱜ ᱥᱚᱢᱟᱡᱽ ᱨᱮ ᱚᱞ ᱢᱮᱱᱟᱜᱼᱟ, ᱢᱤᱫ ᱱᱮᱭᱟᱜ ᱮ ᱠᱟᱹᱢᱤᱭᱟ᱾ ᱚᱱᱟ ᱠᱷᱟᱹᱛᱤᱨ ᱛᱮ ᱱᱟᱭᱠᱮ ᱫᱚ ᱢᱟᱹᱡᱷᱤ ᱦᱟᱲᱟᱢ ᱪᱮᱫ ᱮ ᱪᱤᱠᱟᱹ ᱠᱟᱫᱟ? 10 ᱠᱟᱴᱷᱟ ᱦᱟᱥᱟᱭ ᱮᱢ ᱠᱟᱣᱫᱮᱭᱟ, ᱟᱡ ᱫᱚᱭ ᱢᱟᱹᱞᱤᱠ ᱠᱟᱱᱟ, ᱥᱚᱨᱠᱟᱨ ᱠᱟᱱᱟᱭ, ᱞᱟᱹᱭ ᱜᱟᱱᱚᱜᱼᱟ ᱟᱨᱠᱤ᱾ ᱢᱤᱫᱴᱟᱝ ᱵᱷᱟᱵᱽᱱᱟ, ᱱᱚᱜᱼᱚ ᱱᱚᱣᱟ ᱢᱟᱹᱡᱷᱤ ᱟᱹᱨᱤ ᱨᱮᱱᱟᱜ ᱡᱟᱦᱟᱸ ᱵᱷᱟᱵᱽᱱᱟ ᱨᱮ ᱟᱨᱠᱤ, ᱦᱮᱸ ᱥᱮ? ᱚᱱᱟ ᱦᱟᱥᱟ ᱫᱚ ᱪᱮᱫ ᱠᱚ ᱢᱮᱛᱟᱜᱼᱟ? ᱚᱱᱟ ᱦᱟᱥᱟ ᱫᱚᱠᱚ ᱢᱮᱛᱟᱜᱼᱟ ᱠᱷᱮᱢ ᱦᱟᱥᱟ᱾ ᱦᱮᱸ? ᱥᱮᱫᱟᱭ ᱫᱚ ᱠᱮᱣᱟ ᱩᱫᱩᱜ ᱦᱟᱥᱟ ᱠᱚᱠᱚ ᱢᱮᱛᱟᱜ ᱛᱟᱦᱮᱸᱫ᱾ ᱥᱮᱫᱟᱭ ᱫᱚ ᱛᱚ ᱱᱩᱱᱟᱹᱜ, ᱢᱟᱱᱮ, ᱡᱟᱦᱟᱸ ᱨᱮ ᱚᱲᱟᱜ ᱮ ᱵᱮᱱᱟᱣ ᱠᱮᱫᱟ, ᱟᱛᱳᱭ ᱵᱮᱱᱟᱣ ᱠᱮᱫᱟ, ᱚᱱᱟ ᱮᱞᱟᱠᱟ ᱫᱚ ᱯᱩᱨᱟᱹ ᱟᱭᱟᱜ ᱠᱟᱱᱟ, ᱦᱮᱸ? ᱟᱫᱚ ᱠᱮᱣᱟ ᱛᱮ ᱱᱚᱝᱠᱟ ᱠᱚ ᱩᱫᱩᱜ ᱟᱹᱪᱩᱨᱟ, ᱱᱚᱣᱟ ᱠᱚᱫᱚ ᱟᱢ ᱪᱟᱥ ᱛᱟᱞᱟᱝ ᱢᱮ, ᱱᱚᱣᱟ ᱠᱚᱫᱚ ᱟᱢ ᱪᱟᱥ ᱛᱟᱞᱟᱝ ᱢᱮ, ᱱᱚᱜᱼᱚ ᱱᱚᱝᱠᱟ ᱠᱟᱛᱮ, ᱦᱮᱸ? 10 ᱠᱟᱴᱷᱟ ᱦᱟᱥᱟᱭ ᱮᱢᱟᱫᱮ ᱛᱮ ᱱᱟᱭᱠᱮ ᱦᱟᱲᱟᱢᱮ ᱢᱮᱛᱟᱭ ᱠᱟᱱᱟ, ᱱᱟᱭᱠᱮ ᱦᱟᱲᱟᱢ, ᱱᱚᱜᱼᱚᱭ ᱡᱮ ᱦᱟᱥᱟᱧ ᱮᱢᱟᱫ ᱢᱮᱭᱟ, ᱱᱚᱣᱟ ᱦᱟᱥᱟ ᱛᱮᱜᱮ ᱟᱢ ᱫᱚ ᱵᱚᱸᱜᱟ ᱵᱩᱨᱩ ᱛᱮᱭᱟᱨᱚᱜ ᱛᱟᱞᱟᱝ ᱢᱮ᱾ ᱮᱠ᱾ ᱱᱚᱜᱼᱚᱭ ᱡᱮ, ᱢᱟᱱᱮ, ᱡᱚᱜᱽ ᱢᱟᱹᱡᱷᱤ ᱡᱮᱢᱚᱱ, ᱦᱮᱸ? ᱜᱚᱰᱮᱛ ᱫᱚᱭ ᱜᱚᱰ ᱠᱚᱣᱟ᱾ ᱥᱟᱨᱟᱫᱤᱱ ᱨᱮ ᱩᱱᱤᱭᱟᱜ ᱫᱚ ᱫᱚᱢᱮ ᱠᱟᱹᱢᱤ ᱛᱟᱭ ᱟᱨᱠᱤ᱾ ᱩᱱᱤ ᱥᱟᱨᱟᱫᱤᱱ ᱜᱮ ᱛᱟᱭ ᱠᱟᱹᱢᱤ᱾ ᱚᱱᱟ ᱠᱷᱟᱹᱛᱤᱨ ᱛᱮ ᱩᱱᱤ ᱫᱚ ᱜᱚᱴᱟ ᱟᱛᱳ ᱦᱚᱲ ᱠᱷᱚᱱ ᱡᱷᱚᱛᱚ ᱠᱚᱛᱮ ᱟᱢ ᱫᱚ ᱠᱩᱲᱟᱹᱭ ᱞᱮ ᱮᱢᱟᱢᱟ᱾ ᱠᱟᱨᱚᱱ ᱡᱷᱚᱛᱚ ᱦᱚᱲᱟᱜ ᱜᱮ ᱠᱟᱹᱢᱤᱭᱟᱭ ᱩᱱᱤ ᱫᱚ, ᱦᱮᱸ? ᱠᱤᱱᱛᱩ ᱢᱟᱹᱡᱷᱤ ᱫᱚ ᱥᱮ ᱟᱞᱟᱫᱟ ᱛᱮ ᱩᱱᱤᱭᱟᱜ ᱫᱚ ᱠᱳᱱᱳ ᱠᱩᱲᱟᱹᱭ ᱵᱟᱹᱪᱩᱜ ᱛᱟᱭᱟ᱾ ᱪᱮᱫᱟᱜ? ᱩᱱᱤ ᱫᱚ, ᱩᱱᱤ ᱟᱡ ᱜᱮ ᱢᱟᱹᱞᱤᱠ ᱠᱟᱱᱟᱭ, ᱜᱟᱹᱞᱤᱢ ᱠᱟᱱᱟᱭ᱾ ᱩᱱᱤ ᱫᱚ ᱠᱟᱡᱮ ᱨᱮ, ᱵᱷᱚᱡᱮ ᱨᱮ, ᱡᱟᱦᱟᱱᱟᱜ ᱜᱮ ᱟᱞᱟᱜᱽ ᱛᱮ ᱢᱤᱫᱴᱟᱝ ᱵᱷᱮᱜᱟᱨ ᱢᱟᱹᱱ ᱢᱮᱱᱟᱜ ᱛᱟᱭᱟ᱾ ᱦᱮᱸ? ᱩᱱᱤᱭᱟᱜ ᱢᱟᱹᱱ ᱫᱚ ᱚᱱᱟ ᱥᱟᱥᱟᱝ ᱫᱟᱹᱦᱲᱤ ᱦᱚᱸ ᱵᱟᱝ, ᱩᱱᱤᱭᱟᱜ ᱢᱟᱹᱱ ᱫᱚ ᱯᱩᱸᱰ ᱫᱷᱩᱛᱤ ᱦᱚᱸ ᱵᱟᱝ, ᱩᱱᱤᱭᱟᱜ ᱢᱟᱹᱱ ᱫᱚ ᱚᱱᱮ ᱡᱮ ᱢᱟᱹᱡᱷᱤ ᱠᱟᱱ ᱫᱚᱭ, ᱦᱮᱸ? ᱟᱢ ᱩᱱᱤ ᱮᱛᱚᱢ ᱠᱟᱛᱮ ᱢᱤᱫ ᱯᱟᱹᱣᱲᱤ ᱦᱚᱸ ᱵᱟᱢ ᱢᱟᱲᱟᱝ ᱫᱟᱲᱮᱭᱟᱜᱼᱟ᱾ ᱩᱱᱤ ᱡᱟᱭ ᱢᱮᱱᱟ ᱢᱩᱪᱟᱹᱫ ᱠᱟᱛᱷᱟ, ᱱᱩᱠᱩ ᱠᱚ ᱡᱟᱦᱟᱸ ᱜᱮᱠᱚ ᱨᱚᱲ ᱠᱮᱫ, ᱨᱚᱯᱚᱲ ᱠᱮᱫ, ᱢᱩᱪᱟᱹᱫ ᱠᱟᱛᱷᱟ ᱟᱡ ᱮ ᱢᱮᱱᱟ᱾ ᱦᱮᱸ, ᱱᱚᱜᱼᱚᱭ ᱡᱮ ᱱᱩᱱ ᱢᱟᱨᱟᱝ ᱯᱟᱣᱟᱨ, ᱦᱮᱸ, ᱱᱚᱜᱼᱚ ᱱᱚᱣᱟ ᱡᱟᱭᱜᱟ ᱴᱷᱟᱶ ᱠᱷᱚᱱ ᱡᱚᱠᱷᱚᱱ ᱟᱢᱮᱢ ᱩᱭᱦᱟᱹᱨᱟ, ᱟᱫᱚ ᱤᱱ ᱠᱷᱟᱱ ᱜᱮ ᱱᱚᱣᱟ ᱥᱟᱥᱟᱝ ᱫᱟᱲᱦᱤ ᱫᱚ ᱱᱚᱜᱼᱚᱭ ᱡᱮ ᱡᱟᱦᱟᱸ ᱞᱮᱠᱟ ᱡᱚᱜᱽ ᱢᱟᱹᱡᱷᱤ ᱴᱷᱮᱱ ᱧᱩᱢ ᱵᱷᱤᱱᱟᱹ ᱠᱟᱱᱟ, ᱚᱸᱰᱮ ᱠᱷᱚᱱ ᱫᱚ ᱟᱫᱚ ᱮᱴᱟᱜ ᱥᱮᱫ ᱫᱚ ᱢᱚᱴᱮ ᱵᱟᱝ ᱪᱟᱞᱟᱜᱼᱟ᱾ ᱟᱨ ᱱᱟᱜᱟᱢ ᱦᱚᱸ ᱡᱩᱫᱤ ᱠᱟᱹᱴᱤᱡ ᱪᱩᱞᱩᱝ ᱵᱚᱱ ᱧᱮᱞᱟ, ᱛᱮᱦᱮᱧ ᱠᱷᱚᱱ 10 ᱵᱚᱪᱷᱚᱨ ᱞᱟᱦᱟ ᱥᱮᱫ ᱡᱩᱫᱤᱢ ᱪᱟᱞᱟᱜᱼᱟ ᱥᱮ, 10 ᱵᱚᱪᱷᱚᱨ ᱦᱚᱸ ᱵᱟᱝ, 8 ᱵᱚᱪᱷᱚᱨ ᱜᱟᱱ ᱞᱟᱦᱟ ᱥᱮᱫ ᱡᱩᱫᱤᱢ ᱪᱟᱞᱟᱜᱼᱟ, ᱟᱫᱚ ᱮᱴᱟᱜ ᱦᱚᱲᱟᱜ ᱵᱚᱦᱚᱜ ᱨᱮ ᱥᱟᱥᱟᱝ ᱫᱟᱲᱦᱤ ᱫᱚ ᱵᱟᱢ ᱧᱮᱞ ᱧᱟᱢᱟ᱾ ᱱᱚᱣᱟ ᱦᱩᱭᱩᱜ ᱠᱟᱱᱟ ᱯᱷᱮᱠᱴ᱾ ᱮᱨᱯᱚᱨ ᱡᱩᱫᱤ ᱡᱟᱦᱟᱸᱭ ᱠᱚ ᱵᱮᱣᱦᱟᱨᱟ, ᱦᱮᱸ, ᱟᱫᱚ ᱚᱱᱟ ᱫᱚ ᱮᱴᱟᱜ ᱵᱮᱯᱟᱨ ᱠᱟᱱᱟ᱾ ᱡᱮᱢᱚᱱ ᱢᱤᱫᱴᱟᱝ ᱡᱤᱱᱤᱥ ᱱᱚᱰᱮ ᱪᱮᱫᱟᱜ ᱚᱱᱮ ᱡᱮ ᱟᱹᱰᱤ ᱪᱮᱦᱨᱟᱱ ᱠᱟᱛᱷᱟ ᱢᱤᱫᱴᱟᱝ ᱢᱚᱱᱳᱨᱚᱧᱡᱚᱱ ᱵᱚᱭᱦᱟᱭ ᱢᱮᱱ ᱠᱮᱫᱟ, ᱦᱟᱴ ᱨᱮ ᱯᱟᱛᱟ ᱨᱮ ᱡᱩᱣᱟᱹᱱ ᱠᱚᱲᱟ ᱠᱩᱲᱤ ᱜᱤᱫᱽᱨᱟᱹ, ᱠᱚᱲᱟ ᱠᱚ ᱡᱩᱫᱤ ᱠᱚ ᱵᱮᱣᱦᱟᱨᱟ, ᱢᱟ ᱟᱫᱚᱢ ᱪᱤᱠᱟᱹᱭᱮᱭᱟ? ᱭᱟᱢ ᱥᱮᱬᱟ ᱠᱟᱣᱫᱮᱭᱟ, ᱪᱤᱠᱟᱹᱭᱮᱭᱟᱢ ᱟᱫᱚ? ᱱᱚᱰᱮ ᱢᱤᱫᱴᱟᱝ ᱠᱟᱛᱷᱟ ᱛᱮᱦᱮᱧᱤᱧ ᱢᱮᱱᱫᱟ, ᱪᱮᱫᱟᱜ ᱪᱚ ᱞᱟᱹᱭ ᱥᱟᱱᱟᱧ ᱠᱟᱱᱟ ᱟᱨᱠᱤ, ᱚᱱᱟ ᱫᱚ ᱦᱩᱭᱩᱜ ᱠᱟᱱᱟ ᱜᱤᱨᱟᱹ ᱨᱮᱱᱟᱜ ᱠᱟᱛᱷᱟ᱾ ᱦᱮᱸ, ᱜᱤᱨᱟᱹᱴᱟᱜ ᱫᱚ ᱚᱠᱟᱴᱟᱜ ᱜᱤᱨᱟᱹ? ᱥᱟᱨᱡᱚᱢ ᱜᱤᱨᱟᱹ᱾ ᱢᱤᱫᱴᱟᱝ ᱥᱚᱢᱚᱭ ᱥᱟᱨᱡᱚᱢ ᱜᱤᱨᱟᱹ ᱞᱟᱹᱭ ᱛᱚᱨᱟ ᱦᱚᱲᱢᱚ, ᱢᱚᱱᱮ ᱡᱤᱣᱤ ᱦᱟᱭᱟᱢ ᱚᱠᱟ ᱞᱮᱠᱟ ᱪᱚ ᱨᱩᱵ ᱨᱩᱵᱩ ᱜᱚᱫᱚᱜ ᱛᱟᱦᱮᱸᱫ᱾ ᱨᱚᱲ ᱛᱚᱨᱟ, ᱞᱟᱹᱭ ᱛᱚᱨᱟ, ᱥᱟᱨᱡᱚᱢ ᱜᱤᱨᱟᱹ ᱡᱟᱹᱭ ᱢᱤᱫᱴᱟᱝ ᱪᱮᱫ ᱞᱮᱠᱟ ᱪᱚ ᱟᱨᱠᱤ, ᱦᱮᱸ᱾ ᱱᱚᱣᱟ ᱥᱟᱨᱡᱚᱢ ᱜᱤᱨᱟᱹ ᱨᱮᱱᱟᱜ ᱵᱮᱣᱦᱟᱨ ᱱᱚᱝᱠᱟ, ᱢᱟᱱᱮ ᱵᱮᱣᱦᱟᱨ ᱵᱮᱣᱦᱟᱨ ᱛᱮ ᱱᱩᱱᱟᱹᱜ ᱵᱟᱡᱮ ᱵᱟᱝ ᱴᱷᱤᱠ ᱡᱟᱭᱜᱟ ᱜᱚᱫ ᱠᱮᱫᱟ᱾ ᱱᱤᱛᱚᱜ ᱫᱚ ᱥᱟᱨᱡᱚᱢ ᱜᱤᱨᱟᱹ ᱢᱟᱱᱮ, ᱥᱟᱨᱡᱚᱢ ᱜᱤᱨᱟᱹ ᱢᱟᱱᱮ ᱡᱮ ᱢᱤᱫᱴᱟᱝ ᱥᱟᱱᱛᱟᱲ ᱥᱟᱶᱛᱟ ᱛᱟᱞᱟᱨᱮ ᱢᱤᱫᱴᱟᱝ ᱦᱟᱢᱟᱞ ᱢᱤᱫᱴᱟᱝ ᱠᱟᱨᱵᱟᱨ, ᱱᱚᱣᱟ ᱫᱚ ᱱᱤᱛᱚᱜ ᱫᱚ ᱟᱫ ᱟᱠᱟᱱᱟ᱾ ᱪᱤᱠᱟᱹᱛᱮ ᱟᱫ ᱮᱱᱟ? ᱱᱚᱣᱟ ᱟᱹᱰᱤ ᱢᱟᱨᱟᱝ ᱠᱩᱠᱞᱤ ᱠᱟᱱᱟ, ᱪᱤᱠᱟᱹᱛᱮ ᱟᱫ ᱮᱱᱟ? ᱟᱫ ᱮᱱᱟ ᱱᱚᱝᱠᱟ ᱠᱟᱛᱮ ᱡᱮ ᱠᱟᱛᱷᱟ ᱯᱟᱨᱴᱤ ᱨᱮᱱ ᱦᱚᱲ ᱦᱚᱸ ᱥᱟᱨᱡᱚᱢ ᱜᱤᱨᱟᱹ ᱠᱚ ᱟᱲᱟᱜ ᱮᱫᱟ᱾ ᱚᱱᱟ ᱯᱟᱨᱴᱤ ᱨᱮ ᱥᱟᱱᱛᱟᱲ ᱢᱮᱱᱟᱜ ᱠᱚᱣᱟ ᱥᱮ? ᱦᱮᱸ? ᱩᱱ ᱥᱚᱢᱚᱭ ᱫᱚ ᱥᱤᱯᱤᱮᱢ ᱯᱟᱨᱴᱤ ᱠᱚᱨᱮᱱ ᱥᱟᱱᱛᱟᱲ ᱠᱚᱠᱚ ᱛᱟᱦᱮᱸ ᱠᱟᱱᱟ, ᱩᱱᱠᱩ ᱥᱟᱨᱡᱚᱢ ᱜᱤᱨᱟᱹ ᱠᱚ ᱟᱲᱟᱜ ᱮᱫᱟ, ᱥᱟᱱᱛᱟᱲ᱾ ᱡᱷᱟᱲᱠᱷᱚᱸᱰ ᱯᱟᱨᱴᱤ ᱨᱮᱱ ᱥᱟᱱᱛᱟᱲ ᱥᱟᱨᱡᱚᱢ ᱜᱤᱨᱟᱹ ᱠᱚ ᱟᱲᱟᱜ ᱮᱫᱟ᱾ ᱟᱫᱚ ᱚᱱᱟ ᱫᱚ ᱯᱟᱨᱴᱤ ᱞᱮᱠᱟ ᱠᱟᱛᱮ ᱦᱚᱸ ᱦᱟᱹᱴᱤᱧ ᱟᱠᱟᱱᱟ᱾ ᱛᱮᱦᱮᱧ ᱦᱚᱸ ᱱᱚᱣᱟ ᱥᱟᱥᱟᱝ ᱫᱟᱲᱦᱤ ᱡᱩᱫᱤ ᱥᱤᱯᱤᱮᱢ ᱥᱟᱱᱛᱟᱲ, ᱠᱚᱝᱜᱨᱮᱥ ᱥᱟᱱᱛᱟᱲ, ᱵᱤᱡᱮᱯᱤ ᱥᱟᱱᱛᱟᱲ, ᱴᱤᱮᱢᱥᱤ ᱥᱟᱱᱛᱟᱲ, ᱡᱚᱛᱚ ᱜᱮ ᱫᱟᱲᱦᱤ ᱠᱚ ᱵᱮᱵᱚᱦᱟᱨ ᱠᱟᱛᱮ, ᱦᱮᱸ, ᱟᱫᱚ ᱱᱚᱜᱼᱚ ᱱᱚᱝᱠᱟᱱ ᱢᱟᱹᱱ ᱡᱩᱫᱤ ᱛᱮᱦᱮᱧ ᱪᱷᱤᱢ ᱪᱷᱟᱹᱛᱩᱨᱚᱜᱼᱟ, ᱛᱟᱦᱞᱮ ᱥᱟᱱᱛᱟᱲ ᱡᱟᱹᱛᱟᱜ ᱥᱟᱶᱛᱟ ᱨᱮ ᱱᱩᱱ ᱢᱟᱨᱟᱝ ᱢᱤᱫᱴᱟᱝ ᱫᱷᱚᱱ ᱫᱚ, ᱦᱮᱸ, ᱡᱟᱹᱛ ᱛᱟᱞᱟᱨᱮ ᱛᱟᱦᱮᱱᱟ ᱠᱤ? ᱱᱚᱝᱠᱟᱱ ᱢᱤᱫᱴᱟᱝ ᱢᱟᱨᱟᱝ ᱠᱩᱠᱞᱤ ᱠᱟᱱᱟ᱾ ᱮᱠᱟᱞ᱾ ᱱᱚᱜᱼᱚᱭ ᱡᱮ ᱮᱱᱟᱝ ᱟᱞᱮ ᱟᱛᱳ ᱨᱮᱱᱟᱜ ᱠᱟᱛᱷᱟ ᱟᱨ ᱵᱟᱞᱤᱪᱚᱠ ᱨᱮᱱᱟᱜ ᱠᱟᱛᱷᱟ ᱠᱟᱹᱴᱤᱡ ᱤᱧ ᱞᱟᱹᱭ ᱠᱮᱫᱟ, ᱟᱫᱚ ᱩᱱᱠᱩ ᱦᱚᱲ ᱡᱚᱠᱷᱚᱱ ᱠᱚ ᱞᱟᱹᱭ ᱵᱩᱡᱷᱟᱹᱣᱟᱫ ᱠᱚᱣᱟ, ᱢᱮᱛᱟ ᱠᱚ ᱠᱟᱱᱟ ᱠᱚ, "ᱢᱟ ᱞᱟᱹᱭ ᱯᱮ, ᱟᱨ ᱵᱟᱝᱠᱷᱟᱱ ᱫᱚ ᱟᱞᱮ ᱫᱚ ᱵᱟᱞᱮ ᱟᱲᱟᱜ ᱯᱮᱭᱟ᱾" ᱦᱮᱸ? ᱯᱟᱨᱜᱟᱱᱟ ᱢᱚᱦᱚᱞ ᱯᱮ ᱡᱟᱦᱟᱸ ᱢᱚᱦᱚᱞ ᱮᱱ ᱜᱮ, ᱟᱞᱮ ᱫᱚ ᱵᱟᱞᱮ ᱟᱲᱟᱜ ᱯᱮᱭᱟ᱾ ᱟᱞᱮ ᱦᱚᱸ ᱯᱟᱨᱜᱟᱱᱟ ᱢᱚᱦᱚᱞ ᱨᱮᱱ ᱠᱟᱱᱟᱞᱮ, ᱦᱮᱸ? ᱟᱫᱚ ᱩᱱᱠᱩ ᱫᱚ ᱢᱟ ᱞᱟᱹᱭ ᱜᱮ ᱵᱟᱠᱚ ᱞᱟᱹᱭ ᱫᱟᱲᱮᱭᱟᱜ, ᱨᱚᱲ ᱜᱮ ᱵᱟᱠᱚ ᱨᱚᱲ ᱫᱟᱲᱮᱭᱟᱜ᱾ ᱟᱫᱚ ᱠᱚ ᱢᱮᱛᱟᱣ ᱠᱟᱱᱟ, "ᱟᱞᱮ ᱫᱚ ᱢᱤᱫᱴᱟᱝ ᱠᱷᱚᱱ ᱡᱟᱹᱥᱛᱤ ᱫᱚ ᱥᱟᱥᱟᱝ ᱫᱟᱲᱤ ᱫᱚ ᱵᱟᱞᱮ ᱮᱢᱟ ᱯᱮᱭᱟ, ᱦᱮᱸ? ᱛᱟᱛᱮ ᱵᱟᱯᱞᱟᱜ ᱠᱷᱟᱱ ᱯᱮ ᱵᱷᱟᱜᱮ, ᱟᱨ ᱵᱟᱝᱠᱷᱟᱱ ᱵᱟᱝ, ᱠᱚᱲᱟ ᱜᱤᱫᱽᱨᱟᱹ ᱢᱟ ᱟᱞᱮᱭᱤᱡ ᱠᱟᱱᱟᱭ ᱥᱮ᱾" ᱟᱹᱰᱤ ᱦᱟᱦᱟᱲᱟᱜ ᱠᱟᱨᱚᱱ ᱢᱚᱬᱮ ᱜᱚᱴᱟᱝ ᱫᱚ ᱟᱞᱮ ᱥᱮᱱ ᱪᱚᱞ ᱵᱟᱹᱪᱩᱜᱼᱟ᱾ ᱱᱚᱣᱟ ᱦᱩᱭᱩᱜ ᱠᱟᱱᱟ ᱠᱟᱛᱷᱟ᱾ ᱱᱚᱜᱼᱚᱭ ᱱᱚᱰᱮ ᱟᱫᱚ ᱵᱤᱯᱚᱫ ᱴᱟᱜ ᱫᱚ ᱚᱠᱟ ᱴᱷᱮᱱ? ᱱᱚᱜᱼᱚᱭ ᱡᱮ ᱟᱛᱳ ᱨᱮ ᱥᱚᱜᱮ ᱵᱚᱞᱚ ᱩᱛᱟᱹᱨᱚᱜ ᱠᱟᱱᱟ ᱵᱟᱹᱭ ᱵᱟᱹᱭ ᱛᱮ᱾ ᱟᱢᱟᱜ ᱥᱚᱢᱟᱡᱽ ᱵᱷᱤᱛᱤᱨ ᱨᱮ ᱡᱟᱦᱟᱸᱭ ᱠᱚ ᱟᱹᱜᱩᱣᱟᱹᱱ ᱠᱟᱱᱟ ᱠᱚ, ᱱᱩᱜᱼᱩ ᱱᱩᱠᱩ ᱟᱹᱜᱩᱣᱟᱹᱱ ᱱᱚᱣᱟ ᱵᱟᱰᱟᱭ ᱠᱟᱛᱮ ᱥᱮ ᱱᱚᱣᱟ ᱠᱟᱹᱢᱤ ᱨᱮ ᱫᱚᱨᱠᱟᱨ᱾ ᱵᱮᱯᱟᱨ ᱫᱚ ᱦᱩᱭᱩᱜ ᱠᱟᱱᱟ ᱱᱚᱝᱠᱟ, ᱢᱟᱱᱮ ᱥᱚᱝᱜᱚᱴᱷᱚᱱ ᱵᱷᱮᱜᱟᱨ ᱠᱟᱛᱷᱟ ᱠᱟᱱᱟ, ᱥᱟᱶᱛᱟ ᱵᱷᱮᱜᱟᱨ ᱠᱟᱛᱷᱟ ᱠᱟᱱᱟ᱾ ᱡᱟᱦᱟᱸᱭ ᱠᱚ ᱥᱟᱶᱛᱟ ᱥᱟᱢᱟᱝ ᱠᱟᱛᱮ ᱡᱩᱫᱤ ᱠᱚ ᱠᱟᱹᱢᱤᱭᱟ, ᱦᱮᱸ, ᱡᱟᱹᱛ ᱥᱟᱶᱛᱟ ᱨᱮᱱᱟᱜ ᱟᱱᱟᱴ ᱥᱟᱦᱟ ᱥᱟᱢᱴᱟᱣ ᱠᱟᱜ ᱞᱟᱹᱜᱤᱫ ᱜᱮ ᱟᱢ ᱫᱚ ᱠᱟᱹᱢᱤ ᱢᱮ᱾ ᱟᱢᱟᱜ ᱠᱟᱹᱢᱤ ᱟᱨ ᱟᱢ ᱫᱚ ᱥᱟᱶᱛᱟ ᱛᱟᱞᱟᱨᱮ ᱥᱮ ᱢᱟᱹᱱᱢᱤ ᱛᱟᱞᱟᱨᱮ ᱟᱱᱟᱴ ᱢᱮᱱᱛᱮ ᱟᱞᱚᱢ ᱪᱷᱟᱹᱴᱭᱟᱹᱨᱚᱜᱼᱟ᱾ ᱟᱢ ᱫᱚ ᱟᱱᱟᱴ ᱢᱮᱱᱛᱮ ᱟᱞᱚᱢ ᱪᱷᱟᱹᱴᱭᱟᱹᱨᱚᱜᱼᱟ᱾ ᱦᱚᱸᱜᱼᱚ ᱱᱚᱣᱟ ᱟᱹᱰᱤ ᱢᱟᱨᱟᱝ ᱠᱟᱛᱷᱟᱧ ᱞᱟᱹᱭ ᱮᱫᱟ ᱠᱤᱱᱛᱩ᱾ ᱮᱠᱟᱞ᱾ ᱵᱟᱝᱠᱷᱟᱱ ᱱᱚᱜᱼᱚᱭ ᱡᱮ ᱟᱢ ᱜᱮ ᱡᱩᱫᱤ ᱟᱱᱟᱴ ᱢᱮᱱᱛᱮᱢ ᱪᱷᱟᱹᱴᱭᱟᱹᱨ ᱮᱱᱟ, ᱛᱟᱦᱞᱮ ᱟᱨᱦᱚᱸ ᱪᱮᱫ ᱮᱢ ᱥᱟᱢᱴᱟᱣᱟ? ᱟᱢ ᱫᱚ ᱟᱫᱚ ᱪᱮᱫ ᱮᱢ ᱥᱟᱢᱴᱟᱣᱟ? ᱮᱠᱟᱞ᱾ ᱱᱚᱜᱼᱚ ᱱᱚᱣᱟ ᱢᱟᱱᱮ ᱠᱳᱴᱤ ᱠᱳᱴᱤ ᱠᱩᱠᱞᱤ ᱪᱤᱱᱦᱟᱹ ᱨᱮ ᱯᱟᱲᱟᱣ ᱜᱚᱫᱚᱜᱼᱟ ᱟᱨᱠᱤ᱾ ᱡᱟᱭᱦᱳᱠ, ᱱᱚᱣᱟ ᱫᱚ ᱱᱚᱝᱠᱟᱱ ᱠᱟᱨᱵᱟᱨ ᱟᱨᱠᱤ᱾ ᱮᱠᱟᱞ, ᱮᱠᱟᱞ᱾ ᱟᱹᱰᱤ ᱢᱟᱨᱟᱝ ᱠᱩᱠᱞᱤ ᱜᱮ ᱠᱟᱱᱟ ᱛᱮᱦᱮᱧ, ᱡᱮ ᱟᱢ ᱟᱱᱟᱴ ᱥᱟᱦᱟ ᱞᱟᱹᱜᱤᱫ ᱛᱮᱢ ᱠᱟᱹᱢᱤ ᱠᱟᱱᱟ ᱟᱨ ᱟᱢ ᱜᱮ ᱡᱩᱫᱤ ᱟᱱᱟᱴ ᱢᱮᱱᱛᱮᱢ ᱪᱷᱟᱹᱴᱭᱟᱹᱨᱚᱜᱼᱟ, ᱮᱸᱰᱮᱠᱷᱟᱱ ᱥᱟᱹᱨᱤᱜᱮ ᱱᱚᱣᱟ ᱟᱹᱰᱤ ᱢᱟᱨᱟᱝ ᱢᱤᱫᱴᱟᱝ ᱠᱩᱠᱞᱤ ᱠᱟᱱᱟ᱾ ᱫᱟᱨᱟᱭ ᱠᱟᱱ ᱫᱤᱱ ᱨᱮ ᱡᱟᱦᱟᱸᱭ ᱥᱟᱱᱛᱟᱲ ᱨᱮᱱ ᱥᱟᱶᱛᱟ ᱨᱮᱱ ᱯᱤᱲᱦᱤ ᱠᱚᱠᱚ ᱦᱤᱡᱩᱜᱚᱜ ᱠᱟᱱᱟ, ᱩᱱᱠᱩ ᱪᱮᱫ ᱠᱚ ᱥᱮᱬᱟᱭᱮᱫᱟ ᱛᱟᱦᱚᱞᱮ? ᱱᱤᱛ ᱪᱮᱫ ᱠᱚ ᱥᱮᱬᱟᱭᱮᱫᱟ? ᱡᱟᱦᱟᱸ ᱞᱮᱠᱟ ᱥᱩᱥᱟᱱᱛᱚ ᱫᱟ ᱴᱷᱮᱱ ᱠᱷᱚᱱ ᱟᱸᱡᱚᱢᱮᱱᱟ ᱢᱤᱫᱴᱟᱝ ᱠᱟᱛᱷᱟ, ᱡᱮ ᱡᱟᱦᱟᱸᱭ ᱟᱠᱚ ᱟᱛᱳ ᱨᱮ ᱡᱟᱦᱟᱸ ᱜᱷᱚᱴᱚᱱ ᱜᱷᱚᱴᱟᱣ ᱟᱠᱟᱱ ᱛᱟᱦᱮᱸᱫ, ᱩᱱᱠᱩ ᱦᱚᱭᱛᱳ ᱧᱮᱞ ᱥᱮᱬᱟ ᱟᱠᱟᱫᱟ ᱠᱚ ᱡᱟᱦᱟᱸᱭ ᱥᱚᱝᱜᱚᱴᱷᱚᱱ ᱴᱷᱮᱱ᱾ ᱴᱷᱤᱠ ᱤᱱᱠᱟᱹᱜᱮ ᱛᱤᱦᱤᱧ ᱦᱚᱸᱛᱚ ᱩᱱᱠᱩ ᱟᱨᱦᱚᱸ ᱟᱭᱢᱟ ᱦᱚᱲ ᱠᱚ ᱧᱮᱞ ᱥᱮᱬᱟᱭᱮᱫᱟ, ᱯᱤᱲᱦᱤ ᱛᱟᱭᱚᱢ ᱯᱤᱲᱦᱤ᱾ ᱱᱚᱣᱟ ᱦᱚᱸᱛᱚ ᱠᱩᱠᱞᱤ ᱛᱟᱦᱮᱱᱟ᱾ ᱱᱚᱣᱟ ᱠᱩᱠᱞᱤ ᱟᱛᱮᱧ ᱦᱤᱡᱩᱜᱼᱟ ᱦᱟᱸᱜ ᱢᱚᱱᱳᱨᱚᱧᱡᱚᱱ ᱜᱚᱢᱠᱮ ᱴᱷᱮᱱ, ᱢᱮᱱᱠᱷᱟᱱ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛ ᱵᱚᱱ ᱜᱟᱞᱢᱟᱨᱟᱣ ᱮᱫᱟ ᱡᱮ ᱥᱟᱥᱟᱝ ᱫᱟᱹᱲᱦᱤ ᱫᱚ ᱚᱠᱚᱭᱟᱜ, ᱥᱟᱶ ᱨᱮ ᱢᱮᱱᱟᱭ ᱠᱟᱫᱮᱭᱟ ᱥᱩᱥᱟᱱᱛᱚ ᱥᱚᱨᱮᱱ ᱟᱨ ᱢᱮᱱᱟᱭ ᱠᱟᱫᱮᱭᱟ ᱢᱚᱱᱳᱨᱚᱧᱡᱚᱱ ᱢᱩᱨᱢᱩ᱾ ᱢᱚᱱᱳᱨᱚᱧᱡᱚᱱ ᱜᱚᱢᱠᱮ ᱴᱷᱮᱱ ᱤᱧ ᱦᱤᱡᱩᱜᱼᱟ, ᱡᱟᱦᱟᱸ ᱩᱱ ᱜᱷᱟᱹᱲᱤᱡ ᱨᱚᱯᱚᱲ ᱦᱩᱭᱩᱜ ᱠᱟᱱ ᱛᱟᱦᱮᱸᱫ ᱥᱟᱥᱟᱝ ᱫᱟᱹᱲᱦᱤ ᱵᱟᱵᱚᱫ ᱛᱮ, ᱦᱚᱸᱜᱼᱚᱭ ᱡᱮ ᱱᱤᱛᱚᱜ ᱯᱟᱨᱜᱟᱱᱟ ᱢᱚᱦᱚᱞ ᱴᱷᱮᱱ ᱠᱷᱚᱱ ᱠᱚ ᱥᱮᱬᱟᱭᱮᱫᱟ ᱟᱨ ᱥᱟᱥᱟᱝ ᱫᱟᱹᱲᱦᱤ ᱨᱮᱱᱟᱜ ᱢᱤᱫᱴᱟᱝ ᱵᱮᱣᱦᱟᱨ, ᱡᱟᱦᱟᱸ ᱫᱚ ᱵᱟᱹᱲᱤᱡ ᱵᱮᱣᱦᱟᱨ ᱦᱩᱭᱩᱜᱚᱜ ᱠᱟᱱᱟ, ᱞᱟᱹᱭ ᱜᱟᱱᱚᱜᱚᱜᱼᱟ ᱡᱮ ᱥᱟᱥᱟᱝ ᱫᱟᱹᱲᱦᱤ ᱨᱮᱱᱟᱜ ᱡᱟᱦᱟᱸ ᱢᱟᱹᱱ ᱠᱟᱱᱟ, ᱚᱱᱟ ᱢᱟᱹᱱ ᱫᱚ ᱡᱚᱛᱚ ᱦᱚᱲ ᱵᱮᱣᱦᱟᱨ ᱠᱟᱛᱮᱫ ᱢᱤᱫᱴᱟᱝ ᱠᱷᱟᱴᱚᱜ ᱠᱟᱱᱟ᱾ ᱱᱚᱣᱟ ᱵᱟᱵᱚᱫ ᱛᱮ ᱟᱢᱟᱜ ᱪᱮᱫ ᱢᱮᱱ ᱨᱮᱱᱟᱜ? ᱢᱚᱦᱚᱞ ᱠᱤ ᱡᱟᱦᱟᱸ ᱴᱷᱮᱱ ᱫᱟᱭᱤᱢ ᱢᱚᱱᱮᱭᱮ ᱠᱟᱱᱟ ᱥᱮ ᱵᱟᱢ ᱢᱚᱱᱮᱭᱮ ᱠᱟᱱᱟ? ᱱᱚᱰᱮ ᱤᱧ ᱢᱟᱲᱟᱝ ᱨᱮ ᱡᱟᱦᱟᱸ ᱥᱩᱥᱟᱱᱛᱚ ᱫᱟᱭ ᱞᱟᱹᱭ ᱠᱮᱫᱟ, ᱟᱹᱰᱤ ᱜᱟᱹᱦᱤᱨ ᱠᱟᱛᱷᱟ ᱜᱮ᱾ ᱢᱟᱱᱮ, ᱦᱚᱸᱜᱼᱚᱭ ᱱᱚᱣᱟ ᱡᱟᱭᱜᱟ ᱨᱮ ᱟᱵᱚ ᱱᱤᱛ ᱵᱚ ᱯᱟᱲᱟᱣ ᱟᱠᱟᱱᱟ, ᱡᱟᱦᱟᱸ ᱫᱚ ᱵᱚ ᱧᱮᱞ ᱮᱫᱟ ᱦᱚᱸᱜᱼᱚᱭ ᱥᱟᱥᱟᱝ ᱫᱟᱹᱲᱦᱤ ᱨᱮᱭᱟᱜ ᱡᱟᱦᱟᱸ ᱱᱤᱛ ᱪᱚᱞ, ᱟᱫᱚ ᱱᱚᱣᱟ ᱫᱚ ᱛᱮᱦᱮᱧ ᱥᱩᱥᱟᱱᱛᱚ ᱫᱟ ᱥᱟᱶᱛᱮ ᱤᱧᱦᱚᱸ ᱢᱤᱫᱴᱟᱝ ᱡᱟᱭᱜᱟ ᱨᱮᱫᱚ ᱢᱤᱫᱴᱟᱝ, ᱢᱟᱱᱮ, ᱢᱚᱛ, ᱤᱧᱦᱚᱸ ᱢᱤᱫ ᱢᱚᱛ ᱜᱮ ᱠᱟᱹᱱᱟᱹᱧ ᱡᱮ ᱥᱮᱫᱟᱭ ᱫᱚ ᱦᱚᱸᱜᱼᱚᱭ ᱱᱚᱝᱠᱟᱱᱟᱜ ᱡᱟᱦᱟᱸ ᱢᱤᱫᱴᱟᱝ ᱥᱟᱦᱟᱨ ᱱᱟᱜᱟᱨ ᱨᱮ ᱥᱮ ᱨᱟᱡᱽᱟᱹᱨᱤ ᱢᱤᱴᱤᱝ ᱨᱮ, ᱢᱤᱪᱷᱤᱞ ᱨᱮ ᱥᱮ ᱦᱟᱴ ᱯᱟᱛᱟ ᱯᱚᱨᱚᱵᱽ ᱨᱮ ᱦᱚᱸᱜᱼᱚᱭ ᱱᱚᱝᱠᱟᱱᱟᱜ ᱥᱟᱥᱟᱝ ᱫᱟᱹᱲᱦᱤ ᱠᱟᱛᱮᱫ, ᱦᱚᱸᱜᱼᱚᱭ ᱱᱚᱝᱠᱟ ᱡᱟᱦᱟᱸ ᱥᱟᱥᱟᱝ ᱫᱟᱹᱲᱦᱤ ᱨᱮᱭᱟᱜ ᱢᱟᱹᱱ, ᱱᱚᱣᱟ ᱞᱚᱥᱚ ᱯᱩᱸᱰᱩ ᱨᱮᱱᱟᱜ ᱠᱟᱨᱵᱟᱨ ᱫᱚ ᱢᱟᱲᱟᱝ ᱫᱚ ᱵᱟᱝ ᱛᱟᱦᱮᱸ ᱠᱟᱱᱟ᱾ ᱢᱟᱱᱮ, ᱵᱟᱝ ᱧᱮᱞᱚᱜ ᱠᱟᱱ ᱛᱟᱦᱮᱸᱫ, ᱵᱟᱝ ᱛᱟᱦᱮᱸ ᱠᱟᱱᱟ ᱫᱚ ᱵᱟᱝ, ᱵᱟᱝ ᱧᱮᱞᱚᱜ ᱠᱟᱱ ᱛᱟᱦᱮᱸᱫ᱾ ᱟᱫᱚ ᱱᱮᱛᱟᱨ ᱵᱟᱰᱟᱭ ᱛᱮᱦᱚᱸ ᱵᱟᱝ ᱵᱟᱰᱟᱭ ᱛᱮᱦᱚᱸ ᱡᱮ ᱤᱧ ᱜᱮ ᱡᱷᱚᱛᱚᱧ ᱵᱟᱲᱟᱭᱟ ᱥᱟᱥᱟᱝ ᱫᱟᱹᱲᱦᱤ ᱵᱟᱵᱚᱫ, ᱤᱧ ᱡᱟᱦᱟᱸᱧ ᱞᱟᱹᱭᱫᱟ ᱚᱱᱟᱜᱮ ᱮᱠᱫᱚᱢ ᱢᱟᱱᱮ ᱥᱟᱶᱛᱟ ᱨᱮᱭᱟᱜ, ᱡᱟᱹᱛ ᱨᱮᱭᱟᱜ, ᱦᱟᱯᱲᱟᱢ ᱠᱚᱣᱟᱜ ᱱᱚᱣᱟ ᱜᱮ ᱫᱚᱦᱚ ᱟᱹᱜᱩ ᱠᱟᱛᱷᱟ, ᱱᱚᱝᱠᱟᱱᱟᱜ ᱫᱚ ᱵᱟᱝ᱾ ᱥᱩᱥᱟᱱᱛᱚ ᱫᱟ ᱡᱟᱦᱟᱸᱭ ᱞᱟᱹᱭ ᱠᱮᱫᱟ ᱡᱮ ᱱᱚᱣᱟ ᱜᱮ ᱮᱠᱫᱚᱢ ᱥᱟᱥᱟᱝ ᱫᱟᱹᱲᱦᱤ ᱤᱫᱤ ᱠᱟᱛᱮ ᱱᱚᱣᱟ ᱜᱮ ᱮᱠᱫᱚᱢ ᱡᱮᱱᱩᱭᱤᱱ ᱵᱮᱠᱠᱷᱟ, ᱱᱚᱝᱠᱟ ᱦᱚᱸ ᱵᱟᱝ᱾ ᱥᱟᱥᱟᱝ ᱫᱟᱹᱲᱦᱤ ᱤᱫᱤ ᱠᱟᱛᱮ ᱟᱹᱰᱤ ᱦᱚᱲᱟᱜ ᱟᱹᱰᱤ ᱨᱚᱠᱚᱢ ᱵᱮᱠᱠᱷᱟ, ᱟᱹᱰᱤ ᱨᱚᱠᱚᱢ ᱢᱚᱛ ᱯᱨᱚᱠᱟᱥ ᱨᱮᱱᱟᱜ ᱡᱟᱭᱜᱟ ᱢᱮᱱᱟᱜ ᱛᱟᱦᱮᱸ ᱫᱟᱲᱮᱭᱟᱜᱼᱟ᱾ ᱥᱟᱶᱛᱟ ᱨᱮ ᱚᱠᱟ ᱞᱮᱠᱟ? ᱨᱚᱯᱚᱲ ᱠᱟᱱᱟ ᱱᱚᱰᱮ ᱥᱩᱥᱟᱱᱛᱚ ᱫᱟ ᱥᱟᱶᱛᱮ ᱤᱧ ᱦᱚᱸ ᱢᱤᱫ ᱢᱚᱛ᱾ ᱦᱮᱸ, ᱥᱟᱶᱛᱟ ᱨᱮ ᱚᱱᱟ ᱚᱸᱰᱮ ᱜᱮ ᱦᱤᱡᱩᱜ ᱠᱟᱱᱟ᱾ ᱟᱫᱚ ᱟᱹᱞᱤᱧᱟᱜ ᱢᱚᱛᱟᱢᱚᱛ ᱥᱟᱶᱛᱮ ᱦᱚᱭᱛᱚ ᱟᱨ ᱢᱚᱬᱮ ᱦᱚᱲᱟᱜ, ᱦᱚᱭᱛᱚ ᱟᱢ ᱦᱚᱸ ᱵᱟᱢ, ᱚᱱᱟ ᱥᱟᱶᱛᱮ ᱵᱟᱝ, ᱢᱚᱛ ᱵᱟᱝ ᱤᱭᱟᱹᱜ ᱛᱟᱢᱟ, ᱵᱟᱝ ᱢᱤᱫᱚᱜ ᱛᱟᱢᱟ᱾ ᱢᱮᱱᱠᱷᱟᱱ ᱡᱟᱦᱟᱸ ᱥᱩᱥᱟᱱᱛᱚ ᱫᱟᱭ ᱞᱟᱹᱭ ᱠᱮᱫᱟ ᱡᱮ ᱦᱚᱸᱜᱼᱚᱭ ᱢᱟᱹᱡᱷᱤ ᱯᱟᱨᱜᱟᱱᱟ ᱢᱚᱦᱚᱞ ᱴᱷᱮᱱ ᱡᱟᱦᱟᱸᱭ ᱠᱚ ᱥᱮᱬᱟ ᱠᱟᱣᱱᱟ, ᱥᱮ ᱦᱚᱸᱜᱼᱚᱭ ᱡᱮ ᱥᱟᱥᱟᱝ ᱫᱟᱹᱲᱦᱤ ᱱᱚᱝᱠᱟ ᱤᱭᱟᱹ ᱠᱟᱛᱮᱫ ᱱᱚᱣᱟ ᱟᱞᱮ ᱴᱷᱮᱱ ᱫᱚ ᱱᱚᱝᱠᱟ, ᱟᱞᱮ ᱫᱷᱟᱨᱮ ᱫᱚ ᱱᱚᱣᱟ, ᱟᱯᱮ ᱫᱷᱟᱨᱮ ᱫᱚ ᱱᱚᱣᱟ, ᱱᱚᱝᱠᱟᱱᱟᱜ ᱡᱟᱦᱟᱸ ᱠᱚᱱᱥᱮᱯᱴ, ᱱᱚᱣᱟ ᱫᱚ ᱦᱚᱭᱛᱳ ᱤᱧᱟᱹᱜ ᱢᱟᱱᱮ ᱵᱟᱲᱟᱭ ᱛᱮ ᱵᱟᱞᱤ ᱪᱚᱠ ᱫᱚ ᱢᱟᱱᱮ ᱫᱚᱢᱮ ᱵᱟᱝ ᱥᱟᱺᱜᱤᱧᱟ ᱛᱚ ᱤᱧ ᱴᱷᱮᱱ ᱠᱷᱚᱱ ᱦᱚᱸ᱾ ᱟᱫᱚ ᱤᱧᱟᱹᱜ ᱵᱟᱲᱟᱭ ᱛᱮᱫᱚ ᱱᱚᱣᱟ ᱠᱟᱱᱟ, ᱦᱚᱭᱛᱳ ᱢᱚᱦᱚᱞ ᱫᱚ ᱱᱚᱝᱠᱟ ᱫᱚ ᱵᱟᱭ ᱢᱮᱱᱟ ᱡᱮ ᱱᱚᱝᱠᱟ ᱠᱟᱛᱮᱫ ᱟᱯᱮ ᱚᱡᱽ ᱯᱮ ᱥᱮ ᱟᱛᱳ ᱚᱲᱟᱜ ᱨᱮ ᱱᱚᱣᱟ ᱠᱚ ᱱᱚᱝᱠᱟ ᱠᱟᱛᱮᱫ ᱤᱭᱟᱹ ᱯᱮ᱾ ᱡᱟᱦᱟᱸᱭ ᱡᱩᱫᱤ ᱱᱚᱝᱠᱟᱱᱟᱜ ᱠᱚ ᱞᱟᱹᱭ ᱠᱟᱫᱟ ᱡᱮ ᱟᱞᱮ ᱯᱟᱦᱴᱟ ᱫᱚ ᱱᱚᱝᱠᱟ ᱥᱮ ᱟᱞᱮ ᱱᱚᱝᱠᱟ ᱞᱮ ᱪᱚᱞ ᱟᱹᱜᱩ ᱟᱠᱟᱫᱟ, ᱱᱩᱱᱟᱹᱜ ᱜᱟᱱ ᱟᱞᱮ ᱫᱚ ᱯᱟᱨᱜᱟᱱᱟ ᱢᱚᱦᱚᱞ ᱠᱷᱚᱱ ᱞᱮ ᱥᱮᱬᱟ ᱡᱚᱝ ᱠᱟᱱᱟ ᱥᱮ ᱪᱮᱫ ᱠᱟᱱᱟᱞᱮ, ᱱᱚᱜᱼᱚᱭ ᱱᱚᱝᱠᱟᱱ ᱡᱟᱭᱜᱟ ᱨᱮᱫᱚ ᱱᱚᱣᱟ ᱫᱚ ᱢᱤᱫᱴᱟᱝ ᱚᱯᱚᱵᱮᱠᱠᱷᱟ ᱦᱩᱭᱩᱜ ᱠᱟᱱᱟ᱾ ᱱᱚᱣᱟ ᱫᱚ ᱢᱚᱦᱚᱞ ᱫᱚ ᱵᱟᱭ ᱢᱮᱱᱟ, ᱵᱟᱭ ᱢᱮᱱ ᱫᱟᱲᱮᱭᱟᱜᱼᱟ ᱱᱚᱝᱠᱟᱱᱟᱜ ᱡᱟᱭᱜᱟ ᱨᱮᱫᱚ᱾ ᱟᱫᱚ ᱦᱚᱭᱛᱳ ᱡᱟᱦᱟᱸᱭ ᱢᱚᱦᱚᱞ ᱨᱮᱱ ᱠᱟᱹᱢᱤᱭᱟᱹ ᱠᱟᱱᱟ ᱠᱚ, ᱢᱚᱦᱚᱞ ᱨᱮᱱ ᱥᱟᱯᱳর্ᱴᱟᱨᱥ ᱠᱟᱱᱟ ᱠᱚ, ᱢᱚᱦᱚᱞ ᱠᱚ ᱜᱚᱲᱚᱣᱟᱭ ᱠᱟᱱᱟ, ᱢᱚᱦᱚᱞ ᱢᱚᱱᱮ ᱡᱤᱣᱤ ᱛᱮᱠᱚ ᱠᱩᱥᱤᱭᱟᱭ ᱠᱟᱱᱟ, ᱱᱩᱠᱩ ᱡᱩᱫᱤ ᱱᱚᱣᱟ ᱱᱚᱝᱠᱟᱱᱟᱜ ᱠᱚᱱᱥᱮᱯᱴ ᱠᱚ ᱵᱮᱱᱟᱣᱟ ᱥᱮ ᱱᱚᱝᱠᱟᱱᱟᱜ ᱤᱭᱟᱹ ᱠᱚ, ᱵᱮᱠᱠᱷᱟ ᱠᱚ ᱥᱟᱢᱟᱝᱟ, ᱱᱚᱣᱟ ᱫᱚ ᱟᱠᱚ ᱯᱟᱨᱥᱚᱱᱟᱞ ᱡᱟᱭᱜᱟ ᱠᱟᱱᱟ, ᱚᱸᱰᱮ ᱫᱚ ᱵᱟᱹᱧ ᱢᱮᱱᱟ᱾ ᱢᱮᱱᱠᱷᱟᱱ ᱥᱟᱶᱛᱟ ᱨᱮ ᱡᱟᱦᱟᱸ ᱥᱟᱥᱟᱝ ᱫᱟᱹᱦᱲᱤ ᱨᱮᱭᱟᱜ ᱢᱟᱹᱱ ᱥᱮ ᱡᱟᱦᱟᱸ ᱢᱚᱛ, ᱤᱧᱟᱹᱜ ᱵᱟᱲᱟᱭ ᱛᱮᱫᱚ, ᱤᱧ ᱢᱟᱲᱟᱝ ᱨᱮᱦᱚᱸᱧ ᱞᱟᱹᱭ ᱠᱟᱫᱟ ᱡᱮ ᱡᱚᱜᱽ ᱢᱟᱹᱡᱷᱤ ᱵᱟᱵᱟᱣᱟᱜ ᱢᱟ ᱢᱮᱱᱟᱜ ᱜᱮ, ᱥᱟᱶᱛᱮ ᱱᱟᱣᱟ ᱯᱮᱲᱟ ᱠᱚ ᱡᱟᱦᱟᱸᱭ ᱡᱟᱶᱟᱭ ᱠᱚ ᱵᱚᱱ ᱢᱮᱱᱮᱫ ᱠᱚᱣᱟ ᱵᱟᱦᱟ ᱨᱮ ᱥᱚᱨᱦᱟᱭ ᱨᱮ, ᱡᱟᱦᱟᱸᱭ ᱱᱩᱠᱩ ᱠᱚᱠᱚ ᱱᱮᱣᱛᱟ ᱵᱟᱨᱛᱮ ᱠᱚ, ᱱᱩᱠᱩ ᱫᱚ ᱚᱲᱟᱜ ᱛᱟᱞᱟ ᱦᱚᱲ ᱠᱟᱱᱟ ᱠᱚ᱾ ᱱᱩᱠᱩ ᱠᱚᱣᱟᱜ ᱢᱟ ᱵᱷᱤᱱᱟᱹ ᱢᱟᱹᱱ ᱢᱮᱱᱟᱜ ᱜᱮ᱾ ᱱᱩᱠᱩ ᱠᱚᱫᱚ ᱱᱟᱹᱭ ᱯᱟᱨᱚᱢ ᱜᱟᱰᱟ ᱯᱟᱨᱚᱢ ᱱᱮᱣᱛᱟ ᱟᱹᱜᱩ ᱠᱟᱛᱮ ᱱᱩᱠᱩ ᱠᱚᱫᱚ ᱟᱠᱚ ᱞᱮᱠᱟᱛᱮ ᱟᱠᱚ ᱵᱚᱱ ᱢᱟᱹᱱ ᱠᱚᱣᱟ, ᱚᱱᱟ ᱫᱚ ᱵᱷᱤᱱᱟᱹ ᱵᱷᱤᱱᱟᱹ ᱴᱷᱟᱶ ᱨᱮ᱾ ᱚᱠᱛᱚ ᱡᱟᱹᱱᱤᱡ ᱤᱧ ᱡᱟᱦᱟᱸ ᱢᱚᱱᱳᱨᱚᱧᱡᱚᱱ ᱜᱚᱢᱠᱮ, ᱱᱚᱜᱼᱚᱭ ᱱᱚᱰᱮ ᱢᱤᱫᱴᱟᱝ ᱠᱟᱛᱷᱟ ᱟᱨᱠᱤ ᱠᱩᱞᱤ ᱥᱟᱱᱟ ᱠᱤᱫᱤᱧᱟ, ᱱᱚᱜᱼᱚᱭ ᱡᱮ ᱡᱟᱦᱟᱸ ᱦᱚᱭᱛᱳ ᱢᱚᱦᱚᱞ ᱴᱷᱮᱱ ᱠᱷᱚᱱ ᱡᱟᱦᱟᱸᱭ ᱠᱚ ᱥᱮᱬᱟᱭᱮᱫᱟ ᱥᱮᱠᱚ ᱠᱚᱨᱟᱣ ᱮᱫᱟ, ᱡᱟᱦᱟᱸ ᱠᱟᱛᱷᱟ ᱥᱟᱢᱟᱝ ᱨᱮ ᱦᱮᱡ ᱮᱱᱟ, ᱚᱱᱟ ᱵᱟᱵᱚᱫ ᱛᱮ ᱠᱤ ᱢᱚᱦᱚᱞᱟᱜ ᱪᱮᱫ ᱦᱚᱸ ᱢᱮᱱ ᱨᱮᱱᱟᱜ ᱵᱟᱹᱱᱩᱜ ᱛᱟᱭᱟ? ᱵᱟᱭ ᱢᱮᱱᱟ? ᱵᱟᱝ, ᱪᱮᱫᱟᱜ ᱫᱚ ᱢᱮᱱ ᱨᱮᱭᱟᱜ ᱵᱟᱹᱱᱩᱜ ᱛᱟᱭᱟ? ᱚᱱᱟ ᱤᱫᱤ ᱠᱟᱛᱮ ᱚᱵᱚᱥᱥᱳᱭ ᱢᱮᱱᱟ᱾ ᱵᱟᱝ, ᱢᱚᱦᱚᱞ ᱫᱚ ᱥᱟᱶᱛᱟ ᱨᱮᱭᱟᱜ ᱠᱟᱹᱢᱤ ᱠᱟᱱᱟ᱾ ᱥᱟᱶᱛᱟ ᱨᱮ ᱡᱩᱫᱤ ᱱᱚᱝᱠᱟᱱᱟᱜ ᱟᱱᱟᱴ ᱛᱮᱭᱟᱨᱚᱜ ᱠᱟᱱ, ᱢᱚᱦᱚᱞ ᱫᱚ ᱚᱵᱚᱥᱥᱳᱭ ᱱᱚᱣᱟ ᱥᱴᱨᱚᱝ ᱯᱨᱚᱴᱮᱥᱴ ᱟᱭ, ᱱᱚᱣᱟ ᱫᱚ ᱪᱮᱫᱟᱜ ᱵᱟᱭ ᱢᱮᱱᱟ? 100 ᱵᱟᱨᱮ ᱢᱮᱱᱟ ᱱᱚᱣᱟ ᱤᱫᱤ ᱠᱟᱛᱮ ᱢᱚᱦᱚᱞ᱾ ᱟᱫᱚ ᱱᱚᱰᱮ ᱪᱤᱠᱟᱹᱜ ᱠᱟᱱᱟ, ᱱᱚᱰᱮ ᱡᱚᱠᱷᱚᱱ ᱡᱟᱦᱟᱸᱨᱮ ᱜᱟᱞᱢᱟᱨᱟᱣ ᱟᱠᱷᱲᱟ ᱠᱚᱨᱮ, ᱡᱮᱢᱚᱱ ᱢᱟᱹᱡᱷᱤ ᱵᱟᱵᱟ ᱠᱚ ᱥᱟᱶᱛᱮ, ᱡᱟᱦᱟᱸᱭ ᱯᱟᱨᱜᱟᱱᱟ ᱠᱚ ᱥᱟᱶᱛᱮ, ᱢᱟᱹᱡᱷᱤ ᱠᱚ ᱥᱟᱶᱛᱮ ᱡᱚᱠᱷᱚᱱ ᱡᱟᱦᱟᱸ ᱠᱚᱨᱮ ᱥᱮᱢᱤᱱᱟᱨ ᱠᱚ ᱦᱩᱭᱩᱜ ᱠᱟᱱᱟ, ᱥᱟᱶᱛᱟ ᱵᱟᱵᱚᱫ ᱛᱮ ᱜᱟᱯᱟᱞᱢᱟᱨᱟᱣ ᱟᱠᱷᱲᱟ ᱠᱚ ᱫᱚᱦᱚ ᱦᱩᱭᱩᱜ ᱠᱟᱱᱟ, ᱚᱸᱰᱮ ᱡᱩᱫᱤ ᱡᱷᱚᱛᱚ ᱦᱚᱲ ᱵᱟᱢ ᱥᱮᱴᱮᱨᱚᱜᱼᱟ, ᱚᱸᱰᱮ ᱵᱟᱝ ᱥᱮᱴᱮᱨ ᱠᱟᱛᱮ ᱦᱟᱱᱮ ᱟᱢ ᱡᱟᱦᱟᱸᱢ ᱟᱸᱡᱚᱢ ᱠᱟᱣᱱᱟ, ᱦᱟᱱᱮ ᱥᱮᱫᱟᱭ ᱡᱟᱦᱟᱸᱭ ᱠᱚᱴᱷᱮᱱ ᱮᱢ ᱟᱸᱡᱚᱢ ᱠᱟᱣᱱᱟ, ᱟᱞᱮ ᱫᱷᱟᱨᱮ ᱫᱚ ᱱᱚᱝᱠᱟ, ᱟᱯᱮ ᱫᱷᱟᱨᱮ ᱫᱚ ᱚᱱᱠᱟ, ᱚᱱᱟ ᱠᱚ ᱠᱚᱱᱥᱮᱯᱴ ᱜᱮ ᱡᱩᱫᱤ ᱟᱢ ᱞᱟᱜᱟ ᱤᱫᱤ ᱥᱟᱱᱟᱭᱮᱫ ᱢᱮᱭᱟ, ᱵᱟᱹᱭ ᱵᱟᱹᱭᱛᱮ ᱥᱟᱥᱟᱝ ᱫᱟᱹᱦᱲᱤ ᱨᱮᱱᱟᱜ ᱪᱮᱫᱟᱜ ᱡᱷᱚᱛᱚ ᱨᱮᱭᱟᱜ ᱜᱮ ᱢᱟᱹᱱ ᱠᱷᱟᱴᱚᱜᱼᱟ᱾ ᱦᱟᱯᱮᱱ ᱫᱤᱱ ᱨᱮ ᱞᱚᱴᱟ ᱫᱟᱜ ᱦᱟᱨ ᱨᱮᱱᱟᱜ ᱦᱚᱸ ᱢᱟᱹᱱ ᱠᱷᱟᱴᱚᱜᱼᱟ᱾ ᱛᱮᱦᱮᱧ ᱱᱚᱜᱼᱚᱭ ᱱᱚᱣᱟ ᱡᱟᱭᱜᱟ ᱨᱮ, ᱦᱮᱸ, ᱟᱵᱚ ᱠᱚ ᱛᱟᱞᱟᱨᱮ ᱱᱚᱜᱼᱚᱭ ᱵᱚᱦᱩᱢᱚᱛ ᱨᱮᱱᱟᱜ ᱢᱤᱫᱴᱟᱝ ᱡᱟᱭᱜᱟ ᱦᱤᱡᱩᱜᱼᱟ, ᱦᱮᱡ ᱫᱟᱲᱮᱭᱟᱜᱼᱟ, ᱢᱮᱱᱠᱷᱟᱱ ᱱᱚᱣᱟ ᱠᱚᱫᱚ ᱜᱟᱞᱢᱟᱨᱟᱣ ᱠᱟᱛᱮ ᱜᱮ ᱪᱟᱵᱟᱜᱼᱟ᱾ ᱥᱟᱥᱟᱝ ᱫᱟᱹᱦᱲᱤ ᱫᱚ ᱱᱤᱨᱫᱤᱥᱴᱚ ᱚᱠᱚᱭᱟᱜ ᱠᱟᱱᱟ, ᱫᱟᱫᱟ ᱡᱟᱦᱟᱸᱭ ᱢᱮᱱ ᱠᱮᱫᱟ ᱥᱩᱥᱟᱱᱛᱚ ᱥᱟᱶᱛᱮ, ᱡᱮ ᱚᱱᱟ ᱵᱮᱠᱠᱷᱟ ᱵᱤᱥᱞᱮᱥᱚᱱ ᱠᱟᱛᱮ ᱡᱟᱦᱟᱸ ᱡᱩᱠᱛᱤ ᱠᱚ, ᱮᱠᱫᱚᱢ ᱤᱧ ᱫᱚ ᱱᱚᱣᱟ ᱠᱚ ᱥᱟᱨᱦᱟᱣ ᱡᱮ ᱡᱚᱜᱽ ᱢᱟᱹᱡᱷᱤ ᱵᱟᱵᱟᱣᱟᱜ ᱜᱮ᱾ ᱤᱧ ᱫᱚ ᱚᱱᱟ ᱛᱮᱫᱚ ᱫᱤᱢᱚᱛ ᱵᱟᱹᱱᱩᱜ ᱤᱧᱟ, ᱢᱮᱱᱠᱷᱟᱱ ᱤᱧᱟᱹᱜ ᱫᱚ ᱡᱟᱦᱟᱸ ᱢᱮᱱ ᱡᱮ ᱥᱟᱥᱟᱝ ᱫᱟᱹᱲᱦᱤ ᱫᱚ, ᱱᱤᱭᱟᱹ ᱫᱚ ᱤᱧᱟᱹᱜ ᱵᱮᱠᱛᱤᱜᱚᱛᱚ ᱚᱯᱤᱱᱤᱭᱚᱱ ᱠᱟᱱᱟ, ᱡᱮ ᱥᱟᱥᱟᱝ ᱫᱟᱹᱲᱦᱤ ᱫᱚ ᱚᱠᱛᱚ ᱡᱟᱹᱱᱤᱡ ᱡᱟᱦᱟᱸ ᱱᱟᱣᱟ ᱡᱟᱶᱟᱭ ᱠᱚᱵᱚᱱ ᱢᱮᱱᱮᱫ ᱠᱚᱣᱟ, ᱚᱸᱰᱮ ᱦᱚᱸᱵᱚᱱ ᱞᱟᱜᱟᱣ ᱫᱟᱲᱮᱭᱟᱜᱼᱟ᱾ ᱡᱚᱜᱽ ᱢᱟᱹᱡᱷᱤ ᱵᱟᱵᱟ ᱩᱱᱤᱭᱟᱜ ᱡᱟᱦᱟᱸ ᱢᱟᱹᱱ, ᱚᱸᱰᱮ ᱦᱚᱸᱵᱚᱱ ᱞᱟᱹᱠᱛᱤ ᱨᱮᱵᱚᱱ ᱞᱟᱜᱟᱣ ᱫᱟᱲᱮᱭᱟᱜᱼᱟ᱾ ᱱᱚᱜᱼᱚᱭ ᱵᱟᱦᱟ ᱥᱚᱦᱨᱟᱭ ᱠᱚᱨᱮ ᱡᱟᱦᱟᱸ ᱯᱮᱲᱟ ᱠᱚ ᱢᱮᱱᱫᱚ ᱡᱟᱦᱟᱸᱭ ᱡᱟᱶᱟᱭ ᱠᱚᱣᱟᱜ ᱠᱟᱛᱷᱟ ᱜᱮ ᱦᱩᱭᱱᱟ, ᱱᱩᱠᱩ ᱠᱚ ᱚᱸᱰᱮ ᱵᱚᱱ ᱢᱟᱹᱱ ᱠᱚᱣᱟ ᱱᱚᱣᱟᱛᱮ᱾ ᱥᱟᱶ ᱥᱟᱶᱛᱮ ᱡᱟᱦᱟᱸ ᱫᱚᱨᱵᱟᱨ ᱵᱤᱪᱟᱹᱨ ᱠᱚᱨᱮ ᱡᱟᱦᱟᱸ ᱧᱮᱞ ᱟᱠᱟᱱ, ᱡᱟᱦᱟᱸ ᱤᱧᱤᱧ ᱧᱮᱞ ᱟᱹᱜᱩ ᱟᱠᱟᱫ, ᱤᱧ ᱫᱚ ᱢᱟᱲᱟᱝ 10 ᱵᱚᱪᱷᱚᱨ ᱢᱟᱲᱟᱝ ᱨᱮᱱᱟᱜ ᱠᱟᱛᱷᱟ ᱫᱚ ᱵᱟᱹᱧ ᱢᱮᱱᱟ, ᱤᱧ 2013 ᱥᱟᱞ, 14 ᱥᱟᱞ ᱠᱷᱚᱱ ᱡᱟᱦᱟᱸᱧ ᱧᱮᱞ ᱟᱹᱜᱩ ᱟᱠᱟᱫ, ᱫᱚᱨᱵᱟᱨ ᱵᱤᱪᱟᱹᱨ ᱠᱚᱨᱮ ᱟᱵᱚᱨᱮᱱ ᱢᱟᱹᱡᱷᱤ ᱠᱚ, ᱯᱟᱨᱜᱟᱱᱟ ᱠᱚ, ᱤᱧ ᱦᱚᱸ ᱠᱤᱱᱛᱩ ᱧᱮᱞ ᱟᱠᱟᱫ ᱠᱚᱜᱮ ᱡᱮ ᱥᱟᱥᱟᱝ ᱫᱟᱹᱲᱤ ᱵᱮᱵᱚᱦᱟᱨ ᱠᱟᱛᱮ ᱵᱤᱪᱟᱹᱨ ᱟᱪᱟᱨ ᱨᱮ ᱯᱟᱱᱛᱮ ᱠᱟᱱᱟ ᱠᱚ, ᱯᱟᱱᱛᱮ ᱠᱟᱛᱮ ᱠᱚ ᱮᱠᱟᱞ, ᱪᱚᱞᱚ, ᱟᱢᱟᱜ ᱦᱚᱸᱜᱼᱚᱭ ᱱᱚᱣᱟ ᱠᱟᱛᱷᱟ ᱡᱮ ᱦᱚᱭᱛᱳ 2011-12 ᱥᱟᱞ ᱠᱷᱚᱱ ᱱᱚᱣᱟᱢ ᱧᱮᱞ ᱠᱟᱫᱟ᱾ ᱦᱮᱸ, ᱥᱩᱥᱟᱱᱛᱚ ᱫᱟ᱾ ᱵᱚᱭᱦᱟ, ᱦᱮᱸ, ᱟᱸᱡᱚᱢ ᱯᱮ, ᱦᱮᱸ, ᱤᱧ ᱠᱟᱹᱴᱤᱡ ᱤᱧ ᱞᱟᱹᱭ ᱮᱫᱟ ᱱᱚᱰᱮ, ᱦᱮᱸ᱾ ᱯᱨᱚᱛᱷᱚᱢ ᱠᱟᱛᱷᱟ ᱦᱩᱭᱩᱜ ᱠᱟᱱᱟ, ᱢᱟᱱᱮ, ᱟᱞᱮ ᱟᱹᱛᱩ ᱨᱮᱱᱟᱜ ᱡᱟᱦᱟᱸ ᱜᱷᱚᱴᱚᱱᱟ ᱠᱟᱱᱟ, ᱱᱚᱜᱼᱚ ᱱᱚᱣᱟ ᱜᱷᱚᱴᱚᱱᱟᱴᱟᱜ ᱫᱚ ᱪᱷᱟᱨᱟᱣ ᱤᱫᱤ ᱜᱚᱫ ᱟᱠᱟᱱᱟ, ᱴᱷᱤᱠ ᱟᱪᱷᱮ? ᱟᱹᱰᱤ ᱴᱷᱟᱶ, ᱟᱹᱰᱤ ᱡᱟᱭᱜᱟ ᱠᱷᱚᱱ ᱠᱚ ᱤᱧ ᱠᱚ ᱯᱷᱳᱱ ᱠᱟᱛᱮ ᱠᱚ ᱞᱟᱹᱭ ᱵᱟᱲᱟ ᱠᱟᱣᱫᱤᱧᱟ ᱡᱮ, "ᱮ ᱵᱟᱵᱟ, ᱟᱞᱮ ᱥᱮᱫ ᱦᱚᱸᱭᱟ ᱱᱚᱝᱠᱟ ᱜᱮᱠᱚ ᱮᱸᱜᱟᱛᱮ ᱱᱮᱛᱟᱨ ᱫᱚᱠᱚ ᱞᱟᱹᱭᱫᱟ", ᱴᱷᱤᱠ ᱟᱪᱷᱮ? ᱱᱚᱜᱼᱚ ᱱᱚᱝᱠᱟᱱ ᱠᱟᱨᱵᱟᱨ ᱟᱨᱠᱤ᱾ 2 ᱱᱟᱢᱵᱟᱨ ᱠᱟᱛᱷᱟ ᱦᱩᱭᱩᱜ ᱠᱟᱱᱟ, ᱛᱮᱦᱮᱧ ᱠᱷᱚᱱ 10 ᱵᱚᱪᱷᱚᱨ ᱞᱟᱦᱟ, ᱡᱮᱢᱚᱱ ᱢᱚᱱᱳᱨᱚᱧᱡᱚᱱ ᱵᱚᱭᱦᱟᱭ ᱢᱮᱱᱫᱟ ᱡᱮ ᱤᱧ ᱫᱚ ᱚᱱᱟ ᱢᱟᱲᱟᱝ ᱨᱮᱱᱟᱜ ᱠᱟᱛᱷᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱢᱟᱱᱮ, ᱤᱧ ᱫᱩᱧ ᱞᱟᱹᱭᱟᱢ ᱠᱟᱱᱟ ᱵᱚᱭᱦᱟ, ᱢᱟᱱᱮ, ᱛᱮᱦᱮᱧ 30 ᱛᱷᱮᱠᱮ 40 ᱵᱚᱪᱷᱚᱨ ᱫᱷᱚᱨᱮ, ᱛᱮᱦᱮᱧ 30 ᱢᱚᱛᱚ ᱫᱚ ᱵᱟᱝ, 40 ᱵᱚᱪᱷᱚᱨ ᱨᱮᱱᱟᱜ ᱚᱵᱷᱤᱜᱽᱜᱚᱛᱟ ᱡᱟᱭᱜᱟ ᱠᱷᱚᱱ ᱤᱧ ᱠᱤᱱᱛᱩ ᱱᱚᱣᱟᱧ ᱨᱚᱲ ᱮᱫᱟ᱾ ᱦᱮᱸ, ᱢᱟᱱᱮ, ᱟᱢ 10 ᱵᱚᱪᱷᱚᱨ ᱞᱟᱦᱟ ᱜᱮ ᱯᱟᱨᱜᱟᱱᱟ ᱢᱟ ᱵᱟᱢ ᱧᱟᱢ ᱠᱚ, ᱟᱢ ᱡᱩᱫᱤᱢ ᱪᱟᱞᱟᱜᱼᱟ ᱟᱨᱠᱤ 10 ᱵᱚᱪᱷᱚᱨ ᱢᱟᱲᱟᱝ ᱫᱚ, ᱟᱫᱚ ᱱᱚᱜᱼᱚᱭ ᱡᱮ ᱢᱤᱫᱴᱟᱝ ᱟᱛᱳ ᱨᱮ ᱢᱟᱹᱡᱷᱤ ᱢᱮᱱᱟᱭᱟ ᱥᱮ ᱵᱟᱹᱪᱩᱜ ᱮᱭᱟ, ᱞᱟᱹᱭᱫᱟ ᱢᱮᱱᱟᱭᱟ, ᱠᱤᱪᱷᱩ ᱦᱚᱲ ᱠᱚ ᱞᱟᱹᱭ ᱜᱷᱟᱸᱡᱟᱲᱟ, ᱡᱩᱫᱤ ᱛᱟᱭᱚᱢ ᱟᱨ 10 ᱵᱚᱪᱷᱚᱨ ᱯᱚᱨ ᱡᱩᱫᱤ ᱡᱟᱦᱟᱸᱭ ᱠᱚ ᱞᱟᱹᱭᱟ ᱢᱟᱹᱡᱷᱤ ᱫᱚᱭᱟ ᱵᱟᱝ ᱨᱮᱦᱚᱸ ᱜᱟᱱᱚᱜᱼᱟ᱾ ᱮᱨᱯᱚᱨ ᱩᱱᱤ ᱢᱟᱹᱡᱷᱤ ᱠᱟᱱᱟᱭ ᱥᱮ ᱵᱟᱝ ᱠᱟᱱᱟᱭ, ᱱᱚᱜᱼᱚ ᱱᱚᱣᱟ ᱢᱚᱛ ᱜᱮ ᱡᱩᱫᱤ ᱥᱚᱜ ᱥᱮᱴᱮᱡᱚᱜᱼᱟ ᱛᱟᱭᱚᱢ ᱫᱟᱨᱟᱢ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ, ᱦᱮᱸ, ᱛᱟᱨ ᱢᱟᱱᱮ ᱟᱢ ᱡᱟᱦᱟᱸ, ᱤᱧ ᱦᱚᱸ ᱥᱟᱶᱛᱟ ᱞᱟᱹᱜᱤᱫ ᱤᱧ ᱠᱟᱹᱢᱤ ᱠᱟᱱᱟ, ᱟᱢ ᱦᱚᱸ ᱥᱟᱶᱛᱟ ᱞᱟᱹᱜᱤᱫ ᱮᱢ ᱠᱟᱹᱢᱤ ᱠᱟᱱᱟ, ᱦᱟᱹᱱᱤ ᱦᱚᱸᱭ ᱠᱟᱹᱢᱤ ᱠᱟᱱᱟ, ᱱᱩᱭ ᱦᱚᱸᱭ ᱠᱟᱹᱢᱤ ᱠᱟᱱᱟ, ᱠᱤᱱᱛᱩ ᱢᱟᱹᱡᱷᱤ ᱢᱮᱱᱟᱭᱟ ᱥᱮ ᱵᱟᱹᱪᱩᱜ ᱮᱭᱟ, ᱵᱟᱝᱠᱷᱟᱱ ᱢᱟᱹᱡᱷᱤ ᱠᱟᱱᱟᱭ ᱥᱮ ᱵᱟᱝ ᱠᱟᱱᱟᱭ, ᱱᱚᱣᱟ ᱪᱮᱛᱟᱱ ᱨᱮ ᱡᱩᱫᱤ, ᱢᱟᱱᱮ, ᱥᱚᱜ ᱥᱮᱴᱮᱡ ᱦᱩᱭᱩᱜᱼᱟ, ᱛᱟᱦᱚᱞᱮ ᱥᱟᱶᱛᱟ ᱠᱟᱹᱢᱤ ᱡᱟᱦᱟᱸᱭ ᱠᱚ ᱵᱚᱲᱦᱮ ᱠᱟᱱᱟ, ᱡᱟᱦᱟᱸᱭ ᱠᱚ ᱡᱚᱲᱟᱣ ᱠᱟᱱᱟ, ᱱᱩᱜᱼᱩ ᱱᱩᱠᱩ ᱠᱟᱹᱢᱤᱭᱟᱹ ᱤᱫᱤ ᱠᱟᱛᱮ ᱜᱮ ᱠᱩᱠᱞᱤ ᱵᱟᱝ ᱨᱟᱠᱟᱵᱼᱟ ᱠᱤ? ᱟᱢᱟᱜ ᱫᱩᱨᱤᱵᱽ ᱡᱟᱦᱟᱸ ᱠᱟᱱᱟ, ᱤᱛᱤᱦᱟᱥ ᱡᱟᱦᱟᱸᱭ ᱢᱮᱱᱫᱟ, ᱮᱨᱯᱚᱨ ᱟᱹᱨᱩᱭᱮᱫᱟᱢ, ᱢᱚᱱᱮ ᱠᱟᱜ ᱢᱮ, ᱡᱩᱜᱽ ᱥᱟᱞᱟᱜ ᱛᱟᱞ ᱢᱤᱞᱟᱹᱣ ᱠᱟᱛᱮ ᱠᱤᱪᱷᱩ ᱡᱤᱱᱤᱥ ᱫᱚ ᱟᱹᱨᱩ ᱫᱚᱨᱠᱟᱨ, ᱦᱮᱸ᱾ ᱠᱤᱱᱛᱩ ᱱᱚᱰᱮ ᱢᱤᱫᱴᱟᱝ ᱡᱤᱱᱤᱥ ᱫᱚᱨᱠᱟᱨ ᱢᱮᱱᱟᱜᱼᱟ ᱡᱮ ᱟᱢ ᱪᱮᱫ ᱮᱢ ᱟᱹᱨᱩᱭᱮᱫ ᱛᱟᱢᱟ, ᱛᱤᱱᱟᱹᱜ ᱮᱢ ᱟᱹᱨᱩᱭᱟ, ᱪᱮᱫ ᱠᱚᱢ ᱟᱹᱨᱩᱭᱟ᱾ ᱡᱩᱫᱤ ᱟᱹᱨᱩ ᱟᱹᱨᱩ ᱛᱮ ᱯᱟᱞᱮᱱ ᱟᱢ ᱫᱚᱢ ᱟᱹᱨᱩ ᱟᱫᱚᱜ ᱠᱟᱱ, ᱱᱚᱣᱟ ᱛᱚ ᱠᱟᱹᱴᱤᱡ ᱠᱷᱮᱭᱟᱞ ᱫᱚᱦᱚ ᱫᱚᱨᱠᱟᱨ ᱵᱚᱭᱦᱟ᱾ ᱯᱟᱞᱮᱱᱮᱢ ᱟᱹᱨᱩ ᱟᱫᱚᱜ ᱠᱟᱱ, ᱦᱮᱸ᱾ ᱡᱮᱢᱚᱱ ᱢᱤᱫᱴᱟᱝ ᱡᱤᱱᱤᱥ ᱛᱮᱦᱮᱧ ᱪᱟᱹᱭ ᱪᱟᱢᱯᱟ ᱪᱤᱨᱩᱜᱟᱲ, ᱵᱟᱫᱚᱞᱤ ᱠᱚᱭᱰᱟ ᱠᱷᱟᱭᱨᱤᱜᱟᱲ, ᱦᱮᱸ, ᱢᱤᱫᱴᱟᱝ ᱫᱟᱸᱥᱟᱭ ᱮᱱᱮᱡ ᱨᱮᱱᱟᱜ ᱢᱤᱫᱴᱟᱝ ᱥᱮᱨᱮᱧ ᱛᱟᱦᱞᱮᱧ ᱞᱟᱹᱭ ᱞᱮᱛᱟᱵᱚᱱ ᱜᱮ, ᱦᱮᱸ᱾ ᱱᱚᱰᱮ ᱞᱟᱹᱭ ᱫᱟᱭ, ᱡᱚᱠᱷᱚᱱ ᱫᱟᱸᱥᱟᱭ ᱮᱱᱮᱡ ᱠᱚ ᱠᱷᱚᱱ ᱡᱚᱠᱷᱚᱱ ᱚᱲᱟᱜ ᱠᱚ ᱨᱩᱣᱟᱹᱲᱟ ᱟᱨᱠᱤ ᱜᱩᱨᱩ ᱠᱚ, ᱟᱫᱚ ᱩᱱ ᱥᱚᱢᱚᱭ ᱜᱩᱨᱩ ᱡᱚᱠᱷᱚᱱ ᱠᱚ ᱵᱟᱭᱮᱭᱟ, ᱩᱱ ᱥᱚᱢᱚᱭ ᱜᱩᱨᱩ ᱠᱚ ᱚᱬᱦᱮ ᱠᱟᱛᱮ ᱠᱚ ᱥᱮᱨᱮᱧᱟ᱾ ᱱᱚᱣᱟ ᱠᱚᱫᱚᱧ ᱚᱞ ᱦᱚᱧ ᱚᱞ ᱟᱠᱟᱫᱟ ᱦᱟᱸᱜ, ᱦᱮᱸ᱾ ᱟᱫᱚ ᱥᱮᱨᱮᱧ ᱟᱠᱚ ᱡᱮ, "ᱫᱮᱥ ᱫᱤᱥᱚᱢᱤᱧ ᱟᱥᱮᱱ ᱠᱮᱫ ᱢᱮ ᱜᱩᱨᱩ ᱦᱳ, ᱜᱚᱴᱟ ᱫᱤᱥᱚᱢᱤᱧ ᱟᱥᱮᱱ ᱠᱮᱫ ᱢᱮ, ᱟᱫᱚ ᱚᱦᱚᱧ ᱟᱥᱮᱱ ᱠᱮᱢᱟ ᱜᱩᱨᱩ ᱦᱳ, ᱪᱚᱞᱚ ᱵᱚᱱ ᱚᱲᱟᱜ ᱛᱮ᱾ ᱢᱚᱞ ᱫᱤᱥᱚᱢ ᱦᱚᱧ ᱟᱥᱮᱱ ᱠᱮᱫ ᱢᱮ ᱜᱩᱨᱩ ᱦᱳ, ᱢᱚᱛᱚᱵ ᱫᱤᱥᱚᱢ ᱦᱚᱧ ᱟᱥᱮᱱ ᱠᱮᱫ ᱢᱮ, ᱟᱫᱚ ᱚᱦᱚᱧ ᱟᱥᱮᱱ ᱠᱮᱢᱟ ᱜᱩᱨᱩ ᱦᱳ, ᱪᱚᱞᱚ ᱵᱚᱱ ᱚᱲᱟᱜ ᱛᱮ᱾ ᱵᱷᱟᱴ ᱫᱤᱥᱚᱢ ᱦᱚᱧ ᱟᱥᱮᱱ ᱠᱮᱫ ᱢᱮ ᱜᱩᱨᱩ ᱦᱳ, ᱵᱤᱞᱟᱹᱛ ᱫᱤᱥᱚᱢ ᱦᱚᱧ ᱟᱥᱮᱱ ᱠᱮᱫ ᱢᱮ᱾" ᱢᱟᱱᱮ ᱥᱤᱠᱟᱹᱨ ᱫᱤᱥᱚᱢ, ᱱᱚᱜᱼᱚᱭ ᱡᱮ ᱵᱟᱨᱦᱟ ᱫᱤᱥᱚᱢ, ᱢᱟᱱ ᱫᱤᱥᱚᱢ, ᱱᱚᱣᱟ ᱡᱚᱛᱚ ᱫᱤᱥᱚᱢ ᱞᱟᱹᱭ ᱪᱟᱞᱟᱜᱼᱟ ᱟᱨᱠᱤ, ᱦᱮᱸ᱾ ᱛᱮᱦᱮᱧ ᱥᱮ, ᱛᱮᱦᱮᱧ ᱟᱵᱚᱣᱟᱜ ᱥᱟᱶᱛᱟ ᱨᱮ ᱱᱚᱜᱼᱚ ᱱᱚᱣᱟ ᱠᱚᱫᱚ ᱟᱫ ᱤᱫᱤ ᱜᱚᱫ ᱟᱠᱟᱱᱟ᱾ ᱪᱟᱹᱭ ᱪᱟᱢᱯᱟ ᱪᱤᱨᱩ ᱵᱟᱫᱚᱞᱤ ᱠᱚᱭᱰᱟ ᱠᱷᱟᱭᱨᱤ ᱜᱟᱲ ᱡᱟᱦᱟᱸ ᱞᱮᱠᱟ ᱟᱫ ᱟᱠᱟᱱ ᱛᱟᱵᱚᱱᱟ, ᱱᱚᱜᱼᱚ ᱱᱚᱣᱟ ᱦᱚᱸ, ᱱᱚᱣᱟ 10 ᱵᱚᱪᱷᱚᱨ ᱨᱮᱱᱟᱜ ᱤᱛᱤᱦᱟᱥ, 10 ᱵᱟ 8 ᱵᱚᱪᱷᱚᱨ, 7 ᱵᱚᱪᱷᱚᱨ ᱨᱮᱱᱟᱜ ᱤᱛᱤᱦᱟᱥ ᱛᱮ ᱱᱚᱣᱟ ᱦᱚᱸ ᱟᱫᱚᱜ ᱠᱟᱱᱟ᱾ ᱟᱫᱚ ᱟᱢ ᱫᱚ ᱚᱱᱟ ᱠᱚᱫᱚ ᱛᱟᱦᱞᱮ ᱚᱠᱟ ᱞᱮᱠᱟ ᱠᱟᱛᱮ ᱦᱟᱸᱜ ᱚᱱᱟ ᱫᱤᱥᱚᱢ ᱠᱚᱫᱚ ᱵᱚᱱ ᱯᱟᱸᱡᱟ ᱧᱟᱢ ᱛᱟᱵᱚᱱᱟ? ᱮᱨᱯᱚᱨ ᱫᱚ 5 ᱟᱨ 10 ᱵᱚᱪᱷᱚᱨ ᱯᱚᱨ ᱠᱷᱟᱱ ᱜᱮ ᱡᱟᱦᱟᱸ ᱱᱤᱛ ᱡᱟᱦᱟᱸᱭ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱦᱟᱨᱟ ᱨᱟᱠᱟᱵ ᱠᱟᱱᱟ, ᱩᱱᱠᱩ ᱡᱟᱦᱟᱸ ᱠᱚ ᱧᱮᱞ ᱮᱫᱟ, ᱚᱱᱟ ᱡᱚᱠᱷᱚᱱ ᱠᱚ ᱥᱮᱬᱟᱭᱟ, ᱮᱨᱯᱚᱨ ᱟᱢᱟᱜ ᱚᱨᱤᱡᱤᱱ ᱵᱟ ᱚᱨᱤᱡᱤᱱᱟᱞᱤᱴᱤ ᱡᱟᱦᱟᱸ ᱠᱟᱛᱷᱟ ᱠᱚ ᱦᱟᱸᱜ ᱩᱱᱠᱩ ᱥᱟᱢᱟᱝ ᱨᱮ ᱡᱩᱫᱤᱢ ᱥᱟᱵ ᱨᱟᱠᱟᱵᱟ, ᱚᱱᱟ ᱟᱥᱚᱞ ᱠᱟᱛᱷᱟ ᱜᱮ ᱠᱩᱠᱞᱤ ᱪᱤᱱᱦᱟᱹ ᱨᱮ ᱵᱟᱝ ᱯᱟᱲᱟᱜᱼᱟ ᱛᱚ? ᱮᱠᱟᱞ᱾ ᱱᱚᱣᱟ ᱟᱹᱰᱤ ᱢᱟᱨᱟᱝ ᱠᱩᱠᱞᱤ ᱠᱟᱱᱟ᱾ ᱟᱹᱰᱤ ᱢᱟᱨᱟᱝ ᱠᱩᱠᱞᱤ ᱠᱟᱱᱟ, ᱥᱟᱹᱨᱤᱜᱮ ᱟᱹᱰᱤ ᱢᱟᱨᱟᱝ ᱠᱩᱠᱞᱤ ᱠᱟᱱᱟ᱾ ᱱᱚᱣᱟ ᱥᱟᱶ ᱥᱟᱶᱛᱮ ᱢᱤᱫᱴᱟᱝ ᱦᱩᱰᱤᱧ ᱢᱟᱪᱷᱟ ᱠᱟᱛᱷᱟ ᱱᱚᱰᱮ ᱞᱟᱹᱭ ᱛᱚᱨᱟ ᱜᱮ ᱞᱮᱠ ᱠᱟᱱᱟ᱾ ᱢᱤᱫ ᱚᱠᱛᱚ ᱡᱟᱦᱟᱸ ᱞᱮᱠᱟ ᱟᱹᱞᱤᱧ ᱟᱵᱮᱱ ᱨᱚᱲ ᱨᱮᱱᱟᱜ ᱦᱮᱸ, ᱫᱚᱢᱮ ᱪᱚᱞ ᱞᱮᱱᱟ᱾ ᱫᱚᱢᱮ ᱪᱚᱞ ᱞᱮᱱᱟ᱾ ᱚᱱᱟ ᱦᱚᱸ ᱱᱤᱭᱟᱹ ᱫᱚ ᱢᱤᱫᱴᱟᱝ ᱥᱟᱹᱜᱟᱹᱭ ᱨᱮ ᱨᱚᱲ ᱨᱮᱱᱟᱜ ᱠᱟᱛᱷᱟ ᱠᱟᱱᱟ, ᱢᱮᱱᱠᱷᱟᱱ ᱵᱟᱹᱭ ᱵᱟᱹᱭ ᱛᱮ ᱱᱚᱣᱟ ᱮᱢᱚᱱ ᱢᱤᱫᱴᱟᱝ ᱴᱨᱮᱰᱤᱥᱚᱱ ᱛᱮᱭᱟᱨ ᱮᱱᱟ ᱡᱟᱦᱟᱸ ᱢᱟᱱ ᱛᱟᱦᱟᱸ᱾ ᱮᱠᱫᱚᱢ᱾ ᱪᱟᱹᱲᱭᱟᱹ ᱠᱩᱱ ᱪᱷᱩᱲᱭᱟᱹᱣ ᱟᱛᱮᱫ ᱡᱟᱦᱟᱸᱭ ᱜᱮ ᱧᱟᱢᱮ ᱠᱟᱱᱟ, "ᱟᱵᱮᱱ ᱚᱠᱟ ᱞᱮᱠᱟ ᱢᱮᱱᱟᱜ ᱵᱮᱱᱟ, ᱟᱹᱞᱤᱧ ᱱᱚᱝᱠᱟ ᱢᱮᱱᱟᱜ ᱞᱤᱧᱟᱹ, ᱚᱠᱟ ᱵᱮᱱ ᱪᱟᱞᱟᱜᱼᱟ?" ᱡᱟᱦᱟᱱᱟᱜ ᱜᱮ ᱟᱹᱞᱤᱧ ᱟᱹᱵᱤᱱ, ᱪᱟᱦᱮ ᱩᱱᱤ ᱫᱚ ᱦᱚᱧᱦᱟᱨ ᱠᱟᱱᱮ ᱵᱟᱝ ᱠᱟᱱᱮ, ᱦᱟᱱᱦᱟᱨ ᱠᱟᱱᱮ ᱵᱟᱝ ᱠᱟᱱᱮ, ᱪᱟᱦᱮ ᱩᱱᱤ ᱫᱚ ᱢᱟᱱᱮ ᱚᱱᱟ ᱱᱟᱹᱭᱦᱟᱹᱨ ᱥᱟᱹᱜᱟᱹᱭᱟᱱ ᱦᱚᱲᱮ ᱦᱩᱭᱮᱱ ᱟᱨ ᱵᱟᱭ ᱦᱩᱭᱮᱱ, ᱡᱟᱦᱟᱸ ᱢᱟᱱ ᱛᱟᱦᱟᱸ, ᱱᱚᱣᱟ ᱨᱮᱱᱟᱜ ᱵᱮᱵᱚᱦᱟᱨ ᱱᱤᱛ ᱦᱚᱸ ᱢᱮᱱᱟᱜ ᱟᱠᱟᱫ ᱜᱮᱭᱟ᱾ ᱟᱫᱚ ᱦᱚᱸᱜᱼᱚᱭ ᱱᱚᱣᱟ ᱠᱚᱜᱮ᱾ ᱱᱚᱣᱟ ᱤᱫᱤ ᱠᱟᱛᱮ ᱤᱧ ᱢᱟᱧ ᱚᱞ ᱟᱠᱟᱫ ᱜᱮ, ᱟᱹᱰᱤ ᱟᱭᱢᱟ ᱦᱚᱲ ᱠᱚ ᱚᱞ ᱟᱠᱟᱫᱟ᱾ ᱮᱠᱟᱞ, ᱮᱠᱟᱞ᱾ ᱦᱮᱸ, ᱱᱚᱣᱟ ᱤᱧ ᱦᱚᱸᱧ ᱚᱞ ᱟᱠᱟᱫᱟ, ᱱᱚᱣᱟ ᱯᱚᱛᱨᱤᱠᱟ ᱨᱮ ᱦᱩᱞ ᱥᱟᱸᱫᱮᱥ ᱯᱟᱛᱷᱟᱢ ᱨᱮ ᱱᱚᱣᱟ ᱫᱚᱢᱮᱧ ᱚᱞ ᱟᱠᱟᱫᱟ, ᱟᱹᱰᱤ ᱫᱷᱟᱣ ᱤᱧ ᱚᱞ ᱟᱠᱟᱫᱟ, ᱴᱷᱤᱠ ᱟᱪᱷᱮ? ᱴᱷᱤᱠ, ᱦᱚᱸᱜᱼᱚᱭ ᱱᱚᱣᱟ ᱯᱚᱨᱡᱟᱭ ᱨᱮᱜᱮ ᱛᱮᱦᱮᱧ ᱱᱚᱝᱠᱟ ᱫᱩᱯᱲᱩᱵ ᱠᱚᱨᱮ ᱨᱚᱲ ᱦᱩᱭ ᱠᱟᱱᱟ᱾ ᱦᱚᱸᱜᱼᱚᱭ ᱱᱚᱣᱟ ᱯᱚᱨᱡᱟᱭ ᱨᱮᱜᱮ ᱥᱟᱥᱟᱝ ᱫᱟᱹᱲᱦᱤ ᱨᱮᱱᱟᱜ ᱡᱤᱱᱤᱥ ᱦᱚᱸ ᱦᱚᱲ ᱵᱚᱞᱚᱱᱟ ᱟᱨᱠᱤ᱾ ᱮᱠᱟᱞ᱾ ᱚᱱᱟ ᱵᱮᱱ ᱵᱤᱱ ᱡᱟᱦᱟᱸ ᱞᱮᱠᱟ, ᱡᱟᱦᱟᱸ ᱢᱟᱱ ᱛᱟᱦᱟᱸ ᱵᱮᱵᱚᱦᱟᱨ ᱟᱠᱟᱱᱟ, ᱴᱷᱤᱠ ᱚᱱᱠᱟ ᱜᱮ ᱱᱚᱣᱟ ᱥᱟᱥᱟᱝ ᱫᱟᱹᱲᱦᱤ ᱨᱮᱱᱟᱜ ᱵᱮᱵᱚᱦᱟᱨ ᱦᱚᱸ ᱱᱤᱛ ᱪᱟᱞᱟᱜ ᱠᱟᱱᱟ᱾ ᱱᱚᱣᱟ ᱨᱮᱱᱟᱜ ᱫᱚ ᱚᱥᱥᱤᱠᱟᱹᱨ ᱨᱮᱱᱟᱜ ᱫᱚ ᱵᱟᱹᱱᱩᱜ ᱟᱠᱟᱫᱟ, ᱢᱮᱱᱠᱷᱟᱱ ᱱᱚᱣᱟ ᱵᱟᱵᱚᱫ ᱛᱮ ᱜᱟᱞᱢᱟᱨᱟᱣ ᱛᱚᱸᱜᱮ ᱜᱮ ᱛᱟᱦᱮᱱᱟ᱾ ᱢᱮᱱᱠᱷᱟᱱ ᱛᱤᱦᱤᱧ ᱚᱠᱛᱚ ᱦᱩᱭ ᱠᱟᱱᱟ ᱢᱩᱪᱟᱹᱫ ᱨᱮᱱᱟᱜ, ᱟᱨ ᱛᱤᱦᱤᱧᱟᱜ ᱜᱟᱞᱢᱟᱨᱟᱣ ᱨᱮᱠᱤᱱ ᱡᱚᱯᱲᱟᱣ ᱟᱠᱟᱱ ᱛᱟᱦᱮᱸᱫ ᱢᱟᱱᱚᱛᱟᱱ ᱥᱩᱥᱟᱱᱛᱚ ᱥᱚᱨᱮᱱ ᱜᱚᱢᱠᱮ ᱟᱨ ᱢᱚᱱᱳᱨᱚᱧᱡᱚᱱ ᱢᱩᱨᱢᱩ ᱜᱚᱢᱠᱮ, ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱟᱵᱮᱱ ᱦᱩᱭᱩᱜ ᱠᱟᱱᱟ᱾ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾